ᱦᱮᱞᱳ᱾ ᱦᱮᱸ, ᱡᱚᱦᱟᱨ ᱜᱮ ᱜᱚᱢᱠᱮ᱾ ᱦᱮᱸ, ᱡᱚᱦᱟᱨ, ᱡᱚᱦᱟᱨ᱾ ᱦᱮᱸ, ᱱᱤᱛᱚᱜ ᱫᱚ ᱚᱠᱟᱨᱮ ᱢᱮᱱᱟᱜ ᱵᱤᱱᱟ? ᱦᱮᱸ, ᱫᱤᱥᱚᱢ ᱨᱮ ᱢᱮᱱᱟᱜ ᱞᱤᱧᱟ, ᱚᱲᱟᱜ ᱥᱮᱫ ᱨᱮ ᱢᱮᱱᱟᱜ ᱞᱤᱧᱟ᱾ ᱟᱹᱵᱤᱱ ᱫᱚ ᱚᱠᱟ ᱠᱷᱚᱱ ᱵᱤᱱ ᱢᱮᱱᱮᱫᱼᱟ? ᱯᱩᱨᱩᱞᱤᱭᱟᱹ ᱠᱷᱚᱱ? ᱦᱮᱸ, ᱯᱩᱨᱩᱞᱤᱭᱟᱹ ᱠᱷᱚᱱ᱾ ᱮᱱᱟᱝ ᱵᱤᱱ ᱯᱷᱳᱱ ᱞᱮᱫ ᱫᱚ? ᱦᱳᱭ, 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 ᱦᱳᱭ᱾ ᱟᱫᱚ ᱫᱚᱢᱮ ᱰᱤᱥᱴᱟᱵᱚᱜ ᱠᱟᱱ ᱛᱟᱦᱮᱱᱟ ᱮᱱᱟᱝ ᱫᱚ᱾ ᱰᱤᱥᱴᱟᱵᱚᱜ ᱠᱟᱱᱟ, ᱴᱟᱣᱟᱨ ᱰᱤᱥᱴᱟᱵᱚᱜ ᱠᱟᱱᱟ᱾ ᱟᱹᱞᱤᱧ ᱢᱟ ᱨᱩᱨᱟᱞ ᱮᱠᱫᱚᱢ ᱯᱩᱨᱟᱹ ᱫᱩᱨᱜᱚ ᱵᱷᱤᱛᱤᱨ ᱨᱮ ᱢᱮᱱᱟᱜ ᱞᱤᱧᱟ ᱟᱫᱚ᱾ ᱦᱮᱞᱳ᱾ ᱦᱮᱸ, ᱦᱮᱸ, ᱦᱮᱸ᱾ ᱦᱳᱭ, ᱟᱫᱚ ᱠᱟᱛᱷᱟ ᱫᱚ ᱱᱚᱣᱟ ᱠᱟᱱᱟ, ᱩᱱᱤ ᱯᱤᱞᱪᱩ ᱚᱠᱚᱭ ᱦᱟᱸᱜ? ᱦᱮᱞᱳ᱾ ᱦᱮᱸ, ᱦᱮᱸ, ᱦᱮᱸ᱾ ᱵᱷᱚᱸᱡᱽ ᱯᱤᱞᱪᱩ ᱥᱟᱞᱟᱜ ᱟᱹᱵᱤᱱᱟᱜ ᱨᱚᱯᱚᱲ ᱠᱟᱹᱴᱤᱡ ᱤᱧ ᱧᱮᱞ ᱞᱮᱫ ᱛᱟᱹᱵᱤᱱᱟ ᱵᱷᱤᱰᱤᱭᱳ ᱤᱭᱟᱹᱨᱮ᱾ ᱦᱮᱸ, ᱦᱮᱸ, ᱦᱮᱸ᱾ ᱩᱱᱤ ᱫᱚ ᱛᱟᱦᱮᱱ ᱠᱟᱱᱟ ᱚᱠᱟᱨᱮ ᱛᱟᱭ ᱚᱲᱟᱜ ᱫᱚ? ᱢᱚᱭᱩᱨᱵᱷᱚᱸᱡᱽ? ᱩᱱᱤ ᱟᱯᱮ ᱚᱱᱟ ᱢᱚᱭᱩᱨᱵᱷᱚᱸᱡᱽ ᱥᱮᱫ ᱠᱟᱱ ᱜᱮᱭᱟ᱾ ᱩᱱᱤᱭᱟᱜ ᱧᱩᱛᱩᱢ ᱫᱚ ᱦᱟᱸᱜ ᱪᱮᱫ ᱪᱚᱭ ᱞᱟᱹᱭᱮᱫ ᱛᱟᱦᱮᱱᱟ, ᱦᱤᱲᱤᱧ ᱠᱟᱫᱟᱞᱤᱧ᱾ ᱟᱪᱪᱷᱟ, ᱦᱳ, ᱦᱳ, ᱦᱳ᱾ ᱛᱚ ᱤᱧ ᱢᱟᱧ ᱧᱮᱞᱮᱫ ᱛᱟᱠᱚᱣᱟ ᱱᱚᱣᱟ ᱤᱭᱟᱹ ᱵᱷᱤᱰᱤᱭᱳ ᱤᱭᱟᱹ ᱨᱮ, ᱦᱮᱸ᱾ ᱱᱚᱣᱟ ᱢᱳᱵᱟᱭᱤᱞ ᱨᱤᱧ ᱧᱮᱞᱮᱫᱼᱟ, ᱱᱩᱠᱩ ᱫᱚᱢᱮ ᱨᱮᱯᱮᱡ ᱨᱟᱯᱟᱪᱟᱜ ᱪᱟᱹᱞᱩᱜ ᱠᱟᱱᱟ᱾ ᱦᱮᱸ, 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 ᱦᱮᱸ᱾ ᱱᱚᱝᱠᱟ ᱛᱮᱫᱚ ᱵᱟᱵᱚᱱ ᱜᱟᱱ ᱫᱟᱲᱮᱭᱟᱜᱼᱟ᱾ ᱦᱮᱸ, ᱟᱫᱚ ᱱᱩᱠᱩ ᱥᱟᱱᱛᱟᱲ ᱦᱚᱸ ᱢᱟᱱᱮ ᱡᱮᱫ ᱠᱟᱛᱮ ᱢᱮᱱᱟᱜ ᱠᱚᱣᱟ᱾ ᱚᱱᱟ ᱢᱤᱫᱴᱮᱡ ᱜᱚᱞᱯᱚ ᱞᱤᱧ ᱞᱟᱹᱭ ᱟᱵᱮᱱ ᱠᱟᱱᱟ, ᱦᱮᱸ ᱥᱮ? ᱦᱮᱸ᱾ ᱪᱮᱫ ᱞᱮᱠᱟ ᱜᱚᱞᱯᱚ? ᱢᱟᱱᱮ ᱥᱟᱱᱛᱟᱲ ᱱᱤᱛᱚᱜ ᱫᱷᱚᱨᱚᱢ ᱧᱩᱛᱩᱢ ᱪᱮᱛᱟᱱ ᱨᱮ ᱠᱟᱬᱟ ᱦᱚᱲ ᱞᱮᱠᱟ ᱠᱚ ᱦᱟᱹᱛᱲᱟᱹᱣ ᱵᱟᱲᱟᱭᱮᱫᱟ ᱫᱷᱚᱨᱚᱢ ᱧᱩᱛᱩᱢ, ᱦᱮᱸ ᱥᱮ? ᱚᱠᱟᱴᱟᱜ ᱥᱟᱹᱨᱤ ᱠᱟᱱᱟ ᱟᱨ ᱚᱠᱟᱴᱟᱜ ᱮᱲᱮ ᱠᱟᱱᱟ, ᱚᱱᱟ ᱜᱮ ᱵᱟᱠᱚ ᱴᱷᱤᱠᱟᱹ ᱫᱟᱲᱮᱭᱟᱜ ᱠᱟᱱᱟ᱾ ᱛᱟᱯᱟᱢ ᱠᱟᱱᱟ ᱠᱚ ᱵᱚᱨᱚᱝ᱾ ᱦᱮᱸ᱾ ᱛᱟᱯᱟᱢ ᱠᱟᱱᱟ, ᱦᱳᱭ, ᱯᱨᱟᱭ᱾ ᱦᱮᱸ, ᱟᱫᱚ ᱛᱟᱦᱚᱞᱮ ᱥᱟᱹᱨᱤ ᱟᱨ ᱮᱲᱮ ᱛᱚ ᱡᱟᱦᱟᱸᱴᱟᱜ ᱨᱮᱜᱮ ᱛᱚ ᱥᱟᱹᱨᱤ ᱛᱟᱦᱮᱱᱟ, ᱦᱮᱸ ᱥᱮ? ᱥᱟᱹᱨᱤ ᱵᱚᱱ, ᱦᱳᱭ᱾ ᱦᱮᱸ, ᱟᱫᱚ ᱛᱟᱦᱚᱞᱮ ᱠᱷᱟᱱ ᱫᱚ, ᱦᱮᱸ, ᱟᱫᱚᱞᱤᱧ ᱞᱟᱹᱭᱫᱟ, ᱢᱤᱫᱴᱤᱡ ᱡᱮᱢᱚᱱ ᱢᱤᱫᱴᱤᱡ ᱜᱚᱞᱯᱚ ᱠᱚ ᱞᱟᱹᱭᱟ ᱡᱮ ᱢᱤᱫᱴᱤᱡ ᱠᱟᱬᱟ ᱦᱚᱲ, ᱢᱟᱱᱮ ᱦᱟᱲᱟᱢ, ᱢᱤᱫᱴᱤᱡ ᱠᱟᱬᱟ ᱦᱟᱲᱟᱢ ᱦᱟᱹᱛᱤᱭᱮ ᱧᱮᱞᱮ ᱞᱟᱹᱜᱤᱫ᱾ ᱟᱫᱚ ᱢᱮᱫ ᱛᱮᱫᱚᱭ ᱠᱟᱬᱟ ᱜᱮᱭᱟ, ᱵᱟᱭ ᱧᱮᱞᱟ᱾ ᱦᱮᱸ, ᱵᱟᱭ ᱧᱮᱞ ᱧᱟᱢ ᱠᱚᱣᱟ᱾ ᱟᱫᱚ ᱢᱮᱱᱫᱟᱠᱚ, ᱤᱭᱟᱹ, ᱩᱱᱠᱩ ᱠᱚ ᱜᱚᱲᱚᱢ ᱠᱚᱲᱟ ᱠᱚ ᱢᱮᱛᱟ ᱠᱟᱱᱟ, ᱤᱭᱟᱹ ᱫᱟᱫᱩ, ᱡᱮ ᱤᱭᱟᱹ, ᱡᱟᱦᱟᱸ ᱛᱤᱥ ᱱᱚᱛᱮ ᱦᱟᱹᱛᱤ ᱠᱚ ᱟᱹᱜᱩ ᱠᱚ ᱠᱷᱟᱱ ᱦᱟᱸᱜ ᱤᱧ ᱚᱰᱚᱠᱤᱧ ᱯᱮ, ᱧᱮᱞᱮᱭᱟᱹᱧ ᱦᱟᱹᱛᱤ᱾ ᱧᱮᱞᱮᱭᱟ, ᱦᱳᱭ᱾ ᱟᱫᱚ ᱢᱮᱫ ᱛᱮᱫ ᱜᱮ ᱠᱟᱬᱟ ᱜᱮᱭᱟ, ᱟᱫᱚ ᱩᱱᱤ ᱫᱚ ᱪᱮᱫ ᱛᱮᱭ ᱧᱮᱞᱮᱭᱟ? ᱮᱱ ᱨᱮᱦᱚᱸ ᱥᱚᱠ ᱞᱟᱜᱟᱣ ᱠᱮᱫᱮᱭᱟ, ᱤᱧ ᱦᱟᱹᱛᱤᱧ ᱧᱮᱞᱮᱭᱟ᱾ ᱦᱮᱸ, ᱟᱫᱚ ᱛᱟᱦᱚᱞᱮ ᱟᱹᱜᱩ ᱟᱠᱟᱫ ᱠᱚᱣᱟ ᱠᱚ ᱟᱸᱜᱷᱟᱲ ᱯᱩᱥ, ᱟᱫᱚ ᱟᱹᱛᱩ ᱚᱲᱟᱜ ᱫᱩᱣᱟᱹᱨ ᱨᱮ ᱟᱫᱚ ᱚᱱᱟ ᱦᱩᱲᱩ ᱠᱚᱠᱚ ᱠᱚᱭᱮᱫᱟ᱾ ᱟᱫᱚ ᱢᱮᱱᱫᱟ, "ᱮ ᱫᱟᱫᱩ, ᱮ ᱫᱟᱫᱩ, ᱦᱟᱹᱛᱤ ᱟᱹᱜᱩ ᱠᱟᱫᱮ ᱠᱚ, ᱦᱟᱹᱛᱤᱢ ᱧᱮᱞᱮ ᱠᱷᱟᱱ?" ᱟᱫᱚ ᱪᱚ, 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 ᱚᱰᱚᱠᱟᱹᱧ ᱯᱮ, ᱥᱟᱵ ᱠᱟᱛᱮ ᱠᱚ ᱚᱰᱚᱠ ᱠᱮᱫᱮᱭᱟ ᱠᱚ᱾ ᱟᱫᱚ ᱥᱟᱵ ᱠᱟᱛᱮ ᱠᱚ ᱚᱰᱚᱠ ᱠᱟᱱᱟ ᱠᱚ, ᱟᱫᱚ ᱩᱱᱤ ᱢᱟ ᱢᱮᱫ ᱛᱮᱢᱟ ᱵᱟᱭ ᱧᱮᱞᱮ ᱠᱟᱱᱟ, ᱩᱠᱩᱨᱭᱟ ᱚᱠᱟ ᱴᱷᱮᱡ? ᱟᱫᱚ ᱠᱚ ᱞᱟᱦᱟ ᱤᱫᱤ ᱠᱮᱫ, ᱟᱫᱚ ᱦᱟᱹᱛᱲᱟᱹᱣ ᱫᱷᱩᱨᱟᱹᱣ ᱮᱱᱟ, ᱦᱟᱹᱛᱲᱟᱹᱣ ᱠᱟᱛᱮ ᱦᱟᱹᱛᱤ ᱟᱫᱚᱭ ᱧᱮᱞᱮ ᱠᱟᱱᱟ᱾ ᱧᱮᱞᱮ ᱠᱟᱱᱟ᱾ ᱦᱮᱸ, ᱟᱫᱚ ᱯᱳᱭᱞᱳ ᱛᱮ ᱚᱱᱟ ᱮᱠᱫᱚᱢ ᱫᱮᱭᱟ ᱨᱮᱜᱮ ᱦᱟᱹᱛᱲᱟᱹᱣ ᱠᱮᱫᱮᱭᱟᱭ᱾ ᱟᱫᱚ ᱠᱩᱞᱤ ᱠᱟᱱᱟ ᱠᱚ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱩᱱ ᱫᱚᱠᱚ ᱢᱮᱱᱫᱟ, "ᱵᱷᱤᱛ ᱞᱮᱠᱟᱱᱟᱭ᱾" ᱟᱨᱚ ᱦᱟᱹᱛᱲᱟᱹᱣ ᱠᱟᱛᱮ ᱡᱟᱸᱜᱟ ᱥᱮᱫ ᱦᱟᱹᱛᱲᱟᱹᱣ ᱠᱟᱫᱮᱭᱟ᱾ ᱟᱫᱚ ᱩᱱ ᱥᱚᱢᱚᱭ ᱠᱚ ᱠᱩᱞᱤ ᱠᱟᱱᱟ, "ᱦᱮᱸ ᱫᱟᱫᱟ, ᱦᱟᱹᱛᱤ ᱪᱮᱫ ᱞᱮᱠᱟᱱᱟ?" ᱩᱱ ᱫᱚᱭ ᱢᱮᱱᱫᱟ, "ᱛᱷᱚᱢᱵᱟ ᱞᱮᱠᱟᱱᱟᱭ᱾" ᱟᱨᱦᱚᱸ ᱚᱱᱠᱟ ᱛᱮ ᱦᱟᱹᱛᱲᱟᱹᱣ ᱦᱟᱹᱛᱲᱟᱹᱣ ᱛᱮ ᱮᱠᱫᱚᱢ ᱫᱮᱭᱟ ᱥᱮᱱᱮ ᱦᱟᱹᱛᱲᱟᱹᱣ ᱨᱟᱠᱟᱵ ᱠᱟᱫᱟ, ᱵᱤᱥᱤ ᱡᱟᱝ ᱨᱮ ᱦᱟᱹᱛᱲᱟᱹᱣ ᱠᱟᱫᱮᱭᱟ᱾ ᱵᱤᱥᱤ ᱡᱟᱝ ᱨᱮ ᱦᱟᱹᱛᱲᱟᱹᱣ ᱠᱟᱫᱮ ᱠᱷᱟᱱ ᱩᱱᱠᱩ ᱠᱩᱞᱤ ᱠᱟᱱᱟ ᱠᱚ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱢᱮᱱᱫᱟᱭ, "ᱢᱟᱲᱟᱨ ᱞᱮᱠᱟᱱᱟᱭ᱾" ᱦᱮᱸ, ᱟᱨᱚ ᱞᱟᱦᱟ ᱥᱮᱫ ᱦᱟᱹᱛᱲᱟᱹᱣ ᱦᱟᱹᱛᱲᱟᱹᱣ ᱛᱮ ᱮᱠᱫᱚᱢ ᱞᱩᱛᱩᱨ ᱨᱮ ᱦᱟᱹᱛᱲᱟᱹᱣ ᱠᱟᱫᱮᱭᱟᱭ᱾ ᱩᱱᱠᱩ ᱠᱩᱞᱤ ᱠᱟᱱᱟ ᱠᱚ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱩᱱᱠᱩ ᱢᱮᱱᱫᱟ, "ᱦᱟᱴᱟᱜ ᱞᱮᱠᱟᱱᱟᱭ᱾" ᱦᱟᱴᱟᱜ ᱞᱮᱠᱟᱱᱟᱭ᱾ ᱦᱮᱸ, ᱛᱟᱨᱯᱚᱨᱮ ᱟᱨᱚ ᱦᱟᱱᱟ ᱥᱩᱲ ᱥᱮᱫ ᱦᱟᱹᱛᱲᱟᱹᱣ ᱠᱟᱫᱮᱭᱟ᱾ ᱩᱱᱠᱩ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱟᱫᱚᱭ ᱢᱮᱱᱫᱟ, "ᱤᱭᱟᱹ ᱞᱮᱠᱟᱱᱟᱭ", ᱢᱮᱱᱫᱟᱭ, "ᱛᱩᱠ ᱞᱮᱠᱟᱱᱟᱭ᱾" ᱛᱟᱨᱯᱚᱨᱮ ᱚᱱᱟ ᱰᱟᱴᱟ ᱨᱮ ᱦᱟᱹᱛᱲᱟᱹᱣ ᱠᱟᱫᱮᱭᱟᱭ᱾ ᱟᱫᱚ ᱩᱱᱠᱩ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱩᱱ ᱫᱚᱠᱚ ᱢᱮᱱᱫᱟ, "ᱠᱷᱟᱹᱨᱪᱟᱹᱲᱤ ᱞᱮᱠᱟᱱᱟᱭ᱾" ᱛᱟᱨᱯᱚᱨᱮ ᱢᱚᱪᱟ ᱨᱮ ᱦᱟᱹᱛᱲᱟᱹᱣ ᱠᱟᱫᱮᱭᱟ, ᱮᱠᱫᱚᱢ ᱵᱷᱚᱥᱢᱮ ᱨᱮ, ᱚᱱᱟ ᱢᱚᱪᱟ ᱨᱮᱜᱮ ᱛᱤ ᱠᱷᱟᱹᱲ ᱜᱚᱫ ᱠᱟᱫᱟ᱾ ᱩᱱ ᱫᱚᱠᱚ ᱠᱩᱞᱤ ᱠᱟᱱᱟ, "ᱦᱮᱸ ᱫᱟᱫᱩ, ᱦᱟᱹᱛᱤ ᱪᱮᱫ ᱞᱮᱠᱟᱱᱟᱭ?" ᱟᱫᱚᱭ ᱢᱮᱱᱫᱟ, "ᱰᱷᱚᱸᱰᱚᱨ ᱞᱮᱠᱟᱱᱟᱭ᱾" ᱟᱫᱚ ᱞᱮᱠᱟᱱᱟᱭ, ᱞᱮᱠᱟᱱᱟᱭ ᱢᱟᱱᱮ ᱡᱟᱦᱟᱸ ᱴᱷᱮᱡ ᱡᱟᱦᱟᱸ ᱞᱮᱠᱟ, ᱢᱟᱱᱮ ᱦᱟᱹᱛᱲᱟᱹᱣ ᱠᱟᱛᱮ ᱟᱹᱭᱠᱟᱹᱣᱮ ᱠᱟᱱᱟ, ᱚᱸᱰᱮ ᱚᱱᱠᱟ ᱞᱮᱠᱟᱭ ᱧᱩᱢᱟᱭ ᱠᱟᱱᱟ᱾ ᱧᱩᱢᱟᱭ ᱠᱟᱱᱟ, ᱦᱮᱸ, ᱟᱫᱚ ᱥᱮᱨᱚᱠᱚᱢ ᱟᱵᱚ ᱥᱟᱱᱛᱟᱲ ᱦᱚᱸ ᱡᱟᱦᱟᱸᱭ ᱡᱟᱦᱟᱸ ᱴᱷᱮᱡ ᱡᱟᱦᱟᱸ ᱞᱮᱠᱟ ᱦᱟᱹᱛᱲᱟᱹᱣ ᱦᱟᱹᱛᱲᱟᱹᱣ ᱛᱮ ᱥᱟᱹᱨᱤ ᱠᱚ ᱧᱟᱢ ᱠᱟᱫᱟ, ᱟᱠᱚ ᱞᱮᱠᱟ ᱠᱟᱛᱮ, ᱦᱮᱸ ᱥᱮ? ᱦᱳᱭ, ᱦᱳᱭ᱾ ᱦᱮᱸ, ᱟᱫᱚ ᱩᱱᱤ ᱚᱱᱟ ᱜᱮᱭ ᱧᱩᱛᱩᱢᱟᱜ ᱠᱟᱱᱟ, ᱡᱮ ᱦᱟᱺᱰᱤ ᱵᱚᱸᱜᱟ ᱫᱚ ᱩᱱᱤ ᱫᱚ ᱦᱟᱺᱰᱤ ᱫᱷᱚᱨᱚᱢᱮ ᱧᱩᱛᱩᱢᱟᱜ ᱠᱟᱱᱟ᱾ ᱡᱮ ᱢᱚᱞᱚᱝ ᱨᱮ ᱴᱤᱠᱟᱹᱜ ᱠᱚ ᱠᱟᱱᱟ, ᱩᱱᱤ ᱫᱚ ᱴᱤᱠᱟᱹᱜ ᱫᱷᱚᱨᱚᱢᱮ ᱧᱩᱛᱩᱢᱟᱜ ᱠᱟᱱᱟ᱾ ᱴᱤᱠᱟᱹᱜ ᱫᱷᱚᱨᱚᱢᱮ ᱧᱩᱛᱩᱢᱟᱜ ᱠᱟᱱᱟ᱾ ᱦᱮᱸ, ᱡᱮ ᱢᱟᱱᱮ ᱥᱟᱨ ᱫᱚ ᱚᱠᱚᱭ ᱥᱟᱨᱮ ᱥᱟᱵ ᱵᱟᱲᱟᱭ ᱠᱟᱱᱟ, ᱩᱱᱤ ᱫᱚ ᱥᱟᱨ ᱫᱷᱚᱨᱚᱢᱮ ᱧᱩᱛᱩᱢᱟᱜ ᱠᱟᱱᱟ᱾ ᱥᱟᱨ ᱫᱷᱚᱨᱚᱢ᱾ ᱦᱮᱸ, ᱚᱠᱚᱭ ᱫᱚ ᱠᱟᱱᱟ, ᱢᱚᱱᱮ ᱠᱟᱜ ᱢᱮ, ᱚᱠᱚᱭ ᱫᱚ ᱥᱟᱹᱲᱤ ᱠᱷᱚᱱ ᱠᱩᱲᱤ ᱞᱮᱠᱟᱛᱮ ᱥᱟᱹᱲᱤ ᱨᱮᱱᱟᱜ ᱮ ᱞᱟᱹᱭ ᱠᱮᱫᱟ, ᱩᱱᱤ ᱫᱚ ᱥᱟᱹᱲᱤ ᱨᱮᱱᱟᱜ ᱫᱷᱚᱨᱚᱢᱮ ᱞᱟᱹᱭᱟᱜ ᱠᱟᱱᱟ, ᱦᱮᱸ? ᱥᱟᱨᱱᱟ ᱫᱷᱚᱨᱚᱢᱮ ᱧᱩᱛᱩᱢ ᱠᱮᱫᱟ᱾ ᱱᱟᱠᱟᱞ ᱠᱟᱜ ᱥᱮ᱾ ᱦᱮᱸ, ᱛᱟᱨᱯᱚᱨᱮ ᱚᱱᱠᱟ, ᱜᱚᱢᱠᱮ, ᱦᱮᱸ᱾ ᱛᱮᱦᱮᱧᱟᱜ ᱫᱤᱥᱚᱢ ᱨᱮ ᱢᱤᱫᱴᱟᱝ ᱵᱟᱠᱚ ᱞᱟᱹᱭᱟ, ᱥᱮᱫᱟᱭ ᱵᱤᱫᱟᱹᱞ ᱨᱮ ᱦᱟᱯᱲᱟᱢ ᱠᱚᱠᱚ ᱢᱮᱱ ᱟᱠᱟᱫᱼᱟ, "ᱪᱟᱹᱭ ᱪᱟᱢᱯᱟ ᱵᱟᱫᱚᱞᱤ ᱠᱚᱭᱞᱟ᱾" ᱚᱠᱟ ᱞᱮᱠᱟ ᱟᱥᱵᱮ, ᱚᱠᱟ ᱞᱮᱠᱟ ᱟᱥᱵᱮ, ᱦᱮᱸ᱾ ᱦᱮᱸ᱾ ᱦᱮᱞᱳ᱾ ও, তাহলে ঘরকে যাবেন, ওনার ঘরকে যাবেন। আজকে মিটিং আছে, আজকে আসবে না এখন। কোথায় মিটিং করবে? ঘরে না বাইরে? না, আজকে ইয়া যাবে, চিরুডি। ᱦᱮᱸ, ᱦᱮᱸ, ᱟᱫᱚ ᱱᱚᱜᱼᱚ ᱱᱚᱝᱠᱟ ᱡᱟᱦᱟᱸ ᱴᱷᱮᱡ ᱡᱟᱦᱟᱸ ᱞᱮᱠᱟ ᱱᱩᱜᱼᱩ ᱱᱩᱠᱩ ᱡᱮ ᱚᱠᱚᱭ ᱡᱟᱴᱟᱭ ᱫᱚᱦᱚ ᱠᱟᱜ, ᱩᱱᱤ ᱡᱟᱴᱟ ᱫᱷᱚᱨᱚᱢᱮ ᱧᱩᱛᱩᱢᱟᱜ ᱠᱟᱱᱟ, ᱦᱮᱸ ᱥᱮ? ᱦᱳᱭ, ᱦᱳᱭ, ᱦᱳᱭ᱾ ᱟᱫᱚ ᱱᱚᱜᱼᱚ ᱱᱚᱝᱠᱟ ᱧᱩᱛᱩᱢ ᱪᱮᱛᱟᱱ ᱨᱮᱜᱮ ᱱᱩᱠᱩ ᱫᱚᱠᱚ ᱨᱟᱯᱟᱡ ᱠᱟᱱᱟ ᱠᱚ, ᱦᱮᱸ᱾ ᱨᱟᱯᱟᱪᱟᱜ᱾ ᱦᱮᱸ, ᱟᱨ ᱢᱤᱫᱴᱮᱱ ᱦᱩᱭᱩᱜ ᱠᱟᱱᱟ, ᱟᱵᱚ 2003 ᱥᱟᱞ 22 ᱰᱤᱥᱮᱢᱵᱚᱨ ᱨᱮᱫᱚ ᱟᱹᱫᱤᱵᱟᱹᱥᱤ ᱵᱷᱟᱥᱟ ᱢᱮᱱᱛᱮ ᱫᱚ ᱥᱮᱞᱮᱫ ᱫᱚ ᱵᱟᱵᱚᱱ ᱧᱟᱢ ᱠᱟᱫᱟ, ᱥᱟᱱᱛᱟᱲᱤ ᱵᱷᱟᱥᱟ ᱢᱮᱱᱛᱮ, ᱦᱮᱸ? ᱥᱟᱱᱛᱟᱲᱤ ᱵᱷᱟᱥᱟ, ᱦᱳᱭ᱾ ᱦᱮᱸ, ᱮᱨᱯᱚᱨ ᱧᱮᱞ ᱵᱮᱱ ᱦᱟᱸᱜ ᱟᱵᱚ, ᱦᱮᱸ, ᱯᱚᱱᱰᱤᱛ ᱨᱚᱜᱷᱩᱱᱟᱛᱷ ᱢᱩᱨᱢᱩ ᱟᱹᱭᱩᱨ ᱥᱩᱛᱩᱜ ᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱟᱹᱫᱤᱵᱟᱹᱥᱤ ᱥᱚᱢᱟᱡᱽ ᱥᱤᱠᱠᱷᱚᱱ ᱥᱚᱝᱥᱠᱨᱤᱛᱤ ᱥᱚᱝᱥᱛᱷᱟ, ᱚᱱᱠᱟ ᱢᱤᱫᱴᱮᱱ, 65-66 ᱨᱮᱠᱚ ᱜᱚᱴᱷᱚᱱ ᱠᱮᱫᱟ ᱠᱚ, ᱚᱱᱟ ᱟᱹᱫᱤᱵᱟᱹᱥᱤ ᱥᱚᱝᱜᱚᱴᱷᱚᱱ ᱨᱮ ᱧᱮᱞ ᱵᱮᱱ, ᱩᱱ ᱥᱚᱢᱚᱭ ᱟᱵᱚ ᱥᱟᱱᱛᱟᱲᱤ ᱵᱷᱟᱥᱟ ᱟᱱᱫᱳᱞᱚᱱ ᱞᱟᱹᱜᱤᱫ ᱮᱴᱟᱜ ᱟᱹᱫᱤᱵᱟᱹᱥᱤ ᱥᱮ ᱛᱚᱯᱚᱥᱤᱞᱤ ᱩᱯᱚᱡᱟᱹᱛᱤ ᱠᱚ ᱚᱠᱚᱭ ᱦᱚᱸ ᱵᱟᱠᱚ ᱜᱚᱲᱚ ᱟᱠᱟᱫ ᱵᱚᱱᱟ᱾ ᱵᱟᱝᱟ, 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 ᱵᱟᱝᱟ᱾ ᱥᱩᱫᱷᱩ ᱚᱱᱟ ᱥᱟᱱᱛᱟᱲ ᱜᱮᱵᱚᱱ, ᱢᱤᱫ ᱫᱷᱟᱣ ᱵᱚᱱ ᱟᱹᱫᱤᱵᱟᱹᱥᱤᱜ ᱠᱟᱱᱟ, ᱢᱤᱫ ᱫᱷᱟᱣ ᱥᱟᱱᱛᱟᱲ ᱵᱚᱱ ᱥᱟᱱᱛᱟᱲᱚᱜ ᱠᱟᱱᱟ᱾ ᱛᱚ ᱚᱠᱟᱴᱟᱜ ᱴᱷᱤᱠ ᱠᱟᱱ ᱛᱟᱵᱚᱱᱟ? ᱵᱟᱝ ᱫᱚ ᱟᱵᱚ ᱫᱚ ᱟᱹᱫᱤᱵᱟᱹᱥᱤ ᱠᱟᱱ ᱵᱚᱱ, ᱟᱨ ᱵᱟᱝ ᱫᱚᱵᱚᱱ ᱥᱟᱱᱛᱟᱲ ᱠᱟᱱ, ᱱᱚᱜᱼᱚ ᱱᱟ ᱜᱮ ᱟᱵᱚ ᱵᱚᱱ ᱴᱷᱤᱠᱟᱹ ᱵᱩᱴᱟᱹᱭᱟ᱾ ᱦᱮᱸ᱾ ᱚᱱᱮ ᱚᱱᱠᱟ ᱜᱮ ᱡᱤᱱᱤᱥᱴᱟ᱾ ᱦᱮᱸ, ᱮᱨᱯᱚᱨ ᱦᱟᱯᱮ ᱟᱹᱞᱤᱧ ᱞᱤᱧ ᱞᱟᱹᱭ ᱯᱩᱨᱟᱹᱣ ᱞᱮᱜᱮ᱾ ᱮᱨᱯᱚᱨ ᱠᱟᱛᱷᱟ ᱦᱩᱭᱩᱜ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚᱫᱷᱚᱨ ᱫᱚ ᱱᱚᱜᱼᱚᱭ ᱟᱞᱟᱝ, ᱟᱵᱮᱱ ᱫᱚ ᱦᱟᱸᱜ ᱧᱩᱛᱩᱢ ᱪᱮᱫ ᱫᱚᱦᱲᱟ ᱞᱟᱹᱭ ᱵᱮᱱ ᱥᱮ? ᱵᱤᱱᱳᱫ ᱦᱟᱸᱥᱫᱟ, ᱵᱤᱱᱳᱫ᱾ ᱦᱮᱸ, ᱵᱤᱱᱳᱫ ᱦᱟᱸᱥᱫᱟ᱾ ᱛᱟᱦᱞᱮ ᱟᱯᱮ ᱢᱟ ᱯᱤᱞᱪᱩ ᱦᱟᱲᱟᱢ ᱨᱮᱱ ᱯᱳᱭᱞᱳ ᱵᱚᱝᱥᱚ ᱠᱟᱱᱟ ᱯᱮ, ᱦᱮᱸ? ᱵᱚᱝᱥᱚ ᱯᱳᱭᱞᱳ ᱦᱚᱯᱚᱱ ᱠᱟᱱᱟ ᱞᱮ, ᱦᱮᱸ᱾ ᱛᱟᱦᱞᱮ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱹᱨᱤᱭᱟᱹ, ᱰᱚᱴᱠᱟ ᱥᱮ ᱵᱮᱫᱤᱭᱟ ᱥᱮ ᱥᱳᱣᱟᱞᱤ, ᱱᱩᱜᱼᱩ ᱢᱩᱨᱢᱩ, ᱱᱩᱜᱼᱩ 12 ᱠᱷᱚᱸᱰ ᱨᱮᱱ ᱫᱚ ᱥᱟᱱᱛᱟᱲ ᱦᱚᱯᱚᱱ ᱠᱟᱱᱟ ᱵᱚᱱ, ᱥᱮ ᱪᱮᱫ ᱞᱮᱠᱟ? ᱦᱳᱭ, ᱥᱟᱱᱛᱟᱲ ᱦᱚᱯᱚᱱ ᱠᱟᱱᱟ, ᱥᱟᱱᱛᱟᱲ ᱦᱚᱯᱚᱱ ᱠᱟᱱᱟ᱾ ᱛᱟᱦᱞᱮ ᱱᱚᱣᱟ ᱥᱟᱱᱛᱟᱲ ᱞᱮᱠᱟ ᱠᱟᱛᱮ ᱛᱚ ᱟᱵᱚ ᱫᱚ ᱵᱷᱟᱥᱟ ᱵᱚᱱ ᱧᱟᱢ ᱟᱠᱟᱫᱟ, ᱦᱮᱸ? ᱦᱳᱭ, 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 ᱦᱳᱭ᱾ ᱛᱟᱦᱞᱮ 2003 ᱥᱟᱞ 22 ᱰᱤᱥᱮᱢᱵᱚᱨ ᱨᱮ ᱡᱟᱦᱟᱸ ᱵᱷᱟᱥᱟ ᱵᱚᱱ ᱥᱮᱞᱮᱫ ᱵᱚᱱ ᱧᱟᱢ ᱮᱫᱟ, ᱥᱟᱱᱛᱟᱲᱤ ᱵᱷᱟᱥᱟ, ᱟᱹᱫᱤᱵᱟᱹᱥᱤ ᱵᱷᱟᱥᱟ ᱢᱮᱱ ᱠᱟᱛᱮ ᱦᱚᱸ ᱵᱟᱝ, ᱢᱟᱱᱮ ᱠᱷᱟᱲᱭᱟ ᱵᱷᱟᱥᱟ ᱢᱮᱱ ᱠᱟᱛᱮ ᱦᱚᱸ ᱵᱟᱝ, ᱜᱳᱸᱰ ᱵᱷᱟᱥᱟ ᱢᱮᱱ ᱠᱟᱛᱮ ᱦᱚᱸ ᱵᱟᱝ, ᱦᱳ ᱵᱷᱟᱥᱟ ᱢᱮᱱ ᱠᱟᱛᱮ ᱦᱚᱸ ᱵᱟᱝ, ᱥᱟᱱᱛᱟᱲᱤ ᱵᱷᱟᱥᱟ, ᱟᱹᱫᱤᱵᱟᱹᱥᱤ ᱵᱷᱟᱥᱟ ᱢᱮᱱ ᱠᱟᱛᱮ ᱦᱚᱸ ᱵᱟᱝ᱾ ᱟᱹᱫᱤᱵᱟᱹᱥᱤ ᱥᱟᱱᱛᱟᱲᱤ ᱚᱞ ᱪᱤᱠᱤ, ᱥᱟᱱᱛᱟᱲᱤ ᱚᱞ ᱪᱤᱠᱤ, ᱚᱱᱟ ᱚᱞ ᱪᱤᱠᱤ ᱫᱚ ᱞᱤᱯᱤ ᱠᱟᱱᱟ, ᱚᱞ ᱪᱤᱠᱤ ᱫᱚ ᱥᱟᱱᱛᱟᱲᱤ ᱟᱲᱟᱝ ᱥᱟᱵ ᱫᱚᱦᱚᱭ ᱞᱟᱹᱜᱤᱫ ᱞᱤᱯᱤ, ᱦᱮᱸ ᱥᱮ? ᱞᱤᱯᱤ ᱠᱟᱱᱟ, ᱦᱳᱭ, ᱞᱤᱯᱤ ᱠᱟᱱᱟ᱾ ᱟᱫᱚ ᱛᱟᱦᱞᱮ ᱠᱷᱟᱱ ᱱᱚᱰᱮ ᱢᱟ ᱚᱠᱚᱭ ᱟᱹᱫᱤᱵᱟᱹᱥᱤ ᱜᱮ ᱩᱱ ᱢᱟ ᱚᱱᱟ ᱵᱟᱠᱚ ᱜᱚᱲᱚ ᱠᱟᱜ ᱵᱚᱱᱟ, ᱦᱮᱸ ᱥᱮ? ᱵᱟᱝᱟ, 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 ᱵᱟᱝᱟ᱾ ᱟᱨᱚ ᱧᱮᱞ ᱵᱮᱱ ᱦᱟᱸᱜ, ᱱᱩᱭ ᱥᱟᱞᱠᱷᱟᱱ ᱢᱩᱨᱢᱩ ᱜᱚᱢᱠᱮ ᱩᱱ ᱫᱚ ᱥᱟᱱᱛᱟᱞᱤ ᱵᱷᱟᱥᱟ ᱢᱳᱨᱪᱟ ᱠᱷᱚᱱ ᱯᱨᱮᱥᱤᱰᱮᱱᱴ ᱞᱮᱫᱮᱭᱟ ᱵᱚᱱ᱾ ᱟᱪᱪᱷᱟ᱾ ᱦᱮᱸ, ᱚᱱᱟ ᱵᱮᱱ ᱫᱤᱥᱟᱹᱭᱟ ᱛᱚ? ᱵᱟᱝᱟ, ᱵᱟᱝᱟ, ᱟᱹᱞᱤᱧ ᱢᱟ ᱜᱚᱵᱷᱢᱮᱱᱴ ᱡᱚᱵ ᱨᱮᱞᱤᱧ ᱛᱟᱦᱮᱸ ᱠᱟᱱᱟ ᱥᱮ, ᱟᱹᱞᱤᱧ ᱢᱟ ᱚᱞ ᱤᱱᱰᱤᱭᱟ ᱫᱟᱬᱟᱱ ᱦᱚᱲ ᱠᱟᱱᱟᱞᱤᱧ᱾ ᱦᱮᱸ᱾ ᱛᱟᱦᱞᱮ ᱩᱱᱤ ᱥᱟᱱᱛᱟᱞᱤ ᱵᱷᱟᱥᱟ ᱢᱳᱨᱪᱟ ᱨᱮᱱ ᱯᱨᱮᱥᱤᱰᱮᱱᱴ᱾ ᱟᱫᱚ ᱱᱤᱛᱚᱜ ᱱᱩᱭ ᱜᱚᱢᱠᱮ ᱥᱟᱱᱛᱟᱲ ᱞᱮᱠᱟ ᱠᱟᱛᱮ ᱫᱚ ᱫᱷᱚᱨᱚᱢ ᱫᱚ ᱵᱟᱭ ᱞᱟᱹᱭ ᱞᱮᱫᱟ, ᱱᱤᱛᱚᱜ ᱫᱚ ᱟᱹᱫᱤᱵᱟᱹᱥᱤ ᱞᱮᱠᱟ ᱠᱟᱛᱮ ᱫᱷᱚᱨᱚᱢ ᱫᱚᱭ ᱞᱟᱹᱞᱟᱹᱭ ᱠᱟᱱᱟ᱾ ᱚ, ᱟᱪᱪᱷᱟ᱾ ᱦᱮᱸ, ᱟᱫᱚ ᱟᱹᱫᱤᱵᱟᱹᱥᱤ ᱢᱟ ᱵᱷᱟᱨᱚᱛ ᱵᱚᱨᱥᱚ ᱨᱮ 720 ᱜᱳᱥᱴᱤ ᱟᱹᱫᱤᱵᱟᱹᱥᱤ ᱢᱮᱱᱟᱜ ᱠᱚᱣᱟ, ᱛᱚ ᱚᱠᱚᱭ ᱟᱹᱫᱤᱵᱟᱹᱥᱤ ᱞᱟᱹᱜᱤᱫ ᱫᱷᱚᱨᱚᱢ ᱠᱷᱚᱡ ᱠᱟᱱᱟ? ᱩᱱᱠᱩ ᱮᱴᱟᱜ ᱟᱹᱫᱤᱵᱟᱹᱥᱤ ᱢᱮᱱᱛᱮ ᱠᱚ ᱰᱤᱢᱟᱱᱰ ᱮᱫᱟ, ᱢᱮᱱᱫᱟ, "ᱟᱞᱮ ᱫᱚ ᱪᱮᱫᱟᱜ ᱯᱮ ᱢᱮᱥᱟᱭᱮᱫ ᱞᱮᱭᱟ? ᱟᱞᱮ ᱛᱚ ᱚᱱᱟ ᱫᱷᱚᱨᱚᱢ ᱨᱮᱱ ᱦᱚᱲ ᱵᱟᱝ ᱠᱟᱱᱟᱞᱮ᱾" ᱚᱠᱚᱭ ᱫᱚᱠᱚ ᱢᱮᱱᱫᱟ, "ᱜᱳᱸᱰ ᱫᱷᱚᱨᱚᱢ ᱨᱮᱱ ᱠᱟᱱᱟᱞᱮ", ᱚᱠᱚᱭ ᱫᱚᱠᱚ ᱢᱮᱱᱫᱟ, "ᱦᱤᱱᱫᱩ ᱫᱷᱚᱨᱚᱢ ᱨᱮᱱ ᱠᱟᱱᱟᱞᱮ᱾" ᱛᱟᱦᱞᱮ ᱥᱟᱞᱠᱷᱟᱱ ᱜᱚᱢᱠᱮ ᱦᱚᱸᱠᱚ ᱵᱤᱨᱳᱫᱷᱤᱛᱟᱭ ᱠᱟᱱᱟ, ᱦᱮᱸ ᱥᱮ? ᱦᱮᱸ᱾ ᱛᱟᱦᱞᱮ ᱟᱵᱚ ᱱᱤᱛᱚᱜ ᱚᱱᱟ ᱫᱚ ᱧᱩᱛᱩᱢ ᱪᱮᱛᱟᱱ ᱨᱮ ᱡᱮᱦᱮᱛᱩ ᱵᱚ ᱨᱮᱯᱮᱡ ᱠᱟᱱᱟ, ᱟᱹᱞᱤᱧ ᱫᱚ ᱢᱟᱱᱮ ᱡᱮᱦᱮᱛᱩ ᱮᱦᱚᱵ ᱠᱷᱚᱱ ᱢᱮᱱᱟᱜ ᱞᱤᱧᱟ, ᱛᱮᱦᱮᱧ 40 ᱵᱚᱪᱷᱚᱨ ᱦᱟᱸᱜ ᱞᱤᱧ ᱠᱨᱚᱥ ᱮᱫᱟ ᱱᱚᱣᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱥᱮ ᱫᱷᱚᱨᱚᱢ ᱧᱩᱛᱩᱢ ᱪᱮᱛᱟᱱ ᱨᱮ ᱜᱚᱵᱮᱥᱚᱱᱟ ᱨᱮ᱾ ᱟᱫᱚ ᱡᱚᱛᱚ ᱦᱚᱲ ᱜᱮ ᱩᱱᱠᱩ ᱟᱸᱰᱨᱟ ᱰᱟᱸᱜᱟ ᱵᱟᱠᱚ ᱦᱩᱠᱟᱹᱭᱟ ᱥᱮ, ᱱᱩᱭ ᱟᱸᱰᱨᱟ ᱰᱟᱸᱜᱟ ᱨᱮᱦᱚᱸ ᱱᱚᱛᱮ ᱛᱟᱯᱟᱢ ᱨᱮᱫᱚ ᱦᱟᱸᱜ ᱵᱟᱭ ᱥᱩᱨᱩᱜᱼᱟ, ᱢᱟᱱᱮ ᱡᱩᱠᱛᱤ ᱨᱮᱫᱚ᱾ ᱦᱳᱭ, ᱦᱳᱭ᱾ ᱟᱨ ᱦᱟᱱᱛᱮ ᱦᱟᱹᱱᱤᱴᱟᱜ ᱟᱸᱰᱨᱟ ᱰᱟᱸᱜᱟ ᱨᱮ ᱟᱫᱚ ᱦᱚᱸᱠᱟᱭᱟᱠᱤᱱ, ᱦᱚᱸᱠᱟ ᱟᱨᱠᱤᱱ ᱯᱟᱥᱠᱟᱭᱟᱠᱤᱱ᱾ ᱟᱫᱚ ᱟᱵᱚᱨᱮᱱ ᱥᱟᱱᱛᱟᱲ ᱞᱮᱠᱟ, ᱥᱟᱱᱛᱟᱲ ᱜᱮ ᱦᱚᱸᱠᱟᱭ ᱫᱟᱠᱚ, ᱮᱴᱟᱜ ᱟᱹᱫᱤᱵᱟᱹᱥᱤ ᱠᱚᱫᱚ ᱵᱟᱠᱚ ᱦᱚᱸᱠᱟᱭ ᱫᱟ᱾ ᱮᱴᱟᱜ ᱫᱚ ᱵᱟᱝᱟ, ᱮᱴᱟᱜ ᱠᱚᱢᱤᱭᱩᱱᱤᱴᱤ ᱫᱚ ᱵᱟᱝᱜᱮ᱾ ᱦᱮᱸ, ᱦᱮᱸ, ᱦᱮᱸ᱾ ᱟᱪᱪᱷᱟ, ᱦᱮᱞᱳ᱾ হ্যাঁ, ফর্ম কি বলছিলেন, কি পাওয়া যাবে না যাবে, কি সার্টিফিকেট খুঁজছে নাকি? হ্যাঁ, মনে হয় সার্টিফিকেটে। তো সার্টিফিকেট না, না, সার্টিফিকেট এখন কালকে ওই ফর্ম জমা হবে, প্লাস পরীক্ষা হবে। হ্যাঁ। বুঝলেন? হ্যাঁ। কুচিয়ার স্কুলে তো ওই ফর্মটা একটু পূরণ করে দেন। ও, ওইটা তো বলে না, বলছে সার্টিফিকেট খুঁজছে। হ্যাঁ, ভুল বলছে ওরা। ও। হেডমাস্টার নাই তো এখন, ওটা আমরা এখন নিয়েই বা কি করবো? এখন ভর্তির এখন চাইবে তবে তো নিব। হ্যাঁ, তাহলে ওইটা তো বলেন না, বলছে ওই সার্টিফিকেট নিব না কি কাগজ? তো ফর্ম যদি আছে তো পাঠায় দেন, ফিল আপ করে দেবো। হ্যাঁ, হ্যাঁ, হ্যাঁ। হ্যাঁ, ঠিক আছে। হ্যাঁ, ঠিক। ᱦᱮᱸ, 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 ᱴᱷᱤᱠ ᱟᱪᱷᱮ᱾ ᱦᱮᱸ, ᱟᱫᱚ ᱚᱱᱠᱟ ᱠᱟᱛᱮ ᱠᱷᱟᱱ ᱫᱚ ᱛᱮᱦᱮᱧ ᱟᱫᱚ ᱱᱚᱝᱠᱟ ᱥᱟᱱᱛᱟᱲ ᱥᱟᱱᱛᱟᱲ ᱜᱮᱵᱚᱱ ᱦᱚᱠᱟᱭᱮᱫᱟ ᱫᱷᱚᱨᱚᱢ ᱪᱮᱛᱟᱱ ᱨᱮ, ᱦᱮᱸ᱾ ᱦᱳᱭ, ᱦᱳᱭ, ᱟᱨ ᱱᱚᱣᱟ ᱪᱮᱛᱟᱱ ᱨᱮᱠᱚ ᱨᱟᱡᱽᱱᱤᱛᱤᱭ ᱫᱟᱠᱚ, ᱦᱮᱸ᱾ ᱟᱫᱚ ᱛᱟᱦᱚᱞᱮ ᱱᱩᱭ ᱥᱟᱞᱠᱷᱟᱱ ᱜᱚᱢᱠᱮ ᱦᱚᱸᱭ ᱢᱮᱱᱫᱟᱭ, ᱮᱭ ᱟᱹᱫᱤᱵᱟᱹᱥᱤ ᱠᱚᱣᱟᱜ ᱫᱷᱚᱨᱚᱢ ᱦᱟᱛᱟᱣ ᱦᱩᱭᱩᱜᱼᱟ᱾ ᱟᱨᱚ ᱱᱚᱰᱮ ᱟᱨᱚ ᱠᱚ, ᱚᱠᱚᱭ ᱫᱚᱠᱚ ᱞᱟᱹᱭᱫᱟ, ᱱᱩᱠᱩ ᱨᱚᱵᱤᱱ ᱛᱟᱠᱚ ᱟᱹᱫᱤᱵᱟᱹᱥᱤ ᱫᱷᱚᱨᱚᱢ ᱧᱩᱛᱩᱢ ᱦᱟᱛᱟᱣ ᱦᱩᱭᱩᱜᱼᱟ᱾ ᱚᱠᱚᱭ ᱢᱮᱱᱫᱟᱭ ᱵᱤᱫᱤᱱ ᱫᱷᱚᱨᱚᱢ, ᱚᱠᱚᱭ ᱢᱮᱱᱫᱟᱭ ᱥᱟᱯᱷᱟ ᱫᱷᱚᱨᱚᱢ, ᱦᱮᱸ, ᱚᱠᱚᱭ ᱢᱮᱱᱫᱟᱭ ᱡᱩᱜᱽ ᱰᱟᱦᱟᱨ ᱫᱷᱚᱨᱚᱢ, ᱢᱟᱱᱮ, ᱟᱫᱚ ᱟᱹᱞᱤᱧ ᱫᱚ ᱡᱚᱛᱚ ᱜᱮ ᱥᱟᱹᱨᱤ ᱠᱟᱱ ᱜᱮᱛᱟ ᱯᱮᱭᱟ, ᱚᱠᱚᱭ ᱦᱚᱸ ᱵᱟᱝ ᱮᱲᱮ ᱛᱟᱯᱮᱭᱟ᱾ ᱠᱟᱨᱚᱱ ᱮᱲᱮ ᱢᱮᱛᱟ ᱛᱟᱯᱮ ᱠᱷᱟᱡ ᱜᱮ ᱛᱚ ᱦᱟᱸᱜ ᱞᱚᱞᱚᱜ ᱟᱯᱮ ᱦᱟᱸᱜ᱾ ᱢᱟᱛᱟᱞ ᱡᱩᱫᱤ ᱢᱚᱱᱮ ᱠᱟᱜ ᱵᱮᱱ, ᱢᱤᱫᱴᱤᱡ ᱦᱚᱲ, ᱢᱟᱱᱮ, ᱢᱟᱛᱠᱚᱢ ᱨᱟᱥᱟ ᱨᱮᱱᱟᱜ ᱡᱟᱦᱟᱸ ᱨᱟᱥᱟ, ᱚᱱᱟ ᱫᱚ ᱯᱟᱹᱣᱨᱟᱹ ᱵᱚᱱ ᱢᱮᱛᱟᱜᱼᱟ᱾ ᱯᱟᱹᱣᱨᱟᱹ ᱧᱩ ᱛᱮ ᱵᱩᱞ ᱠᱟᱱ ᱜᱮᱭᱟᱭ, ᱦᱮᱸ ᱥᱮ? ᱟᱫᱚ ᱵᱩᱞ ᱠᱟᱱ ᱠᱷᱟᱱ ᱩᱱᱤ ᱡᱩᱫᱤ ᱢᱟᱛᱟᱞ ᱵᱮᱱ ᱢᱮᱛᱟᱭ ᱠᱷᱟᱱ, ᱥᱚᱠᱛᱚᱭ ᱨᱚᱜᱚᱲᱟ ᱵᱮᱱᱟ ᱟᱵᱮᱱ ᱜᱮ᱾ ᱨᱚᱜᱚᱲᱟ ᱵᱮᱱᱟ, ᱦᱚᱸ᱾ ᱦᱮᱸ, ᱟᱫᱚ ᱛᱮᱦᱮᱧ ᱫᱚ ᱚᱱᱟ ᱫᱷᱚᱨᱚᱢ ᱧᱩᱛᱩᱢ ᱪᱮᱛᱟᱱ ᱨᱮ ᱱᱩᱠᱩ ᱫᱚ ᱟᱵᱚᱨᱮᱱ ᱥᱟᱱᱛᱟᱲ ᱠᱚ ᱢᱟᱛᱟᱞ ᱟᱠᱟᱱᱟ᱾ ᱩᱱᱤ ᱢᱮᱱᱫᱟᱭ, ᱤᱧᱟᱹᱜ ᱡᱩᱫᱤ ᱯᱟᱹᱣᱨᱟᱹ ᱫᱷᱚᱨᱚᱢᱤᱧ ᱠᱳᱰ ᱫᱟᱲᱮᱭᱟᱜ ᱠᱷᱟᱱ, ᱤᱧᱟᱹᱜ ᱯᱩᱨᱟᱹ ᱯᱟᱹᱣᱨᱟᱹ ᱟᱹᱠᱷᱨᱤᱧᱚᱜ ᱛᱤᱧᱟ᱾ ᱥᱟᱞᱠᱷᱟᱱ ᱵᱟᱹᱵᱩ ᱦᱚᱸᱭ ᱢᱮᱱᱫᱟ, ᱤᱧᱟᱹᱜ ᱥᱟᱨᱱᱟ ᱫᱷᱚᱨᱚᱢ ᱟᱫ ᱡᱩᱫᱤ ᱠᱳᱰᱚᱜ ᱛᱤᱧ ᱠᱷᱟᱱ, ᱡᱚᱛᱚ ᱟᱹᱫᱤᱵᱟᱹᱥᱤ ᱤᱧ ᱥᱮᱫ ᱠᱚ ᱦᱤᱡᱩᱜᱼᱟ, ᱵᱷᱳᱴ ᱨᱮᱠᱚ ᱫᱟᱲᱮᱧᱟ᱾ ᱦᱮᱸ, ᱱᱚᱜᱼᱚ ᱱᱚᱝᱠᱟ ᱢᱤᱫᱴᱮᱱ ᱟᱵᱚ ᱢᱩᱫᱽᱨᱮ ᱥᱟᱱᱛᱟᱲᱟᱜ ᱢᱩᱫᱽᱨᱮ ᱛᱮ, ᱠᱤᱱᱛᱩ ᱥᱟᱱᱛᱟᱲ ᱞᱮᱠᱟ ᱠᱟᱛᱮ ᱥᱟᱹᱨᱤ ᱱᱩᱜᱼᱩ ᱱᱩᱠᱩ 12 ᱜᱩᱥᱴᱤ ᱱᱤᱭᱮ ᱜᱮᱥᱮ ᱟᱢ ᱫᱚ ᱥᱟᱹᱨᱤ ᱢᱮᱥᱮ, ᱮᱴᱟᱜ ᱟᱹᱫᱤᱵᱟᱹᱥᱤ ᱪᱮᱫᱟᱜ ᱮᱢ ᱢᱮᱥᱟᱭᱮᱫ ᱠᱚᱣᱟ? ᱦᱮᱸ? ᱛᱟᱦᱞᱮ ᱛᱮ ᱩᱱᱠᱩ ᱵᱷᱟᱥᱟ ᱵᱟᱠᱚ ᱨᱚᱲ ᱛᱟᱵᱚᱱᱟ, ᱢᱟᱹᱡᱷᱤ ᱟᱹᱨᱤ ᱵᱟᱠᱚ ᱵᱟᱛᱟᱣᱟ, ᱮᱴᱟᱜ ᱠᱚ ᱛᱩᱞᱩᱡ, ᱮᱴᱟᱜ ᱟᱹᱫᱤᱵᱟᱹᱥᱤ ᱛᱮ ᱥᱟᱫᱤ ᱜᱩᱢᱤ ᱠᱟᱛᱮ ᱵᱟᱯᱞᱟᱜ ᱵᱟᱝ ᱜᱟᱱᱚᱜ ᱛᱟᱵᱚᱱᱟ᱾ ᱦᱮᱸ? ᱚᱠᱟ, ᱟᱸᱡᱚᱢ ᱵᱤᱱ, ᱚᱠᱟ ᱥᱟᱝᱥᱠᱨᱤᱛᱤᱠ, ᱚᱠᱟ ᱥᱟᱱᱛᱟᱲᱤ ᱡᱟᱹᱛᱤᱭᱟᱜ ᱚᱠᱟ ᱵᱟᱭ ᱵᱚᱨᱱ ᱵᱟᱭ ᱵᱟᱨᱛᱷ, ᱚᱠᱟ ᱥᱟᱝᱥᱠᱨᱤᱛᱤᱠ ᱢᱮᱱᱟᱜ ᱛᱟᱵᱚᱱᱟ? ᱦᱮᱸ, ᱦᱮᱸ, ᱦᱮᱸ᱾ ᱟᱫᱚ ᱚᱱᱟᱛᱮ ᱚᱠᱟ ᱡᱮ ᱥᱟᱝᱥᱠᱨᱤᱛᱤᱠ ᱛᱮᱦᱮᱧ ᱵᱚᱱ ᱦᱟᱨᱟ ᱵᱩᱨᱩ ᱟᱠᱟᱱᱟ᱾ ᱦᱮᱸ, ᱦᱮᱸ, ᱦᱮᱸ᱾ ᱚᱠᱟ ᱟᱹᱱ ᱟᱹᱨᱤᱪᱟᱹᱞᱤ ᱛᱮ, ᱥᱟᱝᱥᱠᱨᱤᱛᱤᱠ ᱢᱟᱱᱮ ᱨᱟᱹᱭ ᱨᱤᱛ ᱛᱮᱵᱚᱱ ᱦᱟᱨᱟ ᱵᱩᱨᱩ ᱟᱠᱟᱱ ᱫᱚ᱾ ᱦᱮᱸ, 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 ᱦᱮᱸ᱾ ᱛᱚ ᱚᱱᱟ ᱨᱟᱹᱭ ᱨᱤᱛ ᱫᱚ ᱥᱟᱱᱟᱢ ᱦᱚᱲ ᱫᱚ ᱵᱟᱠᱚ ᱵᱟᱛᱟᱣᱟ᱾ ᱵᱟᱠᱚ ᱵᱟᱛᱟᱣᱟ᱾ ᱟᱫᱚ ᱧᱮᱞ ᱵᱮᱱ ᱦᱟᱸᱜ, ᱟᱵᱮᱱ ᱨᱮᱱ ᱛᱤᱱᱟᱹᱜ ᱜᱤᱫᱽᱨᱟᱹ ᱢᱮᱱᱟᱜ ᱠᱚᱣᱟ ᱵᱟᱹᱞᱤᱧ ᱵᱟᱲᱟᱭᱟ᱾ ᱧᱮᱞ ᱵᱮᱱ ᱦᱟᱸᱜ, ᱱᱤᱡᱮᱨ ᱨᱮᱱ ᱜᱤᱫᱽᱨᱟᱹ ᱜᱮ ᱱᱤᱡᱮᱨᱟᱜ ᱥᱚᱝᱥᱟᱨ ᱨᱮᱱᱟᱜ ᱨᱤᱛᱤ ᱱᱤᱛᱤ ᱵᱟᱠᱚ ᱵᱟᱛᱟᱣᱟ᱾ ᱵᱟᱠᱚ ᱵᱟᱛᱟᱣᱟ, ᱵᱟᱠᱚ ᱵᱟᱛᱟᱣᱮᱫᱼᱟ᱾ ᱛᱮᱦᱮᱧᱟᱜ ᱮᱰᱩᱠᱮᱥᱚᱱ ᱡᱩᱜᱽ ᱨᱮ ᱵᱟᱠᱚ ᱵᱟᱛᱟᱣᱮᱫᱼᱟ᱾ ᱦᱮᱸ, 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 ᱦᱮᱸ᱾ ᱛᱚ ᱠᱟᱛᱷᱟ ᱫᱚ ᱱᱚᱝᱠᱟ ᱠᱟᱱᱟ, ᱥᱟᱞᱠᱷᱟᱱ ᱢᱩᱨᱢᱩ, ᱦᱮᱞᱳ, ᱤᱧᱟᱹᱜ ᱢᱮᱱ ᱫᱚ ᱥᱟᱞᱠᱷᱟᱱ ᱢᱩᱨᱢᱩ ᱡᱮᱛᱮ ᱵᱮᱲᱮ ᱮᱢᱯᱤ ᱛᱟᱦᱮᱸ ᱠᱟᱱᱟ ᱯᱟᱨᱞᱟᱢᱮᱱᱴ ᱨᱮ, ᱦᱮᱸ, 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 ᱩᱱᱤ ᱫᱚ ᱵᱷᱤᱛᱤᱨ ᱨᱮ ᱛᱟᱦᱮᱸ ᱠᱟᱱᱟᱭ᱾ ᱦᱮᱸ, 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 ᱦᱮᱸ᱾ ᱵᱟᱦᱨᱮ ᱨᱮᱫᱚ ᱵᱟᱭ ᱛᱟᱦᱮᱸ ᱠᱟᱱᱟ, ᱚᱱᱠᱟ ᱡᱚᱨᱩᱨᱟᱛ ᱵᱟᱭ ᱦᱮᱸ, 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 ᱦᱮᱸ᱾ ᱡᱮᱛᱮ ᱵᱮᱲᱮ ᱯᱟᱨᱞᱟᱢᱮᱱᱴ ᱨᱮ ᱫᱩᱲᱩᱵ ᱞᱮᱱᱟᱭ, ᱩᱱ ᱡᱚᱠᱷᱚᱱ ᱦᱚᱸ ᱡᱷᱚᱛᱚ ᱢᱤᱱᱤᱥᱴᱟᱨ ᱠᱚ ᱥᱟᱞᱟᱜ, ᱦᱮᱸ, ᱦᱮᱸ, ᱦᱮᱸ᱾ ᱨᱤᱞᱤᱡᱤᱭᱚᱱ ᱢᱤᱱᱤᱥᱴᱟᱨ, ᱟᱹᱫᱤᱵᱟᱹᱥᱤ ᱵᱷᱟᱹᱞᱟᱹᱭ ᱵᱤᱵᱷᱟᱜᱽ ᱢᱚᱱᱛᱨᱤ, ᱦᱮᱸ, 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 ᱟᱵᱚ ᱩᱲᱤᱥᱥᱟ ᱠᱷᱚᱱ ᱡᱩᱭᱮᱞ ᱳᱨᱟᱢ᱾ ᱦᱮᱸ, ᱦᱮᱸ, ᱦᱮᱸ᱾ ᱵᱷᱤᱛᱤᱨ ᱨᱮ ᱩᱱ ᱡᱚᱠᱷᱚᱱ ᱫᱚ ᱪᱮᱫᱟᱜ ᱵᱟᱭ ᱨᱚᱲ ᱞᱮᱜᱼᱟ? ᱤᱧᱟᱹᱜ ᱢᱮᱱ ᱫᱚ ᱱᱚᱣᱟ ᱠᱟᱱᱟ᱾ ᱦᱮᱸ, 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 ᱦᱮᱸ᱾ ᱡᱮ ᱟᱜᱮ ᱨᱩᱞ ᱫᱚ ᱱᱚᱣᱟ ᱠᱟᱱᱟ, ᱵᱷᱟᱨᱚᱛ ᱫᱤᱥᱚᱢ ᱫᱚ ᱱᱚᱣᱟ ᱠᱟᱱᱟ, ᱤᱧ ᱯᱟᱨᱞᱟᱢᱮᱱᱴ ᱨᱤᱧ ᱱᱚᱣᱟᱧ ᱩᱯᱚᱥᱛᱷᱟᱯᱚᱱᱟ᱾ ᱦᱮᱸ, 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 ᱦᱮᱸ᱾ ᱠᱤᱱᱛᱩ ᱩᱱᱟᱹᱝ ᱫᱤᱱ ᱠᱟᱞ ᱢᱤᱫᱴᱮᱱ ᱥᱟᱫᱷᱟᱨᱚᱱ ᱠᱟᱛᱷᱟᱧ ᱢᱮᱱᱮᱫᱼᱟ᱾ ᱦᱮᱸ, ᱦᱮᱸ᱾ ᱩᱱᱤ ᱰᱤᱢᱟᱱᱰ ᱮ ᱵᱷᱮᱡᱟ᱾ ᱦᱮᱸ, ᱦᱮᱸ, ᱦᱮᱸ᱾ ᱛᱟᱦᱮᱸ ᱠᱟᱱᱟ᱾ ᱦᱮᱸ, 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 ᱦᱮᱸ᱾ ᱦᱮᱞᱳ᱾ ᱦᱮᱸ, ᱟᱸᱡᱚᱢ ᱩᱱ ᱡᱚᱠᱷᱟᱡ ᱫᱚ ᱚᱯᱷᱤᱥᱤᱭᱟᱞ ᱫᱚ ᱵᱟᱭ ᱦᱚᱴᱚ, ᱩᱱ ᱡᱚᱠᱷᱟᱡ ᱫᱚ ᱚᱯᱷᱤᱥᱤᱭᱟᱞ ᱫᱚ ᱵᱟᱭ ᱢᱮᱱ ᱞᱮᱫᱟ᱾ ᱦᱮᱸ, ᱦᱮᱸ, ᱦᱮᱸ᱾ ᱡᱚᱠᱷᱚᱱ ᱤᱞᱮᱠᱥᱚᱱ ᱨᱮ ᱦᱟᱨᱟᱣ ᱮᱱᱟᱭ, ᱦᱮᱸ, ᱦᱮᱸ᱾ ᱦᱟᱨᱟᱣ ᱯᱚᱨᱮ ᱡᱚᱠᱷᱚᱱ ᱤᱞᱮᱠᱥᱚᱱ ᱮ ᱦᱟᱨᱟᱣ ᱮᱱᱟ, ᱟᱫᱚ ᱩᱱᱤ ᱫᱚ ᱤᱞᱮᱠᱥᱚᱱ ᱵᱮᱜᱚᱨ ᱪᱟᱨᱟ ᱵᱟᱹᱱᱩᱜ ᱟᱹᱱᱤᱡ ᱛᱟᱭᱟ᱾ ᱦᱮᱸ, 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 ᱦᱮᱸ᱾ ᱚᱠᱛᱚ ᱠᱷᱟᱱ ᱜᱮ ᱩᱱᱤ ᱯᱚᱞᱤᱴᱤᱠᱟᱞ ᱯᱟᱨᱴ ᱱᱚᱰᱮ ᱥᱟᱢᱵᱟᱣᱮᱫᱼᱟᱭ, ᱤᱧᱟᱹᱜ ᱡᱟᱦᱟᱸ ᱟᱭᱰᱤᱭᱳᱞᱚᱡᱤ᱾ ᱦᱮᱸ, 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 ᱦᱮᱸ᱾ ᱭᱟ, ᱚᱱᱠᱟ ᱛᱮᱫᱚ ᱯᱚᱞᱤᱴᱤᱠᱥ ᱫᱚ ᱵᱟᱭ ᱦᱩᱭᱩᱜᱼᱟ᱾ ᱵᱟᱝ᱾ ᱟᱹᱵᱤᱱ ᱢᱤᱫ ᱡᱚᱠᱷᱚᱱ ᱢᱤᱫ ᱫᱷᱟᱣ ᱠᱚ ᱯᱟᱨᱞᱟᱢᱮᱱᱴ ᱪᱮ ᱵᱟᱝᱟ? ᱦᱮᱸ, ᱦᱮᱸ᱾ ᱯᱟᱨᱞᱟᱢᱮᱱᱴ ᱨᱮ ᱠᱚᱱᱥᱴᱤᱴᱤᱭᱩᱴ ᱥᱚᱝᱵᱤᱫᱷᱟᱱ ᱵᱮᱵᱚᱥᱛᱷᱟ ᱪᱮᱫ ᱢᱮᱱᱟᱜᱼᱟ? ᱦᱮᱸ, ᱦᱮᱸ, ᱦᱮᱸ᱾ ᱵᱷᱟᱥᱟ ᱥᱤᱰᱩᱞ ᱪᱮᱫ ᱢᱮᱱᱟᱜᱼᱟ? ᱚᱱᱟ ᱠᱚᱢ ᱪᱚᱨᱪᱟ ᱠᱮᱭᱟ ᱛᱚ᱾ ᱦᱮᱸ, ᱦᱮᱸ᱾ ᱯᱨᱟᱭᱤᱢ ᱢᱤᱱᱤᱥᱴᱟᱨ ᱥᱟᱞᱟᱜ ᱮᱢ ᱪᱚᱨᱪᱟ ᱠᱮᱭᱟ᱾ ᱦᱮᱸ, ᱦᱮᱸ, ᱦᱮᱸ᱾ ᱟᱵᱚ ᱥᱯᱤᱠᱟᱨ ᱥᱟᱞᱟᱜ ᱮᱢ ᱪᱚᱨᱪᱟ ᱠᱮᱭᱟ᱾ ᱦᱮᱸ, ᱦᱮᱸ᱾ ᱢᱤᱱᱤᱥᱴᱟᱨ ᱥᱟᱞᱟᱜ ᱮᱢ ᱪᱚᱨᱪᱟ ᱠᱮᱭᱟ᱾ ᱟᱢ ᱢᱟ ᱮᱢᱯᱤ ᱠᱟᱱᱟ, ᱡᱷᱚᱛᱚ ᱫᱩᱣᱟᱹᱨ ᱜᱮ ᱡᱷᱤᱡ ᱜᱮ ᱛᱟᱢᱟ᱾ ᱦᱮᱸ, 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 ᱦᱮᱸ᱾ ᱩᱱᱤ ᱮᱢᱯᱤ ᱫᱚ ᱡᱷᱚᱛᱚ ᱫᱩᱣᱟᱹᱨ ᱜᱮ ᱡᱷᱤᱡ ᱜᱮ ᱛᱟᱠᱚᱣᱟ᱾ ᱦᱮᱸ, ᱡᱷᱚᱛᱚ ᱢᱤᱱᱤᱥᱴᱨᱤ ᱨᱮ ᱟᱠᱚ ᱠᱮᱵᱤᱱᱮᱴ ᱢᱤᱱᱤᱥᱴᱨᱤ ᱡᱮᱛᱮ ᱢᱮᱱᱟᱜ ᱠᱚᱣᱟ, ᱩᱱᱠᱩ ᱢᱤᱱᱤᱥᱴᱨᱤ ᱨᱮ ᱮᱢᱯᱤ ᱠᱚᱫᱚ ᱫᱩᱣᱟᱹᱨ ᱡᱷᱤᱡ ᱜᱮ ᱛᱟᱠᱚᱣᱟ᱾ ᱦᱮᱸ, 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 ᱦᱮᱸ᱾ স্যার, এটা আমার কি হলো? এই জিনিসটা কোথায় আছে? ᱞᱟᱹᱭᱟ ᱥᱮ ᱠᱚ ᱵᱟᱠᱚ ᱞᱟᱹᱭᱟ? ᱟᱵᱚ ᱫᱚ ᱵᱟᱠᱚ ᱞᱟᱹᱭ ᱟᱵᱚᱱᱟ᱾ ᱦᱮᱸ, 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 ᱦᱮᱸ᱾ ᱡᱚᱠᱷᱚᱱ ᱩᱱᱤ ᱫᱚ ᱢᱮᱥᱤᱱᱟᱨᱤ ᱥᱤᱥᱴᱮᱢ ᱨᱮ ᱛᱟᱦᱮᱸ ᱠᱟᱱᱟᱭ᱾ ᱦᱮᱸ, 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 ᱦᱮᱸ᱾ ᱡᱮ ᱩᱱ ᱡᱚᱠᱷᱚᱱ ᱫᱚ ᱵᱟᱭ ᱨᱚᱲ ᱞᱮᱜᱼᱟ᱾ ᱦᱮᱞᱳ᱾ ᱦᱮᱸ, ᱦᱮᱸ, ᱟᱸᱡᱚᱢ ᱫᱟᱞᱤᱧ ᱢᱟ᱾ ᱚᱱᱟ ᱤᱧ ᱵᱟᱹᱧ ᱟᱸᱡᱚᱢ ᱟᱠᱟᱫᱮᱭᱟ᱾ ᱦᱮᱸ, ᱥᱤᱛᱩᱝ ᱫᱚ ᱠᱟᱹᱴᱤᱡ ᱡᱚᱢ ᱞᱮ᱾ ᱦᱮᱸ᱾ ᱩᱱ ᱡᱚᱠᱷᱚᱱ ᱫᱚ ᱵᱟᱭ ᱨᱚᱲ ᱞᱮᱜᱼᱟ, ᱡᱚᱠᱷᱚᱱ ᱤᱞᱮᱠᱥᱚᱱ ᱨᱮ ᱦᱟᱨᱟᱣ ᱮᱱᱟᱭ, ᱦᱮᱸ, ᱦᱮᱸ, ᱦᱮᱸ᱾ ᱛᱚᱠᱷᱚᱱ ᱩᱱᱤ ᱱᱚᱣᱟ ᱢᱤᱫᱴᱮᱱ ᱡᱟᱛᱨᱟᱭ ᱮᱦᱚᱵ ᱦᱮᱸ᱾ ᱭᱟ, ᱯᱚᱞᱤᱴᱤᱠᱟᱞ ᱯᱟᱨᱴ ᱵᱷᱮᱜᱟᱨ ᱜᱮᱭᱟ, ᱥᱳᱥᱤᱭᱟᱞ ᱯᱟᱨᱴ ᱵᱷᱮᱜᱟᱨ ᱜᱮᱭᱟ᱾ ᱦᱮᱸ, ᱦᱮᱸ, ᱦᱮᱸ᱾ ᱦᱮᱞᱳ᱾ ᱦᱮᱞᱳ, ᱫᱷᱚᱨᱚᱢ ᱥᱟᱞᱟᱜ ᱫᱚ ᱨᱟᱡᱽᱱᱤᱛᱤ ᱫᱚ ᱵᱟᱭ ᱢᱮᱥᱟᱜᱼᱟ᱾ ᱵᱟᱝ᱾ ᱫᱷᱚᱨᱚᱢ ᱫᱚ ᱫᱷᱚᱨᱚᱢ ᱦᱚᱨ ᱨᱮ, ᱦᱮᱸ᱾ ᱨᱟᱡᱽᱱᱤᱛᱤ ᱫᱚ ᱨᱟᱡᱽᱱᱤᱛᱤ ᱦᱚᱨ ᱨᱮ᱾ ᱦᱮᱸ, ᱦᱮᱸ, ᱦᱮᱸ᱾ ᱟᱫᱚ ᱫᱷᱚᱨᱚᱢ ᱧᱩᱛᱩᱢ ᱛᱮ ᱤᱫᱤ ᱠᱟᱛᱮ ᱨᱟᱡᱽᱱᱤᱛᱤ ᱥᱮᱫ ᱵᱚᱱ ᱞᱟᱜᱟᱭᱟ, ᱱᱚᱣᱟ ᱢᱟ ᱛᱤᱱ ᱡᱳᱨ ᱴᱷᱤᱠᱚᱜᱼᱟ, ᱤᱧ ᱢᱟ ᱴᱷᱤᱠ ᱵᱟᱹᱧ ᱢᱚᱱᱮ᱾ ᱟᱫᱚ ᱡᱩᱫᱤ, ᱢᱟᱱᱮ, ᱫᱷᱚᱨᱚᱢ ᱧᱩᱛᱩᱢ ᱛᱮ ᱡᱩᱫᱤ ᱨᱟᱡᱽᱱᱤᱛᱤᱢ ᱤᱫᱤᱭᱟ, ᱛᱟᱦᱚᱞᱮ ᱪᱤᱠᱟᱹᱛᱮ ᱴᱷᱤᱠᱚᱜᱼᱟ? ᱡᱩᱫᱤ ᱠᱚᱲᱟ ᱡᱩᱫᱤᱢ ᱠᱩᱲᱤᱜᱼᱟ, ᱛᱟᱦᱚᱞᱮ ᱠᱷᱟᱡ ᱫᱚ ᱴᱷᱤᱠᱚᱜᱼᱟ ᱠᱤᱪᱷᱩ? ᱚᱱᱟ ᱦᱩᱭᱩᱜᱼᱟ ᱠᱤ? ᱦᱮᱸ? ᱟᱸᱡᱚᱢ ᱢᱮ, ᱱᱤᱛᱚᱜ ᱟᱡᱟᱜ ᱯᱚᱞᱤᱴᱤᱠᱟᱞ ᱯᱟᱨᱴ, ᱦᱮᱸ᱾ ᱟᱡ ᱫᱚ ᱛᱮᱦᱮᱧ ᱦᱚᱸ ᱥᱚᱝᱵᱤᱫᱷᱟᱱ ᱠᱟᱛᱷᱟ ᱵᱟᱭ ᱞᱟᱹᱭ ᱟᱠᱟᱫᱼᱟ᱾ ᱵᱟᱝ᱾ ᱛᱮᱦᱮᱧ ᱡᱮᱢᱚᱱ ᱨᱟᱞᱤᱭᱮᱫᱼᱟᱭ ᱜᱚᱴᱟ, ᱡᱮ ᱥᱚᱝᱵᱤᱫᱷᱟᱱ ᱨᱮ ᱱᱚᱣᱟ ᱢᱮᱱᱟᱜᱼᱟ, ᱦᱮᱸ᱾ ᱟᱹᱫᱤᱵᱟᱹᱥᱤ ᱠᱚᱣᱟᱜ ᱨᱟᱭᱤᱴ ᱱᱚᱣᱟ ᱥᱚᱝᱵᱤᱫᱷᱟᱱ ᱨᱮ ᱢᱮᱱᱟᱜᱼᱟ, ᱱᱤᱱᱟᱹᱝ ᱠᱞᱚᱡᱽ ᱱᱚᱢᱵᱚᱨ, ᱱᱤᱱᱟᱹᱝ ᱫᱷᱟᱨᱟ ᱱᱚᱢᱵᱚᱨ, ᱱᱤᱱᱟᱹᱝ ᱜᱮ ᱢᱮᱱᱟᱜᱼᱟ, ᱢᱮᱱᱠᱷᱟᱱ ᱵᱟᱝ ᱠᱚ ᱮᱢᱟᱵᱚᱱ ᱠᱟᱱᱟ, ᱵᱟᱠᱚ ᱞᱟᱹᱜᱩᱭᱟ, ᱚᱱᱟ ᱵᱚᱱ ᱞᱟᱹᱜᱩᱭᱟ᱾ ᱱᱚᱣᱟ ᱠᱟᱛᱷᱟ ᱵᱤᱱ, ᱤᱧ ᱢᱟ ᱢᱤᱫ ᱫᱤᱱ ᱵᱟᱹᱧ ᱟᱸᱡᱚᱢ ᱟᱠᱟᱫᱮᱭᱟ᱾ ᱦᱮᱸ, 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 ᱦᱮᱸ᱾ ᱯᱟᱨᱞᱟᱢᱮᱱᱴ ᱨᱮᱭᱟᱜ ᱚᱠᱟ ᱡᱮ ᱠᱚᱱᱥᱴᱤᱪᱤᱭᱩᱴ, ᱥᱚᱝᱵᱤᱫᱷᱟᱱ ᱵᱮᱵᱚᱥᱛᱷᱟ, ᱚᱠᱟ ᱨᱩᱞ, ᱦᱮᱸ, ᱦᱮᱸ, ᱦᱮᱸ᱾ ᱚᱱᱟ ᱮᱢᱯᱤ ᱠᱚᱣᱟᱜ, ᱟᱹᱞᱤᱧ ᱫᱚᱞᱤᱧ ᱵᱟᱲᱟᱭᱟ, ᱮᱢᱯᱤ ᱠᱚᱣᱟᱜ ᱵᱤᱪᱟᱹᱨ ᱫᱚ ᱱᱚᱣᱟ ᱠᱟᱱᱟ, ᱡᱮᱛᱮ ᱵᱮᱲᱮ ᱠᱚ ᱫᱩᱲᱩᱵ ᱠᱟᱱᱟ, ᱯᱟᱨᱞᱟᱢᱮᱱᱴ ᱥᱚᱝᱵᱤᱫᱷᱟᱱ ᱨᱩᱞ ᱵᱷᱟᱭᱳᱞᱮᱥᱚᱱᱚᱜ ᱠᱟᱱᱟ ᱥᱮ ᱴᱷᱤᱠᱚᱜ ᱠᱟᱱᱟ? ᱦᱮᱸ, ᱞᱟᱹᱭ ᱢᱮ, ᱪᱤᱠᱟᱹ ᱵᱟᱲᱟᱭ ᱫᱟᱢ? ᱦᱮᱸ, ᱦᱮᱸ, ᱦᱮᱸ᱾ ᱚᱸᱰᱮ ᱫᱚ ᱟᱹᱛᱷᱟᱹᱲᱤ ᱠᱟᱛᱷᱟ ᱫᱚ ᱨᱚᱲ ᱫᱚ ᱵᱟᱝ ᱜᱟᱱᱚᱜᱼᱟ᱾ ᱵᱟᱝ, ᱚᱸᱰᱮ ᱚᱱᱟ ᱯᱟᱨᱞᱟᱢᱮᱱᱴ ᱨᱮᱫᱚ ᱥᱟᱹᱨᱤ ᱪᱷᱟᱲᱟ ᱮᱲᱮ ᱜᱮ ᱵᱟᱠᱚ ᱟᱸᱡᱚᱢ ᱛᱟᱢᱟ᱾ ᱮᱲᱮ ᱵᱟᱝ ᱠᱟᱱᱟ, ᱥᱚᱝᱵᱤᱫᱷᱟᱱ ᱨᱮ ᱚᱞ ᱟᱠᱟᱱᱟ, ᱮᱲᱮ ᱠᱟᱛᱷᱟ ᱵᱟᱝ ᱠᱟᱱᱟ, ᱥᱟᱹᱨᱤ ᱠᱟᱛᱷᱟ ᱠᱟᱱᱟ᱾ ᱦᱮᱸ, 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 ᱦᱮᱸ᱾ ᱥᱚᱝᱵᱤᱫᱷᱟᱱ ᱨᱮ ᱡᱟᱦᱟᱸ ᱵᱮᱵᱚᱥᱛᱷᱟ ᱟᱠᱟᱱᱟ, ᱥᱚᱝᱵᱤᱫᱷᱟᱱ ᱡᱮᱛᱮ ᱠᱚ ᱵᱤᱪᱟᱹᱨ ᱟᱠᱟᱫᱼᱟ, ᱦᱮᱸ᱾ ᱦᱮᱞᱳ, ᱦᱮᱸ, ᱦᱮᱸ, ᱦᱮᱸ᱾ ᱥᱚᱝᱵᱤᱫᱷᱟᱱ ᱡᱮᱛᱮ ᱠᱚ ᱚᱞ ᱟᱠᱟᱫ, ᱢᱤᱫ ᱫᱤᱱ ᱵᱟᱠᱚ ᱚᱞ ᱟᱠᱟᱫᱼᱟ᱾ ᱵᱟᱝ᱾ ᱟᱹᱰᱤ ᱫᱷᱟᱣ ᱠᱚ ᱫᱩᱲᱩᱵ ᱟᱠᱟᱱᱟ ᱥᱚᱝᱵᱤᱫᱷᱟᱱ ᱪᱮᱛᱟᱱ ᱨᱮ, ᱟᱹᱰᱤ ᱫᱷᱟᱣ ᱠᱚ ᱜᱟᱞᱚᱪ ᱟᱠᱟᱫᱼᱟ, ᱟᱹᱰᱤ ᱫᱷᱟᱣ ᱠᱚ ᱥᱚᱢᱢᱮᱞᱚᱱ ᱟᱠᱟᱫ ᱵᱩᱫᱽᱫᱷᱤᱡᱤᱵᱤ ᱠᱚ ᱵᱷᱟᱨᱚᱛ ᱨᱮ᱾ ᱦᱮᱸ, ᱦᱮᱸ, ᱦᱮᱸ᱾ ᱟᱹᱰᱤ ᱫᱷᱟᱣ ᱯᱚᱨᱮ ᱚᱱᱟ ᱠᱚ ᱯᱷᱟᱭᱱᱮᱞ ᱠᱟᱛᱮ ᱵᱤ ᱟᱨ ᱟᱢᱵᱮᱫᱠᱚᱨ ᱫᱟᱭᱤᱛᱛᱚ ᱠᱚ ᱮᱢᱟᱫᱮᱭᱟ, ᱢᱟ ᱟᱢ ᱚᱞ ᱢᱮ᱾ ᱦᱮᱸ, ᱦᱮᱸ, ᱦᱮᱸ᱾ ᱢᱤᱫ ᱫᱤᱱ ᱨᱮᱫᱚ ᱵᱟᱝ ᱦᱩᱭ ᱟᱠᱟᱱᱟ ᱥᱚᱝᱵᱤᱫᱷᱟᱱ᱾ ᱵᱟᱝ᱾ ᱡᱚᱠᱷᱚᱱ ᱥᱚᱝᱵᱤᱫᱷᱟᱱ ᱨᱮ ᱚᱠᱟ ᱢᱮᱱᱟᱜ ᱛᱟᱵᱚᱱᱟ, ᱥᱚᱝᱵᱤᱫᱷᱟᱱᱤᱠ ᱠᱟᱛᱷᱟ ᱫᱚ ᱚᱠᱚᱭ ᱮᱢᱯᱤ ᱦᱚᱸ ᱢᱤᱱᱤᱥᱴᱟᱨ ᱦᱚᱸ ᱵᱟᱠᱚ ᱨᱚᱲ ᱠᱟᱱᱟ᱾ ᱤᱧ ᱯᱟᱨᱞᱟᱢᱮᱱᱴ ᱱᱤᱭᱩᱡᱽ ᱤᱧ ᱧᱮᱞᱮᱫ ᱛᱟᱠᱚᱣᱟ᱾ ᱦᱮᱸ, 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 ᱦᱮᱸ᱾ ᱟᱜᱮ ᱥᱚᱝᱵᱤᱫᱷᱟᱱ ᱱᱚᱣᱟ ᱮᱠᱴ ᱱᱚᱢᱵᱚᱨ ᱱᱤᱱᱟᱹᱝ ᱨᱮ ᱱᱚᱣᱟ ᱚᱞ ᱟᱠᱟᱱᱟ, ᱛᱮᱦᱮᱧ ᱵᱷᱟᱨᱚᱛ ᱫᱤᱥᱚᱢ ᱨᱮ ᱚᱱᱟ ᱪᱮᱫᱟᱜ ᱵᱷᱟᱭᱳᱞᱮᱥᱚᱱ ᱟᱠᱟᱱᱟ? ᱦᱮᱸ, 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 ᱦᱮᱸ᱾ ᱟᱸᱡᱚᱢ ᱵᱤᱱ, ᱛᱮᱦᱮᱧ ᱟᱵᱚᱣᱟᱜ ᱚᱞ ᱪᱤᱠᱤ ᱦᱩᱭ ᱠᱟᱱᱟ ᱥᱚᱝᱵᱤᱫᱷᱟᱱᱤᱠ ᱵᱮᱵᱚᱥᱛᱷᱟ᱾ ᱦᱮᱸ, ᱦᱮᱸ, ᱦᱮᱸ᱾ ᱥᱚᱝᱵᱤᱫᱷᱟᱱᱤᱠ ᱵᱮᱵᱚᱥᱛᱷᱟ ᱠᱟᱱᱟ, ᱚᱞ ᱪᱤᱠᱤ ᱫᱚ ᱥᱚᱝᱵᱤᱫᱷᱟᱱ, ᱟᱹᱛᱷᱟᱹᱲᱤ ᱠᱟᱛᱷᱟ ᱫᱚ ᱵᱟᱝ ᱠᱟᱱᱟ᱾ ᱵᱟᱝ᱾ ᱦᱮᱸ, ᱡᱮᱛᱮ ᱵᱮᱲᱮ ᱥᱚᱝᱵᱤᱫᱷᱟᱱ ᱠᱟᱛᱷᱟ ᱦᱩᱭᱩᱜ ᱠᱟᱱᱟ, ᱚᱱᱟ ᱪᱮᱫᱟᱜ ᱥᱟᱨᱟ ᱵᱷᱟᱨᱚᱛ ᱵᱚᱨᱥᱚ ᱨᱮ ᱜᱮᱡᱮᱴ ᱱᱳᱴᱤᱯᱷᱤᱠᱮᱥᱚᱱ ᱵᱟᱝ ᱦᱩᱭ ᱠᱟᱱᱟ, ᱚᱠᱚᱭ ᱮᱢᱯᱤ ᱦᱚᱸ ᱵᱟᱠᱚ ᱢᱮᱱ ᱟᱠᱟᱫᱼᱟ᱾ ᱦᱮᱸ, ᱦᱮᱸ, ᱦᱮᱸ᱾ ᱚᱠᱚᱭ ᱮᱢᱯᱤ ᱦᱚᱸ ᱵᱟᱠᱚ ᱢᱮᱢᱮᱱ ᱠᱟᱱᱟ᱾ ᱠᱤ ᱡᱟᱦᱟᱸ ᱞᱮᱠᱟ ᱦᱩᱭᱩᱜ ᱚᱱᱟ ᱠᱚ ᱤᱢᱯᱞᱤᱢᱮᱱᱴ ᱮᱫᱟ, ᱢᱮᱱᱠᱷᱟᱱ ᱯᱟᱨᱞᱟᱢᱮᱱᱴ ᱨᱮᱫᱚ ᱚᱱᱟ ᱫᱚ ᱡᱮᱦᱮᱛᱩ ᱚᱱᱟ ᱫᱚ ᱨᱩᱞ ᱵᱷᱟᱭᱳᱞᱮᱥᱚᱱᱚᱜ ᱠᱟᱱᱟ ᱢᱮᱱᱛᱮ ᱥᱮ ᱵᱟᱝ ᱵᱷᱟᱭᱳᱞᱮᱥᱚᱱᱚᱜ ᱠᱟᱱᱟ? ᱦᱮᱸ, ᱦᱮᱸ, ᱦᱮᱸ᱾ ᱥᱚᱝᱵᱤᱫᱷᱟᱱ ᱨᱮᱭᱟᱜ ᱨᱩᱞ ᱫᱚ ᱚᱱᱟ ᱫᱚᱠᱚ ᱞᱮᱵᱮᱫ ᱯᱟᱨᱚᱢᱮᱜᱼᱟ ᱥᱮ ᱵᱟᱝᱟ? ᱪᱮᱫᱟᱜ ᱠᱚ ᱞᱮᱵᱮᱫ ᱯᱟᱨᱚᱢᱚᱜᱼᱟ? ᱚᱠᱚᱭ ᱢᱚᱱᱛᱨᱤ ᱠᱤ ᱚᱠᱚᱭ ᱟᱵᱚ ᱮᱢᱯᱤ ᱦᱚᱸ ᱵᱟᱠᱚ ᱢᱮᱱᱮᱜᱼᱟ᱾ ᱵᱟᱝ᱾ ᱢᱮᱱᱮᱜᱼᱟ ᱠᱚ ᱠᱤ? ᱵᱟᱝ᱾ ᱟᱜᱮ ᱱᱚᱣᱟ ᱯᱟᱨᱞᱟᱢᱮᱱᱴ ᱨᱩᱞ ᱱᱚᱰᱮ ᱪᱮᱫᱟᱜ ᱥᱛᱷᱚᱜᱤᱛᱚ ᱠᱟᱛᱮ ᱢᱮᱱᱟᱜᱼᱟ? ᱱᱚᱰᱮ ᱪᱮᱫᱟᱜ ᱫᱩᱲᱩᱵ ᱠᱟᱛᱮ ᱢᱮᱱᱟᱜᱼᱟ? ᱱᱚᱣᱟ ᱪᱮᱫᱟᱜ ᱵᱟᱝ ᱯᱟᱥᱱᱟᱣ ᱟᱠᱟᱱᱟ? ᱦᱮᱸ, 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 ᱦᱮᱸ᱾ ᱯᱟᱨᱞᱟᱢᱮᱱᱴ ᱨᱮ ᱯᱟᱥᱚᱜᱼᱟ ᱱᱚᱣᱟ ᱵᱤᱞ, ᱟᱨ ᱞᱚᱜᱚᱱ ᱦᱚᱨᱮᱠ ᱥᱴᱮᱴ ᱛᱮ, ᱯᱨᱚᱛᱮᱠ ᱥᱴᱮᱴ ᱤᱱᱰᱤᱭᱟ ᱨᱮᱭᱟᱜ, ᱡᱮᱢᱚᱱᱤᱧ ᱞᱟᱹᱭᱟᱵᱤᱱ ᱠᱟᱱᱟ ᱦᱟᱸᱜ ᱜᱚᱢᱠᱮ, ᱟᱯᱮ ᱵᱟᱝᱞᱟ ᱨᱮ ᱯᱷᱟᱥᱴ ᱞᱮᱝᱜᱩᱭᱮᱡᱽ ᱦᱩᱭᱩᱜ ᱠᱟᱱᱟ ᱪᱮᱫ? ᱵᱟᱝᱞᱟ᱾ ᱥᱮᱠᱮᱱᱰ ᱞᱮᱝᱜᱩᱭᱮᱡᱽ ᱦᱩᱭᱩᱜ ᱠᱟᱱᱟ ᱤᱝᱞᱤᱥ᱾ ᱦᱮᱸ᱾ ᱛᱷᱟᱨᱰ ᱞᱮᱝᱜᱩᱭᱮᱡᱽ ᱦᱩᱭᱩᱜ ᱠᱟᱱᱟ ᱦᱤᱱᱫᱤ ᱚᱵᱽᱞᱤᱠ ᱥᱚᱝᱥᱠᱨᱤᱛ ᱚᱵᱽᱞᱤᱠ ᱩᱨᱫᱩ, ᱦᱳᱭ ᱥᱮ ᱵᱟᱝᱟ? ᱦᱮᱸ, ᱦᱮᱸ, ᱦᱮᱸ᱾ ᱛᱷᱟᱨᱰ ᱞᱮᱝᱜᱩᱭᱮᱡᱽ᱾ ᱦᱮᱸ᱾ ᱛᱟᱯᱚᱨᱮ ᱦᱤᱥᱴᱨᱤ, ᱡᱤᱭᱳᱜᱨᱟᱯᱷᱤ, ᱢᱮᱛᱷ, ᱥᱟᱭᱮᱱᱥ, ᱡᱟᱜᱮ ᱟᱫᱚ ᱪᱮ ᱵᱟᱝᱟ? ᱦᱮᱸ, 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 ᱦᱮᱸ᱾ ᱦᱤᱱᱫᱤ ᱦᱩᱭᱩᱜ, ᱦᱮᱸ᱾ ᱢᱤᱫᱴᱮᱱ ᱵᱳᱨᱰ ᱨᱮ, ᱢᱟᱫᱽᱫᱷᱚᱢᱤᱠ ᱵᱳᱨᱰ ᱨᱮ ᱩᱱᱤ ᱯᱟᱥ ᱠᱟᱛᱮ ᱤᱫᱤ ᱠᱮᱜᱼᱟᱭ, ᱪᱟᱞᱟᱣ ᱮᱱᱟ᱾ ᱛᱚᱠᱷᱚᱱ ᱩᱱᱤ ᱡᱚᱠᱷᱚᱱ 11 ᱨᱮ ᱚᱞᱚᱜ ᱟᱭ, ᱚᱱᱟ ᱞᱮᱝᱜᱩᱭᱮᱡᱽ ᱦᱟᱛᱟᱣ ᱮᱫᱟ ᱵᱟᱣᱩᱴ ᱠᱟᱛᱮ, ᱠᱟᱨᱚᱱ ᱛᱷᱟᱨᱰ ᱞᱮᱝᱜᱩᱭᱮᱡᱽ ᱩᱱᱤ ᱯᱟᱥ ᱠᱟᱛᱮ ᱦᱮᱡ ᱟᱠᱟᱱᱟᱭ᱾ ᱦᱳᱭ ᱥᱮ ᱵᱟᱝᱟ? ᱦᱮᱸ, ᱦᱮᱸ, ᱦᱮᱸ᱾ ᱛᱚ ᱡᱮᱛᱮ ᱩᱱᱤ ᱠᱞᱟᱥ 11 ᱨᱮ ᱩᱱᱤ ᱡᱮᱛᱮ ᱥᱟᱵᱡᱮᱠᱴ ᱮ ᱦᱟᱛᱟᱣᱟ, ᱡᱮᱦᱮᱛᱩ ᱛᱷᱟᱨᱰ ᱞᱮᱝᱜᱩᱭᱮᱡᱽ ᱛᱟᱭ ᱢᱤᱫᱴᱮᱱ ᱠᱚᱢᱯᱟᱞᱥᱟᱨᱤ ᱵᱷᱟᱥᱟ ᱠᱟᱱ ᱛᱟᱭᱟ, ᱢᱤᱫᱴᱮᱱ ᱥᱟᱵᱡᱮᱠᱴ ᱠᱟᱱ ᱛᱟᱭᱟ ᱚᱱᱟ ᱫᱚ᱾ ᱦᱮᱸ, ᱦᱮᱸ, ᱦᱮᱸ᱾ ᱡᱚᱠᱷᱚᱱ ᱩᱱᱤ ᱯᱞᱟᱥ 2 ᱨᱮ, ᱫᱷᱚᱨᱚ ᱯᱞᱟᱥ 2 ᱨᱮ ᱥᱚᱝᱥᱠᱨᱤᱛ ᱮ ᱦᱟᱛᱟᱣ ᱠᱮᱜᱼᱟ, ᱢᱤᱫᱴᱮᱱ ᱠᱟᱛᱷᱟ ᱞᱤᱧ ᱢᱮᱱᱮᱜᱼᱟ᱾ ᱦᱮᱸ᱾ ᱢᱟᱱᱮ, ᱟᱡ ᱢᱟᱫᱽᱫᱷᱚᱢᱤᱠ ᱦᱮᱸ᱾ ᱦᱮᱸ᱾ ᱦᱳᱭ ᱥᱮ ᱵᱟᱝᱜᱮ? ᱦᱮᱸ, ᱦᱮᱸ, ᱦᱮᱸ᱾ ᱡᱚᱠᱷᱚᱱ ᱩᱱᱤ ᱜᱨᱮᱡᱩᱭᱮᱥᱚᱱ ᱟᱭ, ᱩᱱ ᱡᱚᱠᱷᱚᱱ ᱚᱱᱟᱨᱥᱤᱯ ᱟᱭ ᱚᱱᱟᱨᱮ᱾ ᱩᱱᱤ ᱚᱱᱟᱨᱮ ᱚᱱᱟᱨᱥᱤᱯ ᱟᱭ᱾ ᱩᱱᱤ ᱚᱱᱟ ᱛᱟᱭ ᱚᱱᱟᱨᱥᱤᱯ᱾ ᱦᱮᱸ᱾ ᱡᱮᱦᱮᱛᱩ ᱵᱳᱨᱰ ᱠᱷᱚᱱᱮ ᱦᱮᱡ ᱟᱠᱟᱱᱟ, ᱟᱹᱜᱩ ᱟᱠᱟᱫ ᱟᱭ᱾ ᱡᱚᱠᱷᱚᱱ ᱦᱟᱭᱟᱨ ᱛᱮ ᱪᱟᱞᱟᱜ, ᱯᱤᱡᱤ ᱟᱭ, ᱩᱱᱤ ᱚᱱᱟᱨᱮ ᱯᱤᱡᱤ ᱟᱭ᱾ ᱵᱤᱪᱟᱹᱨ ᱠᱟᱱᱟ ᱥᱮ ᱵᱟᱝᱟ ᱱᱚᱣᱟ ᱫᱚ? ᱮᱠᱫᱚᱢ ᱥᱟᱹᱨᱤ ᱵᱤᱪᱟᱹᱨ᱾ ᱮᱠᱫᱚᱢ ᱥᱟᱹᱨᱤ ᱠᱟᱛᱷᱟ ᱠᱟᱱᱟ᱾ ᱢᱮᱱᱠᱷᱟᱱ ᱱᱚᱣᱟ ᱠᱟᱛᱷᱟ ᱦᱚᱸ ᱱᱟ ᱮᱢᱯᱤ ᱠᱚ ᱢᱮᱱᱮᱜᱼᱟ, ᱱᱟ ᱮᱢᱮᱞᱮ ᱠᱚ ᱢᱮᱱᱮᱜᱼᱟ, ᱥᱮ ᱵᱟᱝ ᱪᱚ ᱟᱵᱚᱨᱮᱱ ᱡᱚᱜᱽᱫᱷᱚᱞᱟ ᱠᱚ ᱢᱮᱱᱮᱜᱼᱟ᱾ ᱦᱮᱸ, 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 ᱦᱮᱸ᱾ ᱟᱪᱪᱷᱟ, Board of Secondary Education West Bengal, ᱢᱟᱫᱽᱫᱷᱚᱢᱤᱠ ᱵᱳᱨᱰ ᱠᱟᱛᱷᱟᱧ ᱞᱟᱹᱭ ᱟᱵᱤᱱ ᱠᱟᱱᱟ᱾ ᱦᱮᱸ, ᱦᱮᱸ᱾ To the Board of Secondary Education West Bengal, ᱢᱤᱫᱴᱟᱝ ᱵᱳᱨᱰ ᱚᱯᱷᱤᱥ᱾ ᱦᱮᱸ, ᱦᱮᱸ, ᱦᱮᱸ᱾ ᱢᱤᱫᱴᱟᱝ ᱥᱮ ᱵᱟᱨᱭᱟ ᱯᱮᱭᱟ? ᱢᱤᱫᱴᱟᱝ᱾ ᱦᱳᱭ ᱥᱮ ᱵᱟᱝ? ᱦᱮᱸ᱾ ᱦᱮᱞᱳ᱾ ᱦᱮᱸ, ᱟᱸᱡᱚᱢ ᱫᱟᱵᱤᱱ? ᱚᱱᱠᱟᱜᱮ ᱚᱱᱟ ᱡᱮ ᱩᱱᱟᱹᱝ ᱥᱟᱵᱡᱮᱠᱴ ᱵᱷᱤᱛᱤᱨ ᱨᱮ ᱥᱟᱝᱥᱠᱨᱤᱛ ᱥᱟᱵᱡᱮᱠᱴ ᱦᱮᱸ᱾ ᱚᱵᱽᱞᱤᱠ ᱟᱠᱟᱫ ᱠᱚ᱾ ᱦᱮᱸ᱾ ᱩᱲᱤᱥᱥᱟ ᱨᱮᱦᱚᱸ ᱵᱳᱨᱰ ᱚᱯᱷ ᱥᱮᱠᱚᱱᱰᱟᱨᱤ ᱡᱩᱫᱤ ᱛᱷᱟᱨᱰ ᱨᱮ ᱤᱭᱟᱹ ᱠᱮᱫᱟ ᱵᱚᱱᱟ, ᱡᱩᱫᱤ ᱠᱚ ᱥᱟᱱᱛᱟᱲ ᱠᱚ ᱮᱠᱥᱮᱯᱴ ᱠᱮᱫ ᱵᱚᱱᱟ ᱛᱷᱟᱨᱰ ᱞᱮᱝᱜᱩᱭᱮᱡᱽ ᱨᱮ, ᱦᱮᱸ᱾ ᱛᱟᱦᱚᱞᱮ ᱞᱮᱝᱜᱩᱭᱮᱡᱽ ᱤᱫᱤ ᱠᱟᱛᱮ ᱵᱳᱨᱰ ᱛᱮᱠᱚ ᱪᱟᱞᱟᱣ ᱮᱱᱟ, ᱵᱳᱨᱰ ᱯᱟᱥ ᱠᱟᱛᱮ ᱠᱚ ᱪᱟᱞᱟᱣ ᱮᱱᱟ᱾ ᱦᱮᱸ᱾ 2 ᱨᱮ ᱥᱟᱵᱡᱮᱠᱴ ᱛᱟᱦᱮᱱᱟ ᱥᱟᱱᱛᱟᱲᱤ ᱵᱷᱤᱛᱛᱤᱠ, ᱯᱞᱟᱥ 3 ᱨᱮ ᱚᱱᱟ ᱨᱮᱠᱚ ᱚᱱᱟᱨᱥ ᱟᱠᱚ, ᱥᱟᱱᱛᱟᱲᱤ ᱚᱱᱟᱨᱥ᱾ ᱡᱚᱛᱚ ᱵᱮᱲᱟ ᱯᱤᱡᱤ ᱟᱠᱚ, ᱩᱱ ᱡᱚᱠᱷᱚᱱ ᱥᱟᱱᱛᱟᱲᱤ ᱨᱮ ᱯᱤᱡᱤ ᱭᱮᱫᱟᱭ᱾ ᱦᱮᱸ᱾ ᱱᱚᱣᱟ ᱫᱚ ᱞᱚᱡᱤᱠ ᱠᱟᱱᱟ ᱥᱮ ᱵᱟᱝ ᱠᱟᱱᱟ? ᱞᱚᱡᱤᱠ ᱥᱮ ᱪᱮᱫ ᱠᱟᱱᱟ, ᱞᱟᱹᱭ ᱟᱵᱤᱱ ᱠᱟᱱᱟ᱾ ᱦᱮᱸ, ᱮᱠᱫᱚᱢ ᱥᱟᱹᱨᱤ, ᱥᱟᱹᱨᱤ, ᱥᱟᱹᱨᱤ ᱠᱟᱛᱷᱟ ᱠᱟᱱᱟ᱾ ᱱᱚᱣᱟ ᱫᱚ ᱮᱠᱫᱚᱢ, ᱢᱮᱱᱠᱷᱟᱱ ᱱᱚᱣᱟ ᱱᱟ ᱩᱲᱤᱥᱥᱟ ᱵᱚᱞᱪᱷᱮᱱ, ᱱᱟ ᱡᱷᱟᱲᱠᱷᱚᱸᱰ ᱵᱚᱞᱪᱷᱮᱱ, ᱩᱱᱠᱩ ᱮᱢᱯᱤ ᱠᱚᱣᱟᱜ ᱠᱟᱛᱷᱟᱧ ᱞᱟᱹᱭᱮᱜᱼᱟ᱾ ᱦᱮᱸ, ᱦᱮᱸ, ᱦᱮᱸ᱾ ᱱᱚᱣᱟ ᱠᱟᱛᱷᱟ ᱚᱠᱚᱭ ᱦᱚᱸ ᱵᱟᱠᱚ ᱞᱟᱹᱭᱮᱜᱼᱟ᱾ ᱛᱮᱦᱮᱧ ᱫᱷᱟᱹᱵᱤᱡ ᱦᱚᱸ ᱳᱭᱮᱥᱴ ᱵᱮᱝᱜᱚᱞ ᱨᱮ ᱡᱟᱦᱟᱸ ᱤᱧ ᱴᱷᱮᱱ ᱱᱚᱛᱤᱡᱟ ᱢᱮᱱᱟᱜᱼᱟ, ᱡᱟᱦᱟᱸ ᱤᱧ ᱠᱷᱚᱵᱚᱨᱤᱧ ᱧᱟᱢ ᱟᱠᱟᱫᱼᱟ, ᱦᱮᱸ᱾ ᱳᱭᱮᱥᱴ ᱵᱮᱝᱜᱚᱞ ᱨᱮᱫᱚ ᱵᱳᱨᱰ ᱚᱯᱷ ᱥᱮᱠᱚᱱᱰᱟᱨᱤ ᱮᱰᱩᱠᱮᱥᱚᱱ ᱩᱰᱤᱥᱟ ᱨᱮᱫᱚ ᱢᱟᱱᱮ ᱡᱳᱱᱟᱞ ᱵᱮᱥᱤᱥ ᱟᱠᱟᱫ ᱯᱮᱭᱟ, ᱚᱠᱟᱨᱮ ᱥᱟᱱᱛᱟᱲ ᱮᱨᱤᱭᱟ ᱚᱸᱰᱮ ᱜᱮᱠᱚ ᱰᱤᱵᱷᱤᱡᱚᱱ ᱟᱠᱟᱫ ᱠᱚᱣᱟ᱾ ᱦᱮᱸ, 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 ᱦᱮᱸ᱾ ᱡᱷᱟᱲᱜᱨᱟᱢ ᱰᱤᱵᱷᱤᱡᱚᱱ, ᱡᱷᱟᱲᱜᱨᱟᱢ ᱰᱤᱵᱷᱤᱡᱚᱱ ᱢᱤᱫᱴᱤᱡ ᱵᱨᱟᱧᱪ ᱠᱚ ᱮᱢ ᱟᱠᱟᱫ ᱠᱚᱣᱟ᱾ ᱦᱮᱸ, ᱚᱱᱟ ᱰᱤᱵᱷᱤᱡᱚᱱ ᱨᱮ ᱜᱤᱫᱽᱨᱟᱹ ᱜᱮᱠᱚ ᱯᱟᱲᱦᱟᱜ ᱠᱟᱱᱟ, ᱠᱤᱱᱛᱩ ᱪᱮᱫ ᱟᱨ ᱮᱴᱟᱜ ᱫᱚ ᱵᱟᱝᱟ᱾ ᱦᱮᱸ, ᱦᱮᱸ, ᱦᱮᱸ᱾ ᱡᱮᱢᱚᱱ ᱦᱤᱱᱫᱤ ᱚᱞ ᱤᱱᱰᱤᱭᱟ ᱠᱚ ᱵᱟᱲᱟᱭᱟ ᱠᱚ, ᱚᱞ ᱥᱴᱮᱴ ᱨᱮᱜᱮ ᱦᱤᱱᱫᱤ ᱠᱚ ᱯᱟᱲᱦᱟᱜ ᱠᱟᱱᱟ, ᱥᱟᱵᱡᱮᱠᱴ ᱨᱮᱜᱮ᱾ ᱦᱮᱸ, ᱦᱮᱸ, ᱦᱮᱸ᱾ ᱚᱞ ᱥᱴᱮᱴ ᱨᱮ ᱥᱚᱝᱥᱠᱨᱤᱛ ᱠᱚ ᱯᱟᱲᱦᱟᱜ ᱠᱟᱱᱟ᱾ ᱦᱮᱸ, ᱦᱮᱸ᱾ ᱤᱧᱟᱹᱜ ᱢᱮᱱ ᱫᱚ ᱱᱚᱣᱟ ᱠᱟᱱᱟ ᱡᱮ ᱚᱞ ᱥᱴᱮᱴ ᱨᱮ ᱪᱮᱫᱟᱜ ᱥᱟᱱᱛᱟᱲᱤ ᱚᱵᱽᱞᱤᱠ ᱨᱮ ᱵᱟᱝ ᱛᱟᱦᱮᱱᱟ? ᱚᱵᱽᱞᱤᱠ ᱨᱮ ᱛᱟᱦᱮᱱ ᱠᱷᱟᱱ ᱚᱠᱚᱭ ᱵᱮᱱᱟᱭᱟ ᱥᱟᱱᱛᱟᱲᱤ ᱯᱟᱲᱦᱟᱣᱟ, ᱚᱠᱚᱭ ᱵᱟᱹᱱᱩᱜ ᱠᱷᱟᱱ ᱦᱤᱱᱫᱤ ᱯᱟᱲᱦᱟᱣᱟ, ᱚᱠᱚᱭ ᱵᱮᱱᱟᱣ ᱠᱷᱟᱱ ᱥᱚᱝᱥᱠᱨᱤᱛ ᱯᱟᱲᱦᱟᱣᱟ᱾ ᱦᱮᱸ, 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 ᱦᱮᱸ᱾ ᱱᱚᱣᱟ ᱫᱚ ᱥᱟᱹᱨᱤ ᱠᱟᱱᱟ ᱥᱮ ᱵᱟᱝ? ᱦᱮᱸ, ᱦᱮᱸ, ᱦᱮᱸ᱾ ᱛᱚ ᱱᱚᱜᱼᱚ ᱱᱚᱝᱠᱟ ᱛᱮᱠᱷᱟᱱ ᱟᱵᱚ ᱯᱤᱡᱤ ᱫᱟᱲᱮᱭᱟᱜᱼᱟ ᱵᱚᱱ, ᱮᱢᱯᱷᱤᱞ ᱫᱟᱲᱮᱭᱟᱜᱼᱟ ᱵᱚᱱ, ᱡᱚᱛᱚ ᱚᱱᱟ ᱥᱟᱵᱡᱮᱠᱴ ᱪᱮᱛᱟᱱ ᱨᱮ ᱡᱚᱛᱚ ᱠᱚ ᱪᱤᱠᱟᱹ ᱫᱟᱲᱮᱭᱟᱜ ᱛᱟᱵᱚᱱᱟ ᱟᱵᱚᱨᱮᱱ ᱜᱤᱫᱽᱨᱟᱹ᱾ ᱦᱮᱸ, ᱟᱨ ᱦᱟᱯᱮᱱ ᱫᱤᱱ ᱨᱮᱠᱚ ᱨᱤᱥᱟᱨᱪ, ᱟᱨ ᱜᱚᱵᱷᱚᱨᱱᱢᱮᱱᱴ ᱦᱚᱸ, ᱥᱴᱮᱴ ᱜᱚᱵᱷᱚᱨᱱᱢᱮᱱᱴ ᱦᱩᱭᱩᱜ, ᱥᱮᱱᱴᱨᱟᱞ ᱜᱚᱵᱷᱚᱨᱱᱢᱮᱱᱴ ᱦᱚᱸ ᱚᱱᱟ ᱞᱟᱹᱜᱤᱫ ᱯᱩᱭᱥᱟᱹᱭ, ᱡᱮᱢᱚᱱ ᱟᱵᱚ ᱱᱚᱣᱟ ᱞᱮᱝᱜᱩᱭᱮᱡᱽ ᱨᱮ, ᱵᱟᱝᱞᱟ ᱞᱮᱝᱜᱩᱭᱮᱡᱽ ᱨᱮ ᱜᱚᱵᱷᱚᱨᱱᱢᱮᱱᱴ ᱯᱩᱭᱥᱟᱹᱭ ᱠᱷᱚᱨᱪᱟᱭᱮᱜᱼᱟ᱾ ᱦᱮᱸ, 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 ᱦᱮᱸ᱾ ᱚᱠᱚᱭ ᱛᱳᱢᱟᱨ ᱟᱫᱷᱟᱨ ᱠᱟᱨᱰ? ᱠᱷᱚᱨᱪᱟᱭᱮᱜᱼᱟ᱾ ᱦᱮᱸ, ᱦᱤᱱᱫᱤ ᱥᱤᱞᱟᱵᱚᱥ ᱨᱮ, ᱵᱤᱦᱟᱨ ᱨᱮ, ᱡᱷᱟᱲᱠᱷᱚᱸᱰ ᱨᱮ ᱦᱤᱱᱫᱤ ᱥᱤᱞᱟᱵᱚᱥ ᱨᱮ ᱜᱚᱵᱷᱚᱨᱱᱢᱮᱱᱴ ᱯᱩᱭᱥᱟᱹ ᱠᱷᱚᱨᱪᱟᱭᱮᱜᱼᱟ᱾ ᱦᱮᱸ, ᱦᱮᱸ᱾ ᱚᱱᱠᱟ ᱜᱮ ᱟᱵᱚᱣᱟᱜ ᱦᱚᱸ ᱜᱚᱵᱷᱚᱨᱱᱢᱮᱱᱴ ᱯᱩᱭᱥᱟᱹ ᱠᱷᱚᱨᱪᱟᱭᱟ᱾ ᱦᱮᱸ᱾ ᱡᱚᱛᱚ ᱡᱚᱠᱷᱚᱱ ᱨᱮᱠᱚᱜᱱᱟᱭᱤᱡᱽ ᱛᱟᱦᱮᱱᱟ, ᱛᱚᱵᱮ ᱛᱚ ᱜᱚᱵᱷᱚᱨᱱᱢᱮᱱᱴ ᱮ ᱠᱷᱚᱨᱪᱟᱭᱟ᱾ ᱟᱵᱚ ᱢᱟ ᱨᱮᱠᱚᱜᱱᱟᱭᱤᱡᱽ ᱞᱟᱹᱜᱤᱫ ᱦᱚᱸ ᱵᱟᱵᱚᱱ ᱨᱚᱲ ᱠᱟᱱᱟ, ᱮᱢᱯᱤ ᱦᱚᱸ ᱵᱟᱠᱚ ᱨᱚᱲ ᱠᱟᱱᱟ, ᱠᱤ ᱟᱵᱚᱨᱮᱱ ᱞᱤᱰᱟᱨ ᱦᱚᱸ ᱵᱟᱠᱚ ᱨᱚᱯᱚᱲ ᱠᱟᱱᱟ᱾ ᱵᱟᱝ᱾ ᱚᱱᱟ ᱤᱫᱤ ᱠᱟᱛᱮ ᱥᱚᱨᱠᱟᱨ ᱦᱚᱸ ᱵᱟᱭ, ᱡᱚᱱᱚ ᱵᱟᱭ ᱟᱱᱫᱳᱞᱚᱱ ᱟᱠᱟᱫᱼᱟ᱾ ᱦᱮᱸ, ᱦᱮᱸ, ᱦᱮᱸ᱾ ᱡᱮ ᱱᱚᱣᱟ ᱞᱟᱹᱜᱩᱜ ᱢᱟ᱾ ᱦᱮᱸ᱾ ᱛᱤᱱᱟᱹᱜ ᱩᱠᱩ ᱨᱮ ᱛᱟᱦᱮᱸ ᱠᱟᱱᱟ᱾ ᱦᱮᱸ, ᱱᱚᱣᱟ ᱫᱚ ᱥᱟᱹᱨᱤ ᱠᱟᱱᱟ ᱥᱮ ᱮᱲᱮ ᱠᱟᱱᱟ ᱜᱚᱢᱠᱮ? ᱮᱠᱫᱚᱢ ᱥᱟᱹᱨᱤ, ᱫᱷᱚᱨᱚᱢ ᱥᱟᱹᱨᱤ ᱠᱟᱛᱷᱟ ᱠᱟᱱᱟ᱾ ᱟᱨᱮ, ᱡᱚᱠᱷᱚᱱ ᱯᱟᱨᱞᱟᱢᱮᱱᱴ ᱠᱟᱛᱷᱟ ᱠᱟᱱᱟ, ᱮᱥᱮ ᱱᱚᱣᱟ ᱡᱮᱛᱮ ᱥᱚᱝᱵᱤᱫᱷᱟᱱ ᱠᱟᱛᱷᱟ ᱠᱟᱱᱟ, ᱪᱮᱫᱟᱜ ᱱᱚᱣᱟ ᱵᱟᱯᱮ ᱞᱟᱹᱜᱩᱭᱮᱫᱼᱟ? ᱱᱚᱣᱟ ᱞᱟᱹᱜᱤᱫ ᱢᱟ ᱚᱠᱚᱭ ᱦᱚᱸ ᱵᱟᱠᱚ ᱟᱱᱫᱳᱞᱚᱱᱮᱫᱼᱟ᱾ ᱤᱠᱩᱣᱟᱞ, ᱡᱮᱢᱚᱱ ᱡᱷᱟᱲᱠᱷᱚᱸᱰ ᱨᱮᱦᱚᱸ ᱛᱷᱟᱨᱰ ᱞᱮᱝᱜᱩᱭᱮᱡᱽ, ᱵᱟᱝᱜᱟᱞ ᱨᱮᱦᱚᱸ ᱛᱷᱟᱨᱰ ᱞᱮᱝᱜᱩᱭᱮᱡᱽ, ᱟᱨ ᱩᱲᱤᱥᱥᱟ ᱨᱮᱦᱚᱸ ᱛᱷᱟᱨᱰ ᱞᱮᱝᱜᱩᱭᱮᱡᱽ, ᱟᱥᱟᱢ ᱨᱮᱦᱚᱸ ᱛᱷᱟᱨᱰ ᱞᱮᱝᱜᱩᱭᱮᱡᱽ᱾ ᱦᱮᱸ, ᱦᱮᱸ, ᱦᱮᱸ᱾ ᱵᱳᱨᱰ, ᱟᱥᱟᱢ ᱵᱳᱨᱰ ᱦᱩᱭᱩᱜ, ᱵᱟᱝᱜᱟᱞ ᱵᱳᱨᱰ ᱦᱩᱭᱩᱜ, ᱩᱲᱤᱥᱥᱟ ᱵᱳᱨᱰ ᱦᱩᱭᱩᱜ, ᱡᱷᱟᱲᱠᱷᱚᱸᱰ ᱵᱳᱨᱰ ᱦᱩᱭᱩᱜ, ᱵᱤᱦᱟᱨ ᱵᱳᱨᱰ ᱦᱩᱭᱩᱜ᱾ ᱦᱮᱸ, ᱦᱮᱸ, ᱵᱳᱨᱰ, ᱵᱳᱨᱰ ᱚᱯᱷ ᱥᱮᱠᱚᱱᱰᱟᱨᱤ᱾ ᱦᱮᱸ, ᱦᱮᱸ, ᱦᱮᱸ᱾ ᱟᱵᱚ ᱫᱚ ᱠᱷᱟᱹᱞᱤ ᱫᱷᱚᱨᱚᱢ ᱵᱚᱱ ᱨᱟᱯᱟᱪᱟᱜ ᱠᱟᱱᱟ᱾ ᱦᱮᱸ, ᱚᱱᱟ ᱫᱷᱚᱨᱚᱢ ᱧᱩᱛᱩᱢ᱾ ᱧᱩᱛᱩᱢ ᱵᱚᱱ ᱨᱟᱯᱟᱪᱟᱜ ᱠᱟᱱᱟ, ᱠᱷᱟᱹᱞᱤ ᱧᱩᱛᱩᱢ᱾ ᱦᱮᱸ, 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 ᱦᱮᱸ᱾ ᱢᱟᱱᱮ ᱤᱧ ᱢᱟ ᱱᱚᱣᱟ ᱠᱚᱨᱮᱧ ᱧᱮᱞᱮᱫ ᱠᱷᱟᱱ ᱦᱟᱦᱟᱲᱟ ᱜᱤᱧ ᱵᱩᱡᱷᱟᱹᱣᱮᱫ᱾ ᱤᱧ ᱪᱮᱫ ᱪᱤᱠᱟᱹ ᱦᱩᱭ ᱫᱟᱲᱮᱭᱟᱜᱼᱟ? ᱱᱩᱠᱩ ᱪᱮᱫᱟᱜ ᱠᱚ ᱱᱚᱝᱠᱟᱜ ᱠᱟᱱᱟ? ᱭᱟ, ᱚᱥᱚᱞ ᱡᱤᱱᱤᱥ ᱵᱟᱝ ᱯᱟᱸᱡᱟ ᱞᱮᱯᱮ᱾ ᱦᱮᱸ, ᱥᱟᱹᱨᱤᱭᱟᱜ ᱯᱟᱸᱡᱟᱭ ᱯᱮ᱾ ᱥᱟᱱᱛᱟᱲ ᱠᱷᱟᱡ ᱫᱚ ᱥᱟᱹᱨᱤᱭᱟᱜ ᱯᱟᱸᱡᱟᱭ ᱯᱮ, ᱛᱚᱵᱮ ᱫᱚ ᱥᱮ ᱥᱟᱹᱨᱤ ᱫᱚᱵᱚᱱ ᱧᱟᱢᱟ᱾ ᱟᱫᱚ ᱮᱲᱮᱭᱟᱜ ᱜᱮᱠᱚ ᱥᱟᱹᱨᱤᱭᱮᱫᱟ᱾ ᱟᱫᱚ ᱮᱲᱮᱭᱟᱜ ᱠᱚ ᱥᱟᱹᱨᱤᱭᱮᱫ ᱠᱷᱟᱡ ᱢᱟ ᱵᱟᱝ ᱥᱟᱹᱨᱤᱜ ᱠᱟᱱ᱾ ᱫᱩᱲᱩᱵ ᱞᱮᱱᱠᱷᱟᱱ ᱛᱚ ᱥᱟᱹᱨᱤᱜᱼᱟ ᱥᱮ? ᱚᱠᱟ ᱡᱮ ᱦᱮᱸ, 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 ᱦᱮᱸ᱾ ᱯᱷᱳᱱ ᱠᱚ ᱠᱟᱹᱭᱡᱟᱹᱜ ᱠᱟᱱᱟ᱾ ᱟᱢ ᱫᱚ ᱵᱟᱢ ᱦᱮᱸ᱾ ᱛᱚ ᱢᱤᱫᱴᱤᱡ ᱫᱩᱲᱩᱵ ᱠᱟᱛᱮ ᱱᱩᱠᱩ ᱦᱮᱸ᱾ ᱦᱩᱭᱩᱜᱼᱟ ᱛᱚ ᱵᱟᱝ? ᱦᱮᱸ᱾ ᱡᱚᱱᱚ ᱟᱱᱫᱳᱞᱚᱱᱟ ᱦᱩᱭᱩᱜᱼᱟ ᱥᱮ ᱵᱟᱝ ᱦᱩᱭᱩᱜᱼᱟ? ᱮᱠᱫᱚᱢ ᱥᱟᱹᱨᱤ ᱠᱟᱛᱷᱟ᱾ ᱮᱰᱢᱤᱱᱤᱥᱴᱨᱮᱥᱚᱱ ᱚᱠᱟ ᱧᱟᱢ ᱠᱟᱱᱟ? ᱦᱮᱸ, ᱦᱮᱸ᱾ ᱦᱮᱞᱳ᱾ ᱦᱮᱸ, ᱦᱮᱸ, ᱦᱮᱸ᱾ ᱫᱤᱥᱚᱢ ᱦᱮᱞᱳ᱾ ᱦᱮᱸ, ᱦᱮᱸ, ᱦᱮᱸ᱾ ᱚᱠᱚᱭ ᱥᱟᱹᱨᱤ, ᱚᱠᱚᱭ ᱥᱟᱨ᱾ ᱦᱮᱸ᱾ ᱟᱨ ᱱᱚᱝᱠᱟ ᱫᱚ ᱟᱵᱚᱣᱟᱜ ᱤᱭᱟᱹ ᱵᱟᱭ ᱦᱩᱭᱩᱜᱼᱟ, ᱨᱮᱡᱟᱞᱴ ᱵᱟᱭ ᱦᱩᱭᱩᱜᱼᱟ, ᱞᱟᱹᱭ ᱟᱹᱵᱤᱱ ᱠᱟᱱᱟ᱾ ᱦᱮᱸ, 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 ᱦᱮᱸ᱾ ᱠᱟᱛᱷᱟ ᱵᱮᱱ ᱵᱩᱡᱷᱟᱹᱣ ᱠᱮᱫ? ᱦᱮᱸ, ᱦᱮᱸ, ᱦᱮᱸ᱾ ᱥᱮᱫᱟᱭ ᱵᱤᱫᱟᱹᱞ ᱨᱮ ᱦᱮᱸ᱾ ᱦᱮᱸ᱾ ᱦᱩᱭᱩᱜ, ᱟᱠᱚᱣᱟᱜ ᱡᱮ ᱫᱷᱚᱨᱢᱚ᱾ ᱦᱮᱞᱳ᱾ ᱦᱮᱸ, ᱦᱮᱸ, ᱦᱮᱸ᱾ ᱩᱱᱠᱩᱣᱟᱜ ᱵᱤᱥᱥᱚ ᱫᱚᱨᱵᱟᱨ ᱨᱮ ᱨᱮᱠᱚᱜᱱᱟᱭᱤᱡᱽ ᱦᱚᱪᱚ ᱟᱠᱟᱫᱼᱟ᱾ ᱦᱮᱸ, ᱦᱮᱸ, ᱦᱮᱸ᱾ ᱩᱱᱠᱩ ᱦᱚᱸ ᱟᱵᱚ ᱵᱚᱱ ᱞᱟᱹᱭᱮᱜᱼᱟ, ᱩᱱᱠᱩᱣᱟᱜ ᱵᱟᱭᱵᱮᱞ, ᱦᱟᱱᱠᱩᱣᱟᱜ ᱜᱤᱛᱟ, ᱱᱟᱠᱩᱣᱟᱜ ᱠᱩᱨᱟᱱ, ᱢᱚᱪᱟ ᱛᱮᱫᱚ ᱵᱟᱝ ᱦᱩᱭ ᱟᱠᱟᱱᱟ᱾ ᱵᱟ᱾ ᱩᱱᱠᱩ ᱦᱚᱸ ᱟᱹᱰᱤ ᱡᱳᱨ ᱠᱚ ᱜᱷᱟᱱᱴᱟ ᱟᱠᱟᱜᱼᱟ, ᱟᱹᱰᱤ ᱡᱳᱨ ᱠᱚ ᱫᱩᱯᱲᱩᱵ ᱟᱠᱟᱱᱟ, ᱟᱹᱰᱤ ᱫᱷᱟᱣ ᱵᱤᱥᱥᱚ ᱨᱮᱠᱚ ᱫᱩᱲᱩᱵ ᱟᱠᱟᱱᱟ, ᱟᱹᱰᱤ ᱫᱷᱟᱣ ᱫᱩᱲᱩᱵ ᱠᱟᱛᱮ ᱠᱚ ᱨᱟᱭ ᱟᱠᱟᱜᱼᱟ᱾ ᱦᱮᱸ, ᱦᱮᱸ, ᱦᱮᱸ᱾ ᱚᱱᱛᱮ ᱵᱚᱱ ᱪᱟᱞᱟᱜᱼᱟ, ᱥᱚᱝᱵᱤᱫᱷᱟᱱ ᱠᱟᱛᱷᱟᱧ ᱞᱟᱹᱭᱟ, ᱥᱚᱝᱵᱤᱫᱷᱟᱱ ᱦᱚᱸ ᱥᱚᱦᱚᱡ ᱛᱮ ᱵᱮᱱᱟᱣ ᱜᱚᱫ ᱟᱠᱟᱱᱟ, ᱢᱤᱫ ᱫᱤᱱ ᱛᱮ ᱵᱮᱱᱟᱣ ᱜᱚᱫ ᱟᱠᱟᱱᱟ, ᱱᱮᱦᱨᱩᱭ ᱵᱮᱱᱟᱣ ᱟᱠᱟᱫ? ᱵᱟᱝᱜᱮ᱾ ᱦᱮᱸ, ᱥᱚᱝᱵᱤᱫᱷᱟᱱ ᱠᱚᱢᱤᱴᱤ ᱦᱚᱸ ᱟᱹᱰᱤ ᱫᱷᱟᱣ ᱠᱚ ᱫᱩᱲᱩᱵ ᱟᱠᱟᱱᱟ ᱵᱷᱟᱨᱚᱛ ᱨᱮ, ᱟᱹᱰᱤ ᱫᱷᱟᱣ, ᱢᱤᱫ ᱫᱤᱱ ᱛᱮᱫᱚ ᱵᱟᱝ ᱯᱷᱟᱭᱱᱟᱞ ᱟᱠᱟᱱᱟ᱾ ᱛᱚ ᱚᱱᱠᱟ ᱜᱮ ᱟᱵᱚ ᱢᱟ ᱵᱟᱵᱚᱱ ᱫᱩᱲᱩᱵ ᱠᱟᱱ, ᱪᱮᱫ ᱞᱮᱠᱟ ᱨᱮ ᱦᱩᱭᱩᱜᱼᱟ? ᱦᱮᱸ, ᱦᱮᱸ, ᱦᱮᱸ᱾ ᱡᱮᱢᱚᱱ ᱠᱤᱪᱷᱩ ᱫᱤᱱ ᱟᱸᱡᱚᱢᱮᱫ ᱠᱚᱣᱟ ᱵᱮᱛᱠᱩᱸᱫᱽᱨᱤ ᱨᱮ ᱱᱚᱣᱟ ᱯᱟᱥ ᱞᱮᱱᱟ᱾ ᱟᱪᱪᱷᱟ, ᱡᱩᱫᱤ ᱵᱮᱛᱠᱩᱸᱫᱽᱨᱤ ᱨᱮ ᱯᱟᱥ ᱞᱮᱱᱟ, ᱚᱱᱟ ᱵᱚᱱ ᱜᱚᱵᱷᱢᱮᱱᱴ ᱴᱷᱮᱱ ᱵᱚᱱ ᱟᱯᱨᱩᱵᱷᱟᱞᱟ ᱥᱮ ᱵᱟᱝᱟ? ᱦᱮᱸ, ᱦᱮᱸ, ᱦᱮᱸ᱾ ᱟᱵᱚ ᱡᱮᱛᱮ ᱵᱮᱲᱮ ᱵᱮᱛᱠᱩᱸᱫᱽᱨᱤ ᱰᱟᱹᱦᱤ ᱨᱮ ᱯᱚᱱᱰᱤᱛ ᱨᱚᱜᱷᱩᱱᱟᱛᱷ ᱢᱩᱨᱢᱩ ᱠᱤ ᱡᱟᱦᱟᱸᱭ ᱥᱟᱹᱫᱷᱩ ᱨᱟᱢᱪᱟᱸᱫᱽ ᱦᱩᱭᱩᱜ, ᱡᱟᱦᱟᱸᱭ ᱜᱮᱠᱚ ᱦᱩᱭᱩᱜ, ᱡᱚᱠᱷᱚᱱ ᱚᱠᱟ ᱠᱟᱛᱷᱟ ᱠᱚ ᱯᱟᱥ ᱞᱮᱜᱼᱟ, ᱚᱱᱟ ᱢᱟ ᱚᱞ ᱨᱮᱜᱮ ᱛᱟᱦᱮᱸᱭᱮᱱᱟ᱾ ᱟᱫᱚ ᱚᱱᱟ ᱜᱮ ᱵᱚᱱ ᱞᱟᱹᱭᱟ, ᱚᱱᱟ ᱟᱯᱨᱩᱵᱷᱟᱞ ᱟᱠᱟᱫ, ᱜᱚᱵᱷᱢᱮᱱᱴ ᱟᱯᱨᱩᱵᱷᱟᱞ ᱟᱠᱟᱫ ᱛᱟᱵᱚᱱᱟ, ᱦᱟᱛᱟᱣ ᱟᱠᱟᱫ ᱵᱚᱱ, ᱵᱟᱵᱚᱱ ᱦᱟᱛᱟᱣ ᱟᱠᱟᱫ᱾ ᱡᱚᱠᱷᱚᱱ ᱡᱮᱛᱮ ᱵᱮᱲᱮ ᱢᱤᱫᱴᱤᱡ ᱡᱟᱦᱟᱱᱟᱜ ᱜᱮᱵᱚᱱ ᱛᱮᱭᱟᱨᱟ, ᱥᱚᱨᱠᱟᱨᱤ ᱠᱚᱞ ᱠᱷᱚᱱᱟᱜ ᱚᱱᱟ ᱵᱚᱱ ᱟᱯᱨᱩᱵᱷᱟᱞ ᱵᱚᱱ ᱤᱫᱤᱭᱟ, ᱱᱚᱣᱟ ᱛᱟᱦᱞᱮ ᱟᱞᱮᱭᱟᱜ ᱨᱟᱭᱤᱴ ᱠᱟᱱᱟ, ᱱᱚᱣᱟ ᱫᱚ ᱥᱟᱹᱨᱤ ᱠᱟᱱ ᱛᱟᱞᱮᱭᱟ᱾ ᱦᱮᱸ, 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 ᱦᱮᱸ᱾ ᱱᱚᱣᱟ ᱟᱞᱮ ᱟᱯᱨᱩᱵᱷᱟᱞ ᱛᱟᱞᱮ ᱢᱮ, ᱰᱤᱥᱴᱨᱤᱠᱴ ᱠᱟᱞᱮᱠᱴᱚᱨ ᱦᱩᱭᱩᱜ ᱠᱤ ᱟᱵᱚ ᱥᱴᱮᱴ ᱢᱤᱱᱤᱥᱴᱟᱨ ᱦᱩᱭᱩᱜ, ᱱᱚᱣᱟ ᱟᱯᱨᱩᱵᱷᱟᱞ ᱛᱟᱞᱮ ᱢᱮ, ᱠᱷᱟᱱ ᱜᱮ ᱟᱵᱚᱣᱟᱜ ᱯᱨᱩᱯᱷ ᱦᱩᱭᱩᱜᱼᱟ ᱡᱮ ᱱᱚᱣᱟ ᱫᱚ ᱜᱚᱵᱷᱢᱮᱱᱴ ᱟᱯᱨᱩᱵᱷᱟᱞ ᱡᱤᱱᱤᱥ ᱠᱟᱱᱟ᱾ ᱦᱮᱸ, ᱦᱮᱸ᱾ ᱥᱚᱨᱠᱟᱨᱤ ᱴᱷᱮᱱ ᱠᱷᱚᱱ ᱟᱯᱨᱩᱵᱷᱟᱞ ᱟᱠᱟᱱᱟ, ᱥᱮ ᱵᱟᱝ? ᱦᱮᱸ, ᱦᱮᱸ, ᱦᱮᱸ᱾ ᱠᱷᱟᱹᱞᱤ ᱠᱚ ᱛᱟᱯᱟᱢ ᱠᱟᱱᱟ, ᱠᱷᱟᱹᱞᱤ ᱠᱚ, ᱵᱮᱥ ᱵᱟᱝ ᱵᱩᱡᱷᱟᱹᱜ ᱠᱟᱱᱟ ᱜᱚᱢᱠᱮ, ᱚᱱᱟ ᱟᱸᱡᱚᱢ ᱛᱮ ᱵᱮᱥ ᱵᱟᱝ ᱵᱩᱡᱷᱟᱹᱜ ᱠᱟᱱᱟ᱾ ᱦᱮᱞᱳ᱾ ᱦᱮᱸ, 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 ᱦᱮᱸ᱾ ᱱᱚᱣᱟ ᱠᱚ ᱟᱸᱡᱚᱢ ᱛᱮ ᱱᱩᱠᱩ ᱠᱚ ᱦᱚᱯᱚᱱᱚᱜ ᱠᱟᱱᱟ, ᱨᱟᱯᱟᱪᱟᱜ ᱠᱟᱱᱟ ᱠᱚ᱾ ᱱᱚᱣᱟ ᱟᱸᱡᱚᱢ ᱛᱮ ᱵᱮᱥ᱾ ᱭᱟ, ᱵᱷᱟᱨᱚᱛ ᱡᱟᱠᱟᱛ ᱦᱚᱲ ᱠᱚ ᱥᱟᱱᱛᱟᱲ ᱠᱚ ᱧᱮᱞᱮᱫ ᱪᱮᱫ ᱞᱮᱠᱟ ᱠᱚ ᱵᱩᱡᱷᱟᱹᱣᱮᱫᱼᱟ? ᱦᱮᱸ, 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 ᱦᱮᱸ᱾ ᱟᱫᱚ ᱦᱚᱸᱜᱼᱚ ᱱᱟ ᱧᱩᱛᱩᱢ ᱜᱮ ᱩᱱᱠᱩ ᱧᱩᱛᱩᱢ ᱱᱤᱭᱮ ᱠᱚ ᱨᱟᱯᱟᱪᱟᱜ ᱠᱟᱱᱟ, ᱟᱫᱚ ᱧᱩᱛᱩᱢ ᱪᱮᱫ ᱞᱮᱠᱟ ᱠᱟᱛᱮ ᱦᱮᱡ ᱮᱱᱟ, ᱚᱱᱟ ᱠᱚ ᱵᱟᱠᱚ ᱞᱟᱹᱭ ᱫᱟᱲᱮᱭᱟᱜ ᱠᱟᱱᱟ᱾ ᱟᱫᱚ ᱚᱱᱟ ᱜᱮᱛᱚ ᱫᱩᱲᱩᱵ ᱟᱯᱮ ᱛᱚ, ᱫᱩᱲᱩᱵ ᱧᱟᱯᱟᱢ ᱞᱮᱱᱠᱷᱟᱱ ᱢᱤᱫᱴᱮᱱ ᱢᱚᱦᱟ ᱥᱚᱢᱢᱮᱞᱚᱱ ᱯᱮ, ᱯᱩᱭᱥᱟᱹ ᱠᱚ ᱟᱹᱫᱟᱹᱭ ᱯᱮ, ᱯᱩᱭᱥᱟᱹ ᱟᱹᱫᱟᱹᱭ ᱠᱟᱛᱮ ᱢᱚᱦᱟ ᱥᱚᱢᱢᱮᱞᱚᱱ ᱯᱮ, ᱚᱠᱟ ᱯᱮ ᱯᱟᱥᱟ, ᱢᱚᱦᱟ ᱥᱚᱢᱢᱮᱞᱚᱱ ᱨᱮ ᱚᱠᱟ ᱯᱮ ᱯᱟᱥᱟ᱾ ᱦᱮᱞᱳ᱾ ᱦᱮᱸ, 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 ᱦᱮᱸ᱾ ᱚᱠᱟ ᱢᱚᱦᱟ ᱥᱚᱢᱢᱮᱞᱚᱱ ᱨᱮᱠᱚ ᱯᱟᱥ ᱠᱮᱭᱟ, ᱚᱱᱟ ᱜᱮ ᱟᱫᱚ ᱱᱩᱠᱩ ᱟᱵᱚᱨᱮᱱ ᱩᱱᱤ ᱱᱤᱛᱭᱟᱱᱚᱱᱫᱚ ᱦᱮᱢᱵᱨᱚᱢ ᱞᱮᱠᱟᱱ ᱰᱟᱝᱨᱟ ᱢᱟᱹᱡᱷᱤ ᱜᱮᱛᱚ ᱚᱱᱠᱟᱭ ᱫᱟᱠᱚ᱾ ᱩᱱᱠᱩ ᱢᱤᱫ ᱫᱷᱟᱣ ᱚᱸᱰᱮ ᱡᱮᱢᱚᱱ ᱥᱟᱹᱨᱤ ᱦᱚᱸ ᱵᱟᱭ ᱨᱚᱲ ᱞᱮᱫᱟ᱾ ᱟᱨ 2001 ᱥᱟᱞ ᱨᱮ ᱟᱨᱚ ᱥᱟᱨᱱᱟ ᱠᱚ ᱯᱟᱥᱱᱟᱣ ᱠᱟᱫᱟ ᱱᱚᱰᱮ ᱚᱱᱟ ᱦᱩᱜᱽᱞᱤ ᱛᱟᱞᱟᱞ ᱯᱟᱲ ᱨᱮ᱾ ᱦᱮᱸ ᱥᱮ? ᱟᱪᱪᱷᱟ᱾ ᱟᱫᱚ ᱱᱩᱭ ᱟᱨᱚ ᱱᱤᱛᱚᱜ ᱟᱨᱚ ᱢᱮᱱ ᱦᱚᱴᱚ ᱠᱟᱫᱟ, ᱜᱩᱡᱩᱜ ᱞᱟᱦᱟ ᱨᱮᱫᱚ ᱞᱟᱹᱭ ᱦᱚᱴᱚ ᱠᱟᱫᱟ ᱟᱹᱫᱤᱵᱟᱹᱥᱤ ᱫᱷᱚᱨᱚᱢ᱾ ᱱᱩᱭ ᱰᱟᱝᱨᱟ ᱢᱟᱱᱮ ᱦᱟᱲᱟᱢ ᱯᱟᱴᱜᱟ ᱱᱩᱭ ᱱᱤᱛᱭᱟᱱᱚᱱᱫᱚ ᱦᱮᱢᱵᱨᱚᱢ᱾ ᱦᱮᱸ᱾ ᱟᱨ ᱩᱱᱤ ᱫᱚ ᱢᱮᱱᱟᱭᱟ ᱥᱮ ᱵᱟᱹᱱᱩᱜᱮᱭᱟ? ᱜᱚᱡ ᱮᱱᱟᱭ᱾ ᱟᱪᱪᱷᱟ᱾ ᱦᱮᱸ, ᱟᱫᱚ ᱢᱤᱫ ᱫᱷᱟᱣ ᱫᱚ ᱟᱹᱫᱤᱵᱟᱹᱥᱤ ᱫᱷᱚᱨᱚᱢᱮ ᱢᱮᱱᱫᱟ, ᱢᱤᱫ ᱫᱷᱟᱣ ᱫᱚ ᱥᱟᱨᱱᱟ ᱫᱷᱚᱨᱚᱢᱮ ᱢᱮᱱᱫᱟ᱾ ᱱᱩᱭ ᱚᱠᱟ ᱫᱷᱚᱨᱚᱢ ᱨᱮᱱ ᱢᱟᱹᱡᱷᱤ ᱠᱟᱱᱟ, ᱟᱭᱟᱜ ᱜᱮ ᱴᱷᱤᱠᱟᱹ ᱵᱩᱴᱟᱹ ᱵᱟᱝ ᱠᱟᱛᱮ ᱚᱱᱠᱟ ᱞᱟᱥᱴ ᱨᱮᱫᱚ ᱞᱟᱹᱭ ᱦᱚᱴᱚ ᱠᱟᱫᱟ ᱟᱹᱫᱤᱵᱟᱹᱥᱤ ᱫᱷᱚᱨᱚᱢ᱾ ᱦᱮᱸ᱾ ᱵᱟᱝᱟ, ᱟᱡ ᱦᱮᱸ, ᱟᱵᱚ ᱴᱷᱮᱱ᱾ ᱦᱮᱸ, ᱦᱮᱞᱳ᱾ ᱚᱱᱟ ᱟᱵᱚ ᱵᱚ ᱨᱤᱵᱷᱟᱭᱤᱡᱽ ᱫᱟᱲᱮᱭᱟᱜᱼᱟ ᱥᱮ ᱵᱟᱝᱟ? ᱯᱟᱨᱞᱟᱢᱮᱱᱴ ᱡᱮᱛᱮ ᱵᱮᱲᱮ ᱯᱟᱨᱞᱟᱢᱮᱱᱴ ᱨᱮ ᱢᱤᱫᱴᱟᱝ ᱥᱚᱝᱵᱤᱫᱷᱟᱱ ᱠᱟᱛᱷᱟ ᱨᱤᱵᱷᱟᱭᱤᱡᱚᱜ ᱠᱟᱱᱟ, ᱮᱢᱮᱱᱰᱢᱮᱱᱴᱚᱜ ᱠᱟᱱᱟ, ᱟᱵᱚ ᱱᱚᱣᱟ ᱠᱟᱛᱷᱟ ᱵᱚᱱ ᱮᱢᱮᱱᱰᱢᱮᱱᱴ ᱫᱟᱲᱮᱭᱟᱜᱼᱟ ᱥᱮ ᱵᱟᱝ? ᱠᱷᱟᱹᱞᱤ ᱚᱱᱮ ᱵᱚᱱ ᱥᱟᱵ ᱫᱚᱦᱚ ᱞᱮᱠᱷᱟᱱ ᱵᱟᱝ ᱜᱟᱱᱚᱜᱼᱟ᱾ ᱦᱮᱸ, ᱟᱫᱚ ᱚᱱᱟ ᱢᱟ ᱵᱟᱠᱚ ᱥᱩᱨᱩᱜ ᱠᱟᱱ, ᱢᱮᱱᱫᱟ ᱵᱟᱝ, ᱚᱱᱟ ᱫᱚ ᱟᱹᱫᱤᱵᱟᱹᱥᱤ ᱫᱷᱚᱨᱚᱢ ᱜᱮ᱾ ᱦᱮᱸ᱾ ᱟᱫᱚ ᱱᱤᱛᱭᱟᱱᱚᱱᱫᱚ ᱦᱮᱢᱵᱨᱚᱢ ᱫᱚ ᱥᱩᱯᱨᱤᱢ ᱠᱳᱨᱴ ᱡᱚᱡᱽ ᱫᱚ ᱵᱟᱭ ᱛᱟᱦᱮᱸ ᱠᱟᱱᱟ᱾ ᱦᱮᱞᱳ᱾ ᱦᱮᱸ, ᱟᱫᱚ ᱵᱟᱭ ᱛᱟᱦᱮᱸ ᱞᱮᱱᱠᱷᱟᱱ ᱩᱱᱤᱭᱟᱜ ᱜᱮ ᱡᱟᱦᱟᱸᱭ ᱢᱮᱱᱟ ᱚᱱᱟ ᱜᱮ ᱴᱷᱤᱠ᱾ ᱵᱟᱝᱟ, ᱵᱟᱝᱟ, ᱩᱱᱤ ᱫᱚ ᱟᱯᱨᱩᱵᱷᱟᱞ ᱵᱟᱭ ᱤᱫᱤ ᱟᱠᱟᱫ᱾ ᱚᱱᱟ ᱵᱚᱱ ᱮᱢᱮᱱᱰᱢᱮᱱᱴᱟ, ᱮᱢᱮᱱᱰᱢᱮᱱᱴ, ᱚᱱᱟ ᱵᱚᱱ ᱵᱤᱪᱟᱹᱨᱟ᱾ ᱦᱮᱸ᱾ ᱮᱢᱮᱱᱰᱢᱮᱱᱴ ᱟᱵᱚᱱ᱾ ᱤᱧᱟᱹᱜ ᱵᱤᱪᱟᱹᱨ ᱫᱚ ᱟᱪᱪᱷᱟ ᱜᱚᱢᱠᱮ, ᱦᱮᱸ ᱥᱮ, ᱱᱤᱛᱚᱜ ᱛᱟᱦᱞᱮ ᱟᱞᱟᱝ ᱜᱮᱞᱟᱝ ᱜᱚᱴᱟ ᱞᱮᱜᱮ, ᱦᱮᱸ ᱥᱮ? ᱢᱟᱱᱮ ᱡᱩᱫᱤ ᱥᱟᱱᱛᱟᱲ ᱞᱮᱠᱟ ᱠᱟᱛᱮ ᱠᱷᱟᱡ ᱫᱚ ᱪᱮᱫ ᱪᱮᱫ ᱩᱯᱨᱩᱢ ᱛᱮ ᱥᱟᱹᱨᱤ ᱥᱟᱹᱨᱤ ᱞᱟᱝ ᱥᱟᱱᱛᱟᱲ ᱠᱟᱱᱟ, ᱟᱢ ᱚᱱᱟ ᱩᱯᱨᱩᱢ ᱮᱢ ᱛᱟᱞᱟᱝ ᱢᱮᱥᱮ᱾ ᱱᱚᱜᱼᱚᱭ ᱡᱮ ᱥᱟᱱᱛᱟᱲ ᱞᱮᱠᱟ ᱠᱟᱛᱮ ᱞᱟᱝ ᱜᱟᱞᱢᱟᱨᱟᱣ ᱠᱟᱱᱟ, ᱢᱟᱱᱮ ᱪᱮᱫ ᱪᱮᱫ ᱩᱯᱨᱩᱢ ᱠᱷᱟᱹᱛᱤᱨ ᱛᱮ ᱟᱞᱟᱝ ᱫᱚ ᱥᱟᱹᱨᱤ ᱥᱟᱹᱨᱤ ᱞᱟᱝ ᱥᱟᱱᱛᱟᱲ ᱠᱟᱱᱟ, ᱱᱚᱣᱟ ᱢᱟᱥᱮ ᱢᱤᱫᱴᱤᱡ ᱮᱢᱮᱱᱰᱢᱮᱱᱴ ᱮᱢ ᱛᱟᱞᱟᱝ ᱢᱮᱥᱮ᱾ ᱟᱞᱟᱝ ᱢᱤᱫᱴᱟᱝ ᱠᱟᱛᱷᱟ ᱫᱚ ᱦᱩᱭᱩᱜ ᱠᱟᱱᱟ, ᱢᱟᱹᱱᱢᱤ ᱟᱞᱟᱝ ᱡᱟᱱᱟᱢ ᱟᱠᱟᱱᱟ ᱥᱟᱱᱛᱟᱲ ᱥᱚᱢᱟᱡᱽ ᱠᱷᱚᱱ ᱜᱮ, ᱟᱞᱟᱝ ᱪᱮᱫ ᱨᱮᱠᱚ ᱪᱤᱠᱟᱹ ᱟᱠᱟᱫ ᱞᱟᱝᱟ ᱪᱷᱟᱹᱴᱭᱟᱹᱨ, ᱚᱱᱟ ᱢᱟ ᱟᱞᱟᱝ ᱵᱟᱞᱟᱝ ᱵᱟᱲᱟᱭᱟ᱾ ᱦᱮᱸ, ᱛᱟᱦᱞᱮ ᱥᱟᱱᱛᱟᱲ ᱠᱷᱚᱡ ᱜᱮᱞᱟᱝ ᱡᱟᱱᱟᱢ ᱟᱠᱟᱱᱟ, ᱡᱚᱱᱚᱢ ᱟᱠᱟᱱᱟ᱾ ᱥᱟᱱᱛᱟᱲ ᱠᱷᱚᱱ ᱜᱮᱞᱟᱝ ᱡᱟᱱᱟᱢ ᱟᱠᱟᱱᱟ᱾ ᱦᱮᱸ, ᱱᱚᱣᱟ ᱫᱚ ᱮᱠᱟᱞ ᱥᱟᱹᱨᱤ ᱥᱟᱹᱨᱤ᱾ ᱥᱟᱹᱨᱤ ᱜᱮ, ᱥᱟᱱᱛᱟᱲ ᱠᱷᱚᱱ ᱜᱮᱞᱟᱝ ᱡᱟᱱᱟᱢ ᱟᱠᱟᱱᱟ᱾ ᱦᱮᱸ, ᱛᱚ ᱥᱟᱱᱛᱟᱲ ᱠᱷᱚᱡ ᱞᱟᱝ ᱡᱚᱱᱢᱚ ᱟᱠᱟᱱᱟ, ᱢᱟᱱᱮ ᱮᱠᱫᱚᱢ ᱥᱟᱹᱨᱤ ᱥᱟᱹᱨᱤ ᱜᱮ ᱥᱟᱹᱨᱤ ᱫᱷᱚᱨᱚᱢ ᱞᱮᱠᱟ ᱜᱮ, ᱵᱟᱝ? ᱥᱟᱹᱨᱤ ᱫᱷᱚᱨᱚᱢ, ᱟᱪᱪᱷᱟ᱾ ᱦᱮᱸ᱾ ᱡᱮᱛᱚ ᱠᱚᱨᱮ ᱟᱞᱟᱝ ᱞᱟᱝ ᱦᱟᱨᱟᱭᱮᱱᱟ, ᱟᱞᱟᱝ ᱞᱟᱝ ᱪᱷᱟᱹᱴᱭᱟᱹᱨ ᱠᱮᱫ ᱞᱮᱱᱟ, ᱩᱱ ᱡᱚᱠᱷᱚᱱ ᱫᱚ ᱵᱟᱞᱟᱝ ᱵᱟᱲᱟᱭ ᱞᱮᱜᱼᱟ᱾ ᱦᱮᱸ᱾ ᱦᱚᱭᱚ ᱨᱩᱣᱟᱹᱲ ᱟᱠᱟᱫᱤᱧᱟ ᱠᱚ ᱥᱮ ᱪᱷᱟᱹᱴᱭᱟᱹᱨ, ᱚᱱᱟ ᱫᱚ ᱠᱟᱛᱷᱟ ᱵᱟᱞᱟᱝ ᱵᱟᱲᱟᱭ ᱞᱮᱜᱼᱟ᱾ ᱦᱮᱸ, ᱛᱟᱦᱞᱮ ᱚᱱᱟ ᱦᱚᱸ ᱥᱟᱹᱨᱤ ᱥᱟᱹᱨᱤ ᱜᱮ ᱵᱟᱞᱟᱝ ᱵᱟᱲᱟᱭ ᱠᱟᱱ ᱛᱟᱦᱮᱱᱟ᱾ ᱵᱟᱞᱟᱝ ᱵᱟᱲᱟᱭ ᱠᱟᱱ ᱛᱟᱦᱮᱸᱫ᱾ ᱦᱮᱸ᱾ ᱡᱚᱠᱷᱚᱱ ᱞᱟᱝ ᱵᱟᱯᱞᱟᱭᱮᱱᱟ, ᱵᱟᱯᱞᱟᱜ ᱠᱟᱱᱟ ᱞᱟᱝ ᱵᱟᱲᱟᱭ ᱟᱠᱟᱫᱼᱟ᱾ ᱦᱮᱸ, ᱛᱟᱦᱞᱮ ᱡᱚᱠᱷᱚᱱ ᱠᱚ ᱪᱷᱟᱹᱴᱭᱟᱹᱨ ᱞᱮ, ᱩᱱ ᱦᱚᱸ ᱵᱟᱞᱟᱝ ᱵᱟᱲᱟᱭ ᱠᱟᱱ ᱛᱟᱦᱮᱱᱟ, ᱚᱱᱟ ᱦᱚᱸ ᱥᱟᱹᱨᱤ ᱥᱟᱹᱨᱤ ᱫᱷᱚᱨᱚᱢ ᱜᱮ᱾ ᱟᱨ ᱡᱚᱠᱷᱚᱱ ᱠᱚ ᱵᱟᱯᱞᱟᱭᱮᱫ ᱞᱟᱝᱟ ᱠᱚᱲᱟ ᱠᱩᱲᱤ, ᱦᱮᱸ᱾ ᱩᱱ ᱡᱚᱠᱷᱚᱱ ᱞᱟᱝ ᱵᱟᱲᱟᱭᱮᱜᱼᱟ᱾ ᱦᱮᱸ, ᱢᱟᱱᱮ ᱪᱚᱠᱷᱚ ᱟᱨ ᱪᱮᱯᱲᱮ, ᱦᱮᱸ᱾ ᱩᱱ ᱦᱚᱸ ᱥᱟᱹᱨᱤ ᱥᱟᱹᱨᱤ ᱜᱮᱞᱟᱝ ᱵᱟᱲᱟᱭ ᱧᱟᱢ ᱮᱫᱟ, ᱱᱤᱛᱚᱜ ᱫᱚ ᱥᱟᱹᱨᱤ ᱥᱟᱹᱨᱤ ᱠᱚ ᱵᱟᱯᱞᱟᱭᱮᱫ ᱞᱟᱝᱟ, ᱛᱟᱦᱞᱮ ᱚᱸᱰᱮ ᱦᱚᱸ ᱞᱟᱝ ᱫᱷᱚᱨᱚᱢ ᱫᱚᱞᱟᱝ ᱥᱟᱹᱨᱤ ᱠᱮᱜᱼᱟ᱾ ᱦᱮᱸ, ᱵᱮᱥ, ᱛᱟᱦᱞᱮ ᱫᱟᱹᱣᱲᱟᱹ ᱪᱮᱛᱟᱱ ᱨᱮ ᱥᱟᱹᱨᱤ ᱠᱚ ᱵᱟᱯᱞᱟᱭᱮᱫ ᱞᱤᱧᱟ᱾ ᱟᱨ ᱩᱱ ᱡᱚᱦᱚᱜ ᱠᱚ ᱢᱮᱱ ᱟᱠᱟᱫᱼᱟ, ᱱᱚᱣᱟ ᱵᱟᱯᱞᱟ ᱫᱚ ᱜᱩᱡᱩᱜ ᱵᱩᱨᱩ ᱫᱷᱟᱹᱵᱤᱡ ᱵᱟᱵᱤᱱ ᱛᱚᱯᱟᱜᱟ᱾ ᱦᱮᱸ, ᱟᱫᱚ ᱚᱱᱟ ᱫᱚ ᱥᱟᱹᱨᱤ ᱥᱟᱹᱨᱤ ᱥᱮ ᱮᱲᱮ ᱥᱮ ᱮᱲᱮ ᱮᱲᱮ ᱵᱟᱝ ᱠᱤᱱ ᱛᱚᱯᱟᱜᱟ? ᱵᱟᱝᱟ, ᱥᱟᱹᱨᱤ ᱠᱟᱛᱷᱟ᱾ ᱟᱹᱵᱤᱱ ᱛᱤᱱ ᱨᱮᱵᱤᱱ ᱜᱚᱡ ᱦᱟᱹᱴᱤᱧᱚᱜᱼᱟ, ᱩᱱ ᱡᱚᱠᱷᱚᱱ ᱟᱹᱵᱤᱱᱟᱜ ᱵᱟᱯᱞᱟ ᱛᱚᱱᱚᱞ ᱛᱚᱯᱟᱜᱚᱜᱼᱟ᱾ ᱦᱮᱸ, ᱛᱟᱦᱞᱮ ᱟᱫᱚ ᱚᱸᱰᱮ ᱥᱟᱹᱨᱤ ᱥᱟᱹᱨᱤ ᱠᱚ ᱡᱚᱲᱚᱱ ᱠᱟᱜ ᱠᱤᱱᱟ, ᱪᱮᱯᱲᱮ ᱟᱨ ᱠᱷᱚᱪᱟ᱾ ᱥᱟᱹᱨᱤ ᱥᱟᱹᱨᱤ ᱠᱚ ᱡᱚᱲᱚᱱ ᱟᱠᱟᱫ ᱠᱤᱱᱟ, ᱥᱟᱹᱨᱤ ᱠᱟᱛᱷᱟ ᱠᱟᱱᱟ ᱠᱚ ᱡᱚᱲᱚᱱ ᱠᱮᱫ ᱞᱟᱝᱟ᱾ ᱦᱮᱸ, ᱦᱮᱸ, ᱦᱮᱸ᱾ ᱡᱮᱛᱮ ᱵᱮᱲᱟ ᱞᱟᱝ ᱥᱚᱢᱟᱡᱽ ᱨᱮᱞᱟᱝ ᱛᱟᱦᱮᱸᱭᱮᱱᱟ, ᱦᱮᱸ᱾ ᱟᱵᱚ ᱚᱠᱟ ᱦᱟᱯᱲᱟᱢ ᱠᱚ ᱚᱠᱟ ᱠᱚ ᱧᱮᱞ ᱟᱹᱜᱩ ᱟᱠᱟᱫᱼᱟ ᱦᱟᱸᱜ, ᱚᱠᱟ ᱡᱮ ᱵᱚᱸᱜᱟ ᱵᱩᱨᱩ ᱨᱟᱹᱭ ᱨᱤᱛ, ᱚᱠᱟ ᱨᱟᱹᱭ ᱨᱤᱛ, ᱵᱟᱧᱪᱟᱣ ᱨᱮᱱᱟᱜ ᱨᱟᱹᱭ ᱨᱤᱛ, ᱦᱮᱸ᱾ ᱥᱩᱞᱩᱠ ᱱᱤᱨᱟᱹᱭ ᱨᱮᱭᱟᱜ ᱨᱤᱛ, ᱱᱚᱜᱼᱚ ᱱᱟ ᱞᱟᱝ ᱧᱮᱞ ᱠᱮᱜᱼᱟ, ᱜᱮᱭᱟᱱ ᱠᱟᱛᱮ ᱞᱟᱝ ᱵᱟᱲᱟᱭ ᱠᱮᱜᱼᱟ᱾ ᱦᱮᱸ, ᱛᱟᱦᱞᱮ ᱢᱟᱱᱮ ᱥᱩᱞᱩᱠ ᱱᱤᱨᱟᱹᱭ ᱨᱮᱱᱟᱜ ᱨᱟᱹᱭ ᱨᱤᱛ, ᱱᱚᱣᱟ ᱫᱚ ᱮᱲᱮ ᱮᱲᱮ ᱨᱟᱹᱭ ᱨᱤᱛ ᱥᱮ ᱥᱟᱹᱨᱤ ᱥᱟᱹᱨᱤ? ᱵᱟᱝ, ᱵᱟᱝ, ᱥᱟᱹᱨᱤ ᱨᱮᱱᱟᱜ, ᱚᱱᱟ ᱛᱮᱞᱟᱝ ᱵᱟᱧᱪᱟᱣ ᱟᱠᱟᱱᱟ ᱯᱨᱟᱭ᱾ ᱦᱮᱸ, ᱛᱟᱦᱞᱮ ᱚᱸᱰᱮ ᱫᱚ ᱛᱟᱦᱞᱮ ᱟᱞᱟᱝᱟᱜ ᱫᱷᱚᱨᱚᱢ ᱫᱚ ᱢᱟᱱᱮ ᱥᱟᱹᱨᱤ ᱞᱟᱝ ᱢᱮᱛᱟᱜᱼᱟ ᱥᱮ ᱮᱲᱮ ᱞᱟᱝ ᱢᱮᱛᱟᱜᱼᱟ ᱛᱟᱦᱞᱮ? ᱥᱟᱹᱨᱤ ᱞᱟᱝ ᱢᱮᱛᱟᱜᱼᱟ᱾ ᱦᱮᱸ, ᱛᱟᱦᱞᱮ ᱫᱷᱚᱨᱚᱢ ᱫᱚ ᱥᱟᱹᱨᱤᱭᱮᱱᱟ ᱵᱟᱝ? ᱥᱟᱹᱨᱤ ᱠᱟᱛᱷᱟ, ᱟᱞᱟᱝ ᱥᱟᱹᱨᱤ ᱛᱮᱜᱮ ᱞᱟᱝ ᱛᱟᱲᱟᱢ ᱟᱠᱟᱫ ᱯᱨᱟᱭ᱾ ᱦᱮᱸ, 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 ᱦᱮᱸ᱾ ᱟᱞᱟᱝ ᱱᱤᱛ ᱫᱷᱟᱹᱵᱤᱡ ᱞᱟᱝ ᱦᱮᱡ ᱟᱠᱟᱱᱟ, ᱥᱟᱹᱨᱤ ᱠᱟᱛᱷᱟ ᱜᱮᱠᱚ ᱞᱟᱝ ᱨᱚᱲᱟ, ᱦᱮᱸ᱾ ᱟᱨ ᱥᱟᱹᱨᱤ ᱦᱚᱨ ᱛᱮᱜᱮ ᱞᱟᱝ ᱛᱟᱲᱟᱢ ᱟᱠᱟᱫᱼᱟ᱾ ᱦᱮᱸ, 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 ᱦᱮᱸ᱾ ᱠᱟᱛᱷᱟ ᱵᱤᱱ ᱵᱩᱡᱷᱟᱹᱣ ᱠᱮᱜᱼᱟ? ᱦᱮᱸ, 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 ᱦᱮᱸ᱾ ᱱᱚᱰᱮ ᱛᱮᱦᱮᱧ ᱥᱚᱢᱟᱡᱽ ᱨᱤᱧ ᱧᱮᱞ ᱟᱠᱟᱫᱼᱟ, ᱦᱮᱸ᱾ ᱛᱮᱦᱮᱧ ᱟᱞᱟᱝ ᱚᱱᱟᱛᱮ ᱟᱞᱟᱝ ᱥᱟᱱᱛᱟᱲ ᱞᱟᱝ ᱞᱟᱹᱭᱩᱜ ᱠᱟᱱᱟ᱾ ᱦᱮᱸ, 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 ᱦᱮᱸ᱾ ᱟᱞᱟᱝᱟᱜ ᱯᱚᱨᱤᱪᱚᱭ ᱫᱚ ᱱᱚᱣᱟ ᱠᱟᱱᱟ᱾ ᱦᱮᱸ, ᱦᱮᱸ, ᱦᱮᱸ᱾ ᱟᱞᱟᱝ ᱡᱮ ᱪᱷᱟᱹᱛᱤᱠ ᱠᱩᱲᱤ ᱫᱚ ᱦᱟᱸᱜ ᱵᱟᱝ ᱵᱟᱯᱞᱟ ᱠᱟᱱᱟ, ᱢᱚᱱᱫᱤᱨ ᱫᱚ ᱵᱟᱝ ᱵᱟᱯᱞᱟ ᱠᱟᱱᱟ᱾ ᱚᱱᱟ ᱦᱚᱸ, ᱚᱱᱟ ᱪᱷᱟᱹᱛᱤᱠ ᱠᱩᱲᱤ ᱵᱟᱢ ᱵᱟᱯᱞᱟ ᱫᱟᱲᱮᱭᱟᱜᱼᱟ, ᱚᱱᱟ ᱦᱚᱸ ᱥᱟᱹᱨᱤ ᱠᱟᱱ ᱜᱮᱭᱟ᱾ ᱟᱫᱚ ᱚᱱᱟ ᱫᱚ ᱵᱟᱢ ᱵᱟᱯᱞᱟ ᱫᱟᱲᱮᱭᱟᱜᱼᱟ᱾ ᱦᱮᱸ, ᱦᱮᱸ, ᱦᱮᱸ᱾ ᱟᱫᱚ ᱡᱳᱨ ᱠᱟᱛᱮ ᱡᱩᱫᱤ ᱟᱢ ᱫᱚᱢ ᱴᱷᱮᱞᱟᱣ ᱥᱟᱢᱵᱟᱜᱼᱟ, ᱦᱮᱸ ᱥᱮ? ᱚᱱᱟ ᱫᱚ ᱚᱱᱟ ᱡᱳᱨ ᱠᱟᱛᱮ ᱴᱷᱮᱞᱟᱣ ᱥᱟᱢᱵᱟᱣ ᱫᱚ ᱵᱟᱝ ᱜᱟᱱᱚᱜᱼᱟ᱾ ᱚᱱᱟ ᱫᱚ ᱥᱟᱶᱛᱟ ᱟᱹᱨᱤ ᱫᱚ ᱵᱟᱝ ᱠᱟᱱᱟ᱾ ᱵᱟ, ᱵᱟ, ᱢᱟᱱᱮ ᱚᱱᱟ ᱫᱚ ᱥᱟᱹᱨᱤ ᱫᱷᱚᱨᱚᱢ ᱟᱹᱨᱤ ᱫᱚ ᱵᱟᱝ ᱠᱟᱱᱟ ᱟᱨ ᱪᱮᱫ, ᱥᱟᱹᱨᱤ ᱥᱟᱹᱨᱤ ᱟᱹᱨᱤ ᱫᱚ ᱵᱟᱝ ᱠᱟᱱᱟ᱾ ᱵᱟᱝ ᱠᱟᱱᱟ, ᱟᱨ ᱥᱟᱶᱛᱟ ᱨᱮᱱᱟᱜ ᱟᱹᱨᱤ ᱦᱚᱸ ᱵᱟᱝ ᱠᱟᱱᱟ ᱚᱱᱟ ᱫᱚ, ᱥᱟᱱᱛᱟᱲ ᱥᱟᱶᱛᱟ ᱨᱮᱱᱟᱜ ᱟᱹᱨᱤ ᱫᱚ ᱵᱟᱝ ᱠᱟᱱᱟ ᱚᱱᱟ ᱫᱚ᱾ ᱦᱮᱸ, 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 ᱦᱮᱸ᱾ ᱠᱟᱛᱷᱟ ᱵᱮᱱ ᱵᱩᱡᱽ ᱠᱮᱜᱼᱟ ᱪᱮ ᱵᱟᱝ? ᱦᱮᱸ, ᱦᱮᱸ, ᱮᱠᱫᱚᱢ ᱥᱟᱹᱨᱤ ᱥᱟᱹᱨᱤ ᱞᱤᱧ ᱵᱩᱡᱽ ᱠᱮᱜᱼᱟ᱾ ᱟᱞᱟᱝ ᱞᱟᱝ ᱚᱫᱷᱤᱠᱟᱨᱤ ᱠᱟᱱᱟ ᱦᱚᱱ ᱦᱚᱯᱚᱱ ᱠᱚ ᱞᱟᱹᱜᱤᱫ᱾ ᱦᱮᱸ, ᱦᱮᱸ᱾ ᱟᱞᱟᱝ ᱡᱮᱛᱮ ᱵᱮᱲᱮ ᱠᱚᱲᱟᱭ ᱡᱚᱱᱚᱢ ᱟᱠᱟᱱᱟ, ᱵᱟᱵᱟ ᱞᱟᱝ ᱧᱩᱛᱩᱢᱮ ᱠᱟᱱᱟ, ᱥᱟᱹᱨᱤ ᱠᱟᱛᱷᱟ ᱥᱮ ᱮᱲᱮ ᱠᱟᱛᱷᱟ? ᱦᱮᱸ, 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 ᱦᱮᱸ᱾ ᱟᱞᱟᱝ ᱚᱠᱚᱭ ᱞᱟᱝ ᱧᱩᱛᱩᱢᱮ ᱠᱟᱱᱟ? ᱦᱮᱸ, ᱦᱮᱸ, ᱦᱮᱸ᱾ ᱫᱷᱟᱹᱭ ᱵᱩᱰᱷᱤ ᱡᱮᱛᱮ ᱵᱮᱲᱮ ᱧᱩᱛᱩᱢᱮ ᱠᱟᱱᱟᱭ, ᱩᱱᱤ ᱜᱚᱲᱚᱢ ᱢᱤᱫ ᱴᱩᱠᱩᱡ ᱦᱟᱺᱰᱤ ᱟᱹᱜᱩᱭᱮᱜᱼᱟ, ᱜᱚᱲᱚᱢ, ᱜᱚᱲᱚᱢ᱾ ᱦᱮᱸ᱾ ᱩᱱᱤ ᱫᱚ, ᱩᱱᱤ ᱵᱚᱱ ᱧᱩᱛᱩᱢ ᱠᱮᱫᱮᱭᱟ, ᱵᱟᱵᱟ ᱵᱚᱱ ᱧᱩᱛᱩᱢᱮ ᱠᱟᱱᱟ᱾ ᱦᱮᱸ᱾ ᱟᱨ ᱟᱭᱳ ᱠᱷᱟᱱ ᱫᱚ ᱟᱭᱳ ᱵᱚᱱ ᱧᱩᱛᱩᱢᱮ ᱠᱟᱱᱟ᱾ ᱧᱩᱛᱩᱢ ᱟᱠᱟᱫ ᱠᱚᱣᱟ ᱞᱟᱝ ᱜᱤᱫᱽᱨᱟᱹ ᱛᱮᱦᱮᱧ ᱫᱷᱟᱹᱵᱤᱡ ᱦᱚᱸ᱾ ᱦᱮᱸ, ᱛᱟᱦᱞᱮ ᱚᱱᱟ ᱫᱚ ᱮᱠᱫᱚᱢ ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ ᱧᱩᱛᱩᱢ ᱠᱚ ᱦᱩᱭᱩᱜ ᱠᱟᱱᱟ᱾ ᱟᱞᱟᱝᱟᱜ ᱠᱟᱛᱷᱟ ᱞᱤᱧ ᱞᱟᱹᱭᱮᱜᱼᱟ, ᱟᱹᱵᱤᱱ ᱚᱠᱟ ᱵᱤᱱ ᱞᱟᱹᱭᱮᱜᱼᱟ ᱡᱮ ᱟᱞᱟᱝ ᱛᱮᱦᱮᱧ ᱪᱮᱫ ᱞᱟᱝ ᱩᱯᱨᱩᱢ ᱛᱮᱞᱟᱝ ᱱᱚᱰᱮ ᱫᱚᱞᱟᱝ ᱥᱮᱴᱮᱨ ᱛᱮᱞᱟᱝ ᱨᱚᱯᱚᱲ ᱠᱟᱱᱟ, ᱥᱟᱹᱨᱤ ᱛᱮᱞᱟᱝ ᱨᱚᱯᱚᱲ ᱠᱟᱱᱟ ᱥᱮ ᱮᱲᱮ ᱛᱮᱞᱟᱝ ᱨᱚᱯᱚᱲ ᱠᱟᱱᱟ? ᱦᱮᱸ, ᱦᱮᱸ᱾ ᱛᱚ ᱟᱞᱟᱝᱟᱜ ᱡᱤᱵᱚᱱᱤᱠᱟ, ᱡᱤᱭᱚᱱ ᱰᱟᱦᱟᱨ ᱛᱟᱞᱟᱝ᱾ ᱦᱮᱸ, ᱦᱮᱸ᱾ ᱛᱮᱦᱮᱧ ᱫᱷᱟᱹᱵᱤᱡ ᱟᱹᱵᱤᱱᱟᱜ ᱩᱢᱮᱨ ᱵᱟᱹᱧ ᱞᱟᱹᱭᱫᱟ, ᱤᱧᱟᱹᱜ ᱩᱢᱮᱨ ᱦᱩᱭᱩᱜ ᱠᱟᱱᱟ 60, ᱦᱮᱞᱳ᱾ ᱦᱮᱸ, 60 ᱛᱤᱱᱟᱹᱜ? 63᱾ ᱚ, ᱛᱟᱦᱞᱮ ᱟᱵᱮᱱ ᱫᱚ ᱟᱹᱰᱤ ᱵᱮᱱ ᱞᱟᱹᱴᱩ ᱜᱮᱭᱟ᱾ ᱦᱳᱭ, ᱢᱟᱱᱮ ᱥᱟᱹᱨᱤ ᱥᱟᱹᱨᱤ ᱜᱮᱵᱮᱱ ᱞᱟᱹᱴᱩᱣᱟ, ᱵᱟᱵᱮᱱ ᱮᱲᱮ ᱮᱲᱮ ᱫᱚ ᱵᱟᱵᱮᱱ ᱞᱟᱹᱴᱩᱣᱟ᱾ ᱮᱠᱫᱚᱢ ᱥᱟᱹᱨᱤ ᱥᱟᱹᱨᱤ ᱜᱮᱵᱮᱱ ᱞᱟᱹᱴᱩᱣᱟ᱾ ᱟᱹᱞᱤᱧ 63, 63 ᱤᱭᱟᱨ ᱛᱟᱹᱞᱤᱧ᱾ ᱟᱨ ᱟᱹᱞᱤᱧ ᱫᱚ 44, 46᱾ ᱚ, ᱟᱹᱰᱤ ᱡᱩᱱᱤᱭᱟᱨ ᱜᱤᱫᱽᱨᱟᱹ ᱠᱟᱱᱟ ᱵᱮᱱ, ᱟᱹᱰᱤ ᱡᱩᱱᱤᱭᱟᱨ ᱠᱚᱲᱟ᱾ ᱛᱟᱦᱞᱮ ᱠᱷᱟᱱ ᱫᱚ ᱱᱚᱣᱟ ᱫᱚ ᱮᱠᱫᱚᱢ ᱥᱟᱹᱨᱤ ᱥᱟᱹᱨᱤ ᱜᱮᱞᱟᱝ ᱞᱟᱹᱭ ᱠᱮᱭᱟ, ᱮᱲᱮ ᱮᱲᱮ ᱫᱚ ᱵᱟᱝ᱾ ᱟᱫᱚ ᱵᱟᱝᱟ, ᱛᱚ ᱠᱟᱛᱷᱟ ᱫᱚ ᱱᱚᱣᱟ ᱠᱟᱱᱟ, ᱛᱮᱦᱮᱧ ᱫᱷᱟᱹᱵᱤᱡ ᱵᱟᱧᱪᱟᱣ ᱦᱩᱭ ᱟᱠᱟᱱ ᱠᱷᱟᱱ ᱟᱹᱱ ᱟᱹᱨᱤ ᱛᱮᱜᱮ ᱵᱟᱧᱪᱟᱣ ᱦᱩᱭ ᱠᱟᱱᱟ᱾ ᱥᱟᱹᱨᱤ ᱦᱩᱭᱩᱜ, ᱠᱷᱟᱹᱞᱤ ᱦᱩᱭᱩᱜ, ᱚᱠᱚᱭ ᱠᱚ ᱞᱟᱹᱭ ᱫᱟᱲᱮᱭᱟᱜᱼᱟ, ᱠᱤᱱᱛᱩ ᱟᱞᱟᱝ ᱥᱚᱢᱟᱡᱽ ᱨᱮ ᱱᱤᱝᱠᱟᱹ ᱞᱟᱝ ᱛᱤᱸᱜᱩ ᱟᱠᱟᱱᱟ ᱥᱮ ᱵᱟᱝᱟ? ᱦᱮᱸ, ᱢᱟᱱᱮ ᱥᱟᱹᱨᱤ ᱥᱟᱹᱨᱤ ᱜᱮ ᱵᱟᱧᱪᱟᱣ ᱢᱮᱱᱟᱜ ᱞᱮᱭᱟ, ᱮᱲᱮ ᱮᱲᱮ ᱫᱚ ᱵᱟᱝ᱾ ᱮᱲᱮ ᱫᱚ ᱵᱟᱝ, ᱵᱟᱧᱪᱟᱣ ᱢᱮᱱᱟᱜ ᱞᱟᱝᱟ ᱥᱮ? ᱦᱮᱸ, ᱦᱮᱸ, ᱦᱮᱸ᱾ ᱟᱞᱟᱝ ᱨᱤᱱ ᱦᱚᱱ ᱦᱚᱯᱚᱱ ᱠᱚ ᱚᱱᱟ ᱵᱟᱵᱟᱣᱟᱜ ᱧᱩᱛᱩᱢ ᱜᱮ, ᱟᱭᱳᱣᱟᱜ ᱧᱩᱛᱩᱢ ᱤᱫᱤ ᱠᱟᱛᱮ ᱜᱮ ᱵᱟᱧᱪᱟᱣ ᱠᱟᱱᱟ, ᱵᱟᱧᱪᱟᱣ ᱟᱠᱟᱫ ᱠᱚᱣᱟ ᱞᱟᱝ᱾ ᱦᱮᱸ, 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 ᱦᱮᱸ᱾ ᱱᱚᱣᱟ ᱫᱚ ᱮᱲᱮ ᱠᱟᱛᱷᱟ ᱫᱚ ᱵᱟᱝ ᱠᱟᱱᱟ᱾ ᱢᱟᱱᱮ ᱮᱠᱫᱚᱢ ᱥᱟᱹᱨᱤ ᱫᱷᱚᱨᱚᱢ ᱥᱟᱹᱨᱤ ᱠᱟᱛᱷᱟ ᱠᱟᱱᱟ᱾ ᱟᱪᱪᱷᱟ, ᱱᱚᱣᱟ ᱜᱮ ᱟᱞᱟᱝ ᱫᱚ ᱥᱟᱱᱛᱟᱲᱮ ᱯᱚᱨᱤᱪᱚᱭ ᱞᱟᱜᱟ ᱢᱮᱱᱛᱮ ᱤᱧᱟᱹᱜ ᱚᱱᱟ ᱟᱹᱵᱤᱱᱟᱜ ᱞᱟᱹᱭ ᱨᱮᱱᱟᱜ ᱠᱟᱛᱷᱟ ᱫᱚ ᱱᱚᱣᱟ ᱜᱮ ᱛᱟᱞᱟᱝ ᱥᱟᱱᱛᱟᱲ ᱯᱚᱨᱤᱪᱚᱭ ᱛᱮᱦᱮᱧᱟᱜ ᱫᱚ᱾ ᱦᱮᱸ, ᱛᱟᱦᱞᱮ ᱥᱟᱱᱛᱟᱲᱟᱜ ᱯᱚᱨᱤᱪᱚᱭ ᱫᱚ ᱞᱟᱝ ᱧᱟᱢ ᱠᱮᱫ ᱜᱮᱭᱟ, ᱮᱠᱫᱚᱢ ᱥᱟᱹᱨᱤ ᱥᱟᱹᱨᱤ ᱥᱟᱱᱛᱟᱲ ᱯᱚᱨᱤᱪᱚᱭ᱾ ᱥᱟᱱᱛᱟᱲ ᱠᱟᱱ ᱜᱮᱭᱟᱞᱟᱝ᱾ ᱦᱮᱸ, ᱦᱮᱸ᱾ ᱟᱨ ᱯᱟᱹᱨᱤᱥ ᱠᱷᱚᱱᱟᱜ ᱦᱟᱸᱥᱫᱟ ᱯᱩᱨᱩᱫᱷᱩᱞ, ᱦᱮᱸ᱾ ᱢᱟᱨᱰᱤ ᱠᱤᱥᱟᱹᱬ, ᱥᱚᱨᱮᱱ ᱥᱤᱯᱟᱹᱦᱤ, ᱱᱚᱣᱟ ᱫᱚ ᱟᱞᱟᱝ ᱟᱭᱳ ᱵᱟᱵᱟ ᱫᱚ ᱵᱟᱠᱚ ᱧᱩᱛᱩᱢ ᱟᱠᱟᱫ ᱞᱟᱝᱟ᱾ ᱵᱟᱝ᱾ ᱱᱚᱣᱟ ᱫᱚ ᱟᱫᱽᱭᱚ ᱠᱷᱚᱱᱟᱜ, ᱟᱹᱫ ᱠᱷᱚᱱᱟᱜ ᱜᱮ ᱱᱚᱣᱟ ᱫᱚ ᱦᱮᱡ ᱟᱠᱟᱱᱟ, ᱥᱨᱤᱥᱴᱤ ᱠᱷᱚᱱᱟᱜ᱾ ᱢᱟᱱᱮ ᱮᱠᱫᱚᱢ ᱥᱟᱹᱨᱤ ᱥᱟᱹᱨᱤ ᱜᱮ᱾ ᱥᱟᱹᱨᱤ ᱜᱮ ᱦᱮᱡ ᱟᱠᱟᱱᱟ᱾ ᱱᱚᱣᱟ ᱫᱚ ᱛᱟᱞᱟ ᱢᱟᱞᱟ ᱨᱮᱫᱚ ᱵᱟᱝ ᱧᱩᱛᱩᱢ ᱟᱠᱟᱱᱟ᱾ ᱦᱮᱸ, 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 ᱦᱮᱸ᱾ ᱛᱟᱞᱟ ᱨᱮ ᱧᱩᱛᱩᱢ ᱟᱠᱟᱱᱟ ᱠᱤ ᱵᱷᱟᱨᱚᱛ ᱫᱤᱥᱚᱢ ᱨᱮ? ᱵᱟᱝ ᱧᱩᱛᱩᱢ ᱟᱠᱟᱱᱟ᱾ ᱱᱚᱣᱟ ᱫᱚ ᱚᱠᱟ ᱦᱟᱸᱜ ᱵᱚᱱ ᱢᱮᱱᱮᱫ ᱦᱤᱦᱤᱲᱤ ᱯᱤᱯᱤᱲᱤ ᱵᱟᱵᱚᱱ ᱧᱮᱞ ᱟᱠᱟᱫᱼᱟ᱾ ᱦᱮᱸ, ᱦᱮᱸ, ᱦᱮᱸ᱾ ᱠᱟᱛᱷᱟ ᱨᱮᱵᱚᱱ ᱟᱸᱡᱚᱢ ᱟᱠᱟᱫᱼᱟ᱾ ᱦᱮᱸ, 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 ᱦᱮᱸ᱾ ᱦᱤᱦᱤᱲᱤ ᱯᱤᱯᱤᱲᱤ ᱜᱮ ᱱᱚᱣᱟ ᱠᱟᱛᱷᱟ ᱫᱚ ᱦᱩᱭ ᱟᱠᱟᱱᱟ᱾ ᱦᱮᱸ, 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 ᱦᱮᱸ᱾ ᱮᱭᱟᱭ ᱯᱟᱹᱨᱤᱥ ᱠᱟᱛᱷᱟ ᱫᱚ ᱚᱸᱰᱮ ᱜᱮ ᱦᱩᱭ ᱟᱠᱟᱱᱟ᱾ ᱦᱮᱸ, ᱦᱮᱸ, ᱦᱮᱸ᱾ ᱟᱨ ᱚᱱᱟ ᱫᱷᱟᱹᱵᱤᱡ ᱦᱚᱸ ᱛᱮᱦᱮᱧ ᱫᱷᱟᱹᱵᱤᱡ ᱵᱷᱟᱨᱚᱛ ᱫᱤᱥᱚᱢ ᱞᱟᱝ ᱥᱮᱴᱮᱨ ᱟᱠᱟᱱᱟ, ᱡᱩᱜᱚ ᱡᱩᱜᱚ ᱫᱷᱟᱹᱵᱤᱡ ᱞᱟᱝ ᱥᱮᱴᱮᱨ ᱟᱠᱟᱱᱟ, ᱚᱱᱟ ᱴᱟᱭᱴᱮᱞ ᱢᱮᱱᱟᱜ ᱜᱮᱭᱟ᱾ ᱦᱮᱸ, ᱢᱟᱱᱮ ᱥᱟᱹᱨᱤ ᱛᱮᱫ ᱜᱮ ᱢᱮᱱᱟᱜᱼᱟ᱾ ᱢᱮᱱᱟᱜᱼᱟ ᱥᱮ ᱮᱲᱮ ᱢᱮᱱᱟᱜᱼᱟ? ᱥᱟᱹᱨᱤ ᱛᱮᱫ ᱜᱮ᱾ ᱜᱚᱲᱚᱢ ᱦᱟᱲᱟᱢ ᱫᱚ ᱥᱚᱨᱮᱱ ᱞᱮᱱᱟ, ᱤᱧ ᱫᱩᱧ ᱦᱟᱸᱥᱫᱟᱭᱮᱱᱟ᱾ ᱢᱟᱱᱮ ᱮᱲᱮ ᱮᱲᱮ ᱫᱚ ᱵᱟᱝ, ᱮᱠᱫᱚᱢ ᱥᱟᱹᱨᱤ ᱥᱟᱹᱨᱤ ᱜᱮ᱾ ᱥᱟᱹᱨᱤ ᱥᱟᱹᱨᱤ ᱜᱮ᱾ ᱢᱟ, ᱱᱚᱜᱼᱚ ᱱᱟ ᱠᱚ ᱵᱤᱪᱟᱹᱨᱚᱜ ᱛᱟᱵᱚᱱ ᱢᱟ᱾ ᱦᱮᱸ, ᱦᱮᱸ᱾ ᱤᱧ ᱫᱚ ᱱᱚᱜᱼᱚ ᱱᱟ ᱠᱟᱛᱷᱟᱧ ᱠᱩᱠᱞᱤ ᱠᱟᱱᱟ, ᱚᱱᱟ ᱠᱚ ᱵᱤᱪᱟᱹᱨ ᱛᱟᱵᱚᱱ ᱯᱮᱥᱮ ᱠᱚᱲᱟ ᱠᱚ᱾ ᱦᱮᱸ, ᱛᱟᱦᱞᱮ ᱱᱚᱜᱼᱚ ᱱᱟ ᱤᱭᱟᱹ ᱛᱮᱜᱮ, ᱢᱟᱱᱮ ᱵᱮᱯᱟᱨ ᱫᱚ ᱦᱩᱭᱩᱜ ᱠᱟᱱᱟ, ᱱᱤᱛᱚᱜ ᱛᱚ ᱫᱚᱢᱮ ᱠᱷᱚᱨᱪᱟ ᱢᱮᱱᱟᱜᱼᱟ ᱛᱚ, ᱟᱨ ᱠᱷᱚᱨᱪᱟ ᱫᱚ ᱥᱟᱱᱛᱟᱲ ᱫᱚ ᱠᱷᱚᱨᱪᱟ ᱮᱢ ᱨᱮᱫᱚ ᱠᱚ ᱮᱠᱫᱚᱢ ᱠᱚ, ᱢᱟᱱᱮ ᱥᱮᱛᱟ ᱞᱮᱠᱟ ᱠᱚ ᱠᱩᱠᱩᱡ ᱵᱟᱲᱟᱭᱟᱠᱚ᱾ ᱥᱟᱹᱨᱤ ᱯᱟᱸᱡᱟ ᱨᱮᱫᱚ ᱠᱷᱚᱨᱪᱟ ᱢᱮᱱᱟᱜᱼᱟ ᱜᱚᱢᱠᱮ᱾ ᱦᱮᱸ? ᱡᱚᱠᱷᱚᱱ ᱢᱚᱦᱟ ᱥᱚᱢᱢᱮᱞᱚᱱ ᱦᱩᱭᱩᱜᱼᱟ, ᱥᱚᱨᱠᱟᱨ, ᱵᱷᱟᱨᱚᱛ ᱥᱚᱨᱠᱟᱨ ᱟᱨ ᱨᱟᱡᱽᱡᱚ ᱥᱚᱨᱠᱟᱨ ᱵᱟᱲᱟᱭ ᱦᱚᱪᱚ ᱠᱟᱛᱮ ᱥᱟᱱᱛᱟᱲᱤ ᱥᱚᱢᱯᱨᱚᱫᱟᱭ ᱨᱮ ᱢᱚᱦᱟ ᱥᱚᱢᱢᱮᱞᱚᱱ, ᱟᱞᱮ ᱱᱚᱣᱟ ᱟᱯᱨᱩᱵᱟᱞ ᱛᱟᱞᱮ ᱯᱮ, ᱟᱞᱮ ᱯᱟᱨᱢᱤᱥᱚᱱ ᱮᱢᱟᱞᱮ ᱯᱮ, ᱚᱱᱠᱟ ᱠᱟᱛᱮ ᱟᱹᱜᱩ ᱦᱩᱭᱩᱜᱼᱟ᱾ ᱠᱷᱟᱹᱞᱤ ᱫᱟᱹᱲ ᱡᱟᱣᱨᱟᱭᱮᱱᱟ ᱵᱚᱱ, ᱟᱵᱚ ᱛᱮᱦᱮᱧ ᱞᱩᱜᱩᱵᱩᱨᱩ ᱨᱮᱵᱚᱱ ᱫᱟᱹᱲ ᱡᱟᱣᱨᱟ ᱜᱚᱫᱚᱜᱼᱟ without prior permission of government machinery᱾ ᱠᱟᱛᱷᱟ ᱵᱮᱱ ᱵᱩᱡᱷᱟᱹᱣ ᱠᱮᱜᱼᱟ? ᱚᱱᱠᱟ ᱛᱮᱫᱚ ᱵᱟᱝ ᱜᱟᱱᱚᱜ ᱛᱟᱵᱚᱱᱟ᱾ ᱢᱟ ᱢᱟᱹᱡᱷᱤ ᱞᱮᱠᱟ ᱵᱚᱱ ᱫᱩᱲᱩᱵ ᱮᱱᱟ ᱵᱚᱱ ᱜᱟᱞᱢᱟᱨᱟᱣ ᱠᱮᱜᱼᱟ᱾ ᱦᱮᱸ, ᱦᱮᱸ, ᱦᱮᱸ᱾ ᱟᱞᱮ 14 ᱛᱟᱹᱨᱤᱠᱷ ᱨᱮ ᱱᱚᱰᱮ ᱢᱚᱦᱟ ᱥᱚᱢᱢᱮᱞᱚᱱ ᱦᱩᱭᱩᱜ ᱠᱟᱱᱟ ᱵᱷᱟᱨᱚᱛ ᱫᱤᱥᱚᱢ ᱨᱮ ᱥᱟᱱᱛᱟᱲ ᱠᱚᱣᱟᱜ, ᱢᱟᱱᱮ, ᱯᱷᱟᱥᱴ ᱛᱤᱥᱮ᱾ ᱦᱮᱸ, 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 ᱦᱮᱸ᱾ ᱦᱮᱸ, ᱟᱫᱚ ᱚᱱᱟ ᱨᱮᱦᱚᱸ ᱛᱚ, ᱟᱫᱚ ᱚᱠᱚᱭᱮ ᱢᱤᱫ ᱵᱚᱱᱟ? ᱡᱟᱦᱟᱸᱭᱮ ᱢᱤᱫᱚᱜᱼᱟ, ᱩᱱᱤ ᱜᱮᱛᱚ ᱵᱚᱦᱚᱜ ᱜᱮ ᱯᱩᱴᱩᱨᱚᱜ ᱛᱟᱭᱟ ᱛᱚ᱾ ᱛᱚ ᱚᱱᱮ ᱚᱱᱠᱟ ᱜᱮ ᱱᱚᱜᱼᱚᱭ ᱡᱮᱵᱚᱱ ᱫᱩᱲᱩᱵ ᱧᱟᱯᱟᱢ ᱞᱮᱱᱠᱷᱟᱱ, ᱠᱤᱪᱷᱤᱴᱟ ᱚᱸᱰᱮ ᱠᱷᱚᱱ ᱵᱚ ᱢᱚᱦᱟᱛᱢᱟ ᱜᱟᱱᱫᱷᱤ ᱢᱤᱫᱴᱮᱱ ᱵᱚᱱ ᱩᱰᱩᱠᱮᱭᱟ᱾ ᱦᱮᱸ, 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 ᱦᱮᱸ᱾ ᱦᱮᱞᱳ᱾ ᱩᱱᱤ ᱜᱟᱱᱫᱷᱤᱡᱤ ᱜᱮ ᱠᱚᱨᱮᱥᱯᱚᱱᱰᱮᱱᱴ ᱥᱟᱭ ᱥᱚᱨᱠᱟᱨ ᱥᱟᱞᱟᱜ᱾ ᱦᱮᱸ, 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 ᱦᱮᱸ᱾ ᱟᱨ ᱩᱱᱤ ᱨᱤᱱ ᱥᱤᱥᱭᱚ ᱠᱚ ᱡᱚᱴᱟ ᱜᱚᱴᱟ ᱵᱚᱱ ᱛᱟᱦᱮᱱᱟ, ᱚᱨᱜᱟᱱᱟᱭᱡᱤᱝ, ᱚᱱᱟ ᱫᱚ ᱚᱨᱜᱟᱱᱟᱭᱡᱤᱝ ᱠᱚᱢᱤᱴᱤ ᱵᱚᱱ ᱛᱟᱦᱮᱱᱟ᱾ ᱦᱮᱸ, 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 ᱦᱮᱸ᱾ ᱩᱲᱤᱥᱥᱟ ᱯᱚᱱᱚᱛ ᱚᱠᱚᱭ ᱡᱮᱠᱚ ᱢᱟᱹᱡᱷᱤ ᱯᱟᱨᱜᱟᱱᱟ ᱠᱟᱱᱟ ᱠᱤ ᱚᱠᱚᱭ ᱠᱚ ᱦᱟᱸᱜ ᱠᱚ ᱫᱷᱚᱨᱚᱢ ᱤᱭᱟᱹ ᱜᱩᱨᱩ ᱠᱟᱱᱟ ᱠᱚ, ᱩᱱᱠᱩ ᱫᱟᱭᱤᱛᱛᱚ ᱵᱚᱱ ᱮᱢᱟ ᱠᱚᱣᱟ, ᱵᱟᱹᱵᱩ ᱩᱲᱤᱥᱥᱟ ᱯᱚᱱᱚᱛ ᱨᱮ ᱟᱢ ᱫᱟᱭᱤᱛᱛᱚ ᱦᱟᱛᱟᱣ ᱢᱮ, ᱮᱠᱥᱯᱮᱱᱰᱤᱪᱟᱨ ᱫᱟᱭᱤᱛᱛᱚ᱾ ᱦᱮᱸ, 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 ᱦᱮᱸ᱾ ᱵᱟᱝᱞᱟ ᱨᱮᱱᱟᱜ ᱚᱠᱚᱭ ᱡᱮ ᱩᱱᱠᱩ ᱠᱚ ᱟᱵᱚ ᱡᱚᱜᱽᱫᱚᱞᱟ ᱠᱚ, ᱢᱟ ᱵᱟᱹᱵᱩ ᱟᱯᱮ ᱮᱠᱥᱯᱮᱱᱰᱤᱪᱟᱨ ᱫᱟᱭᱤᱛᱛᱚ ᱦᱟᱛᱟᱣ ᱯᱮ᱾ ᱦᱮᱸ, ᱢᱮᱱᱠᱷᱟᱱ ᱢᱤᱫ ᱦᱚᱲ ᱵᱚᱱ, ᱫᱷᱚᱨᱚ ᱢᱤᱫ ᱦᱚᱲ ᱵᱚᱱ ᱢᱚᱱᱳᱱᱤᱛᱚᱭᱟ, ᱩᱱᱤ ᱫᱚ ᱜᱚᱵᱷᱢᱮᱱᱴ ᱥᱟᱞᱟᱜ ᱮ ᱱᱮᱜᱳᱥᱤᱭᱮᱥᱚᱱᱟ, ᱥᱟᱞᱟ ᱥᱩᱛᱨᱟᱹᱭᱟᱭ᱾ ᱦᱮᱸ, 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 ᱦᱮᱸ᱾ ᱡᱮ ᱟᱞᱮ ᱱᱚᱣᱟ ᱢᱚᱦᱟ ᱥᱚᱢᱢᱮᱞᱚᱱ ᱟᱞᱮ ᱯᱟᱨᱢᱤᱥᱚᱱ ᱮᱢᱟ ᱞᱮᱯᱮ᱾ ᱱᱚᱣᱟ ᱡᱟᱭᱜᱟ ᱨᱮ᱾ ᱚᱠᱟ ᱫᱷᱚᱨᱚ ᱟᱵᱚ ᱡᱷᱟᱲᱠᱷᱚᱸᱰ ᱨᱮᱵᱚᱱ ᱠᱚᱨᱟᱣ ᱠᱮᱜᱼᱟ, ᱡᱷᱟᱲᱠᱷᱚᱸᱰ ᱥᱚᱨᱠᱟᱨ ᱴᱷᱮᱱ ᱠᱷᱚᱱ ᱯᱟᱨᱢᱤᱥᱚᱱ ᱟᱹᱜᱩᱭᱟᱭ᱾ ᱦᱮᱸ, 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 ᱦᱮᱸ᱾ ᱳᱭᱮᱥᱴ ᱵᱮᱝᱜᱚᱞ ᱨᱮᱠᱚ, ᱳᱭᱮᱥᱴ ᱵᱮᱝᱜᱚᱞ᱾ ᱦᱮᱸ, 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 ᱦᱮᱸ᱾ ᱩᱲᱤᱥᱥᱟ ᱨᱮᱵᱚᱱ, ᱩᱲᱤᱥᱥᱟ ᱜᱚᱵᱷᱢᱮᱱᱴ ᱴᱷᱮᱱ ᱠᱷᱚᱱ ᱯᱟᱨᱢᱤᱥᱚᱱ, ᱟᱞᱮ ᱯᱟᱨᱢᱤᱥᱚᱱ ᱮᱢᱟ ᱞᱮᱯᱮ ᱢᱚᱦᱟ ᱥᱚᱢᱢᱮᱞᱚᱱ ᱞᱟᱹᱜᱤᱫ᱾ ᱦᱮᱸ, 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 ᱦᱮᱸ᱾ ᱦᱳᱭ ᱪᱮ ᱵᱟᱝᱜᱮ? ᱦᱮᱸ, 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 ᱦᱮᱸ᱾ ᱟᱫᱚ ᱦᱚᱸᱜᱼᱚ ᱱᱟ ᱠᱚᱜᱮ ᱞᱟᱦᱟᱭ ᱚᱠᱚᱭ, ᱡᱟᱦᱟᱸᱭ ᱞᱟᱦᱟ ᱩᱱᱤ ᱜᱮᱛᱚ ᱵᱚᱦᱚᱜ ᱠᱚ ᱢᱩᱰᱨᱟᱹ ᱩᱛᱟᱹᱨ ᱛᱟᱭᱟ᱾ ᱦᱳᱭ, ᱟᱫᱚ ᱟᱵᱚ ᱥᱮ ᱟᱞᱟᱝ ᱜᱮᱞᱟᱝ ᱞᱟᱦᱟᱜᱼᱟ? ᱢᱮᱱᱫᱟᱹᱧ ᱛᱟᱦᱞᱮ ᱟᱞᱟᱝ ᱜᱮ ᱠᱷᱚᱨᱪᱟ ᱨᱮᱫᱚ ᱞᱟᱝ ᱞᱟᱦᱟᱜᱼᱟ᱾ ᱯᱩᱭᱥᱟᱹ ᱵᱟᱠᱚ ᱮᱢᱚᱜᱼᱟ᱾ ᱦᱮᱞᱳ᱾ ᱦᱮᱸ, ᱦᱮᱸ, ᱦᱮᱸ᱾ ᱚᱱᱟ ᱢᱟᱨᱟᱝ ᱮᱠᱥᱯᱮᱱᱰᱤᱪᱟᱨ ᱠᱟᱱᱟ, ᱯᱨᱟᱭ 5 ᱞᱚᱠᱷᱚ 7 ᱞᱟᱠᱷ ᱴᱟᱠᱟ᱾ ᱦᱮᱸ᱾ ᱦᱮᱞᱳ᱾ ᱦᱮᱸ, ᱦᱮᱸ᱾ ᱚᱱᱟ ᱛᱚᱵᱮ ᱡᱟᱦᱟᱸ ᱠᱟᱱ ᱜᱮ ᱟᱹᱞᱤᱧᱟᱜ ᱦᱮᱞᱳ᱾ ᱦᱮᱸ, ᱰᱤᱥᱴᱟᱵ ᱜᱚᱫᱚᱜ ᱠᱟᱱᱟ ᱢᱟᱡᱷᱮ ᱢᱟᱡᱷᱮ᱾ ᱦᱳᱭ, ᱟᱹᱞᱤᱧᱟᱜ ᱵᱤᱪᱟᱹᱨ ᱚᱠᱟ ᱚᱱᱟ ᱪᱮᱫ? ᱱᱚᱣᱟ ᱛᱚ ᱱᱚᱣᱟ ᱜᱩᱱ ᱦᱩᱭᱩᱜᱼᱟ᱾